ᱠᱟᱱᱟ ᱥᱮ? ᱛᱟᱺᱜᱤᱭᱮᱫ ᱟᱹᱧ ᱠᱟᱹᱴᱤᱡ ᱛᱟᱞᱟᱝ᱾ ᱡᱚᱦᱟᱨ ᱜᱮ ᱥᱟᱱᱟᱢ ᱠᱚ᱾ ᱛᱚ ᱴᱟᱭᱴᱮᱞ ᱧᱮᱞ ᱛᱮᱵᱚᱱ ᱵᱩᱡᱷᱟᱹᱣᱮᱫ ᱜᱮᱭᱟ, 2020, ᱢᱟᱱᱮ ᱵᱟᱭ ᱵᱟᱭ 2020 ᱥᱮ ᱵᱟᱭ ᱵᱟᱭ 2020᱾ ᱡᱟᱜᱮ ᱵᱟᱹᱭ ᱵᱟᱹᱭᱛᱮ ᱡᱚᱲᱟᱣ ᱤᱫᱤᱜ ᱠᱟᱱᱟ ᱵᱚᱱ᱾ ᱚᱱᱟ ᱦᱚᱸ ᱠᱟᱜ ᱢᱮ᱾ ᱡᱚᱦᱟᱨ ᱜᱮ ᱥᱟᱱᱟᱢ ᱠᱚᱜᱮ᱾ ᱟᱫᱚ ᱛᱮᱦᱮᱧ ᱠᱟᱹᱴᱤᱡ ᱰᱤᱥᱠᱟᱥᱚᱱ ᱧᱚᱜᱟᱵᱚᱱ ᱡᱮ ᱪᱮᱫ ᱞᱮᱠᱟ ᱪᱟᱞᱟᱣᱮᱱᱟ ᱱᱚᱣᱟ ᱥᱮᱨᱢᱟ, ᱥᱮ ᱤᱧᱟᱹᱜ ᱥᱮᱨᱢᱟ ᱪᱮᱫ ᱞᱮᱠᱟ ᱪᱟᱞᱟᱣᱮᱱᱟ, ᱟᱯᱮ ᱠᱚ ᱥᱟᱞᱟᱜ ᱠᱟᱹᱴᱤᱡ ᱜᱟᱞᱢᱟᱨᱟᱣ ᱛᱟᱞᱟᱛᱮᱧ ᱥᱚᱫᱚᱨ ᱮᱱᱟ᱾ ᱛᱚ ᱚᱱᱟ ᱞᱟᱦᱟᱨᱮ ᱠᱟᱹᱴᱤᱡ ᱤᱧ ᱞᱟᱹᱭ ᱠᱟᱜᱼᱟ, ᱵᱟᱰᱟᱭ ᱜᱮᱭᱟᱵᱚᱱ ᱯᱟᱞᱮᱱ ᱟᱵᱚ ᱱᱚᱣᱟ 1 ᱡᱟᱱᱩᱣᱟᱨᱤ, 2 ᱡᱟᱱᱩᱣᱟᱨᱤ ᱨᱮ ᱟᱵᱚᱨᱤᱱ ᱜᱟᱛᱟᱠ ᱨᱤᱱ ᱟᱭᱢᱟ ᱦᱚᱲ ᱢᱤᱫ ᱥᱚᱢᱚᱭ ᱠᱚ ᱜᱚᱡ ᱦᱚᱪᱚ ᱞᱮᱱᱟ᱾ ᱛᱚ ᱚᱱᱟ ᱞᱟᱹᱜᱤᱫ ᱛᱮ ᱯᱩᱭᱞᱩ ᱨᱮ ᱫᱩᱠ ᱤᱧ ᱥᱚᱫᱚᱨᱟ᱾ ᱛᱚᱵᱮ ᱥᱯᱮᱥᱟᱞᱤ ᱚᱱᱟ ᱢᱮᱱᱛᱮ ᱱᱚᱣᱟ ᱟᱹᱰᱤ ᱦᱚᱲ ᱟᱞᱚᱵᱚᱱ ᱢᱚᱱᱮ ᱢᱟ ᱡᱮ 1 ᱛᱟᱹᱨᱤᱠᱷ 2 ᱛᱟᱹᱨᱤᱠᱷ ᱜᱮ ᱟᱵᱚ ᱵᱚᱱ ᱨᱟᱹᱥᱠᱟᱹᱭᱮᱫᱼᱟ, ᱱᱚᱣᱟ ᱠᱟᱛᱷᱟ ᱫᱚ ᱵᱟᱝ ᱠᱟᱱᱟ᱾ ᱱᱚᱣᱟ ᱫᱚ ᱥᱮᱨᱢᱟ ᱨᱮᱱᱟᱜ ᱢᱩᱪᱟᱹᱫ ᱟᱨ ᱱᱟᱣᱟ ᱥᱮᱨᱢᱟ ᱵᱚᱞᱚᱱ ᱠᱟᱱᱟ᱾ ᱠᱷᱚᱡᱚᱜ ᱜᱮᱭᱟ ᱵᱚᱱ ᱟᱵᱚᱣᱟᱜ ᱱᱟᱣᱟ ᱥᱚᱢᱚᱭ, ᱱᱟᱣᱟ ᱚᱠᱛᱚ ᱵᱷᱟᱹᱜᱤ ᱛᱮᱵᱚᱱ ᱠᱷᱟᱸᱰᱟᱣ ᱢᱟ᱾ ᱛᱚ ᱚᱱᱟ ᱞᱟᱹᱜᱤᱫ ᱛᱮ ᱪᱮᱫ ᱮᱢ ᱢᱮᱱᱟ, ᱡᱮ ᱯᱩᱭᱞᱩ ᱨᱮᱜᱮ ᱟᱵᱚᱣᱟᱜ ᱫᱩᱠ ᱛᱮ ᱮᱦᱚᱵ ᱟᱠᱟᱱᱟ ᱵᱚᱪᱷᱚᱨ, ᱚᱱᱟ ᱢᱮᱱᱛᱮ ᱥᱟᱨᱟ ᱵᱚᱪᱷᱚᱨ ᱫᱩᱠ ᱛᱮᱵᱚᱱ ᱠᱷᱟᱸᱰᱟᱣ, ᱱᱚᱣᱟ ᱫᱚ ᱟᱞᱚ ᱦᱩᱭᱩᱜ᱾ ᱟᱵᱚ ᱦᱚᱸ ᱡᱤᱭᱚᱱ ᱡᱟᱯᱚᱱ ᱞᱟᱹᱜᱤᱫ, ᱡᱤᱵᱚᱱ ᱡᱟᱯᱚᱱ ᱠᱷᱟᱸᱰᱟᱣ ᱞᱟᱹᱜᱤᱫ ᱛᱮ ᱱᱟᱣᱟ ᱯᱞᱟᱱᱤᱝ ᱤᱫᱤ ᱠᱟᱛᱮ ᱞᱟᱦᱟ ᱦᱩᱭᱩᱜ ᱜᱮ ᱛᱟᱵᱚᱱᱟ᱾ ᱦᱳᱭ, ᱟᱫᱚ ᱥᱟᱱᱟᱢ ᱠᱚᱜᱮ ᱡᱚᱦᱟᱨ, ᱡᱟᱦᱟᱸᱭ ᱡᱚᱦᱟᱨ ᱯᱮ ᱚᱞᱮᱫ ᱛᱟᱵᱚᱱᱟ, ᱢᱤᱫ ᱥᱟᱶᱛᱮ ᱜᱚᱴᱟ ᱡᱷᱚᱛᱚ ᱦᱚᱲᱟᱜ ᱨᱤᱯᱞᱟᱭ ᱨᱮ ᱡᱚᱦᱟᱨ ᱮᱢ ᱫᱚ ᱱᱟᱦᱟᱜ, ᱫᱤᱱ ᱥᱟᱨᱟ ᱜᱮ ᱡᱚᱦᱟᱨ ᱞᱟᱹᱭ ᱦᱩᱭᱩᱜᱼᱟ᱾ ᱟᱫᱚ ᱴᱷᱤᱠ ᱜᱮᱭᱟ, ᱱᱟᱯᱟᱭ ᱜᱮ, ᱢᱤᱫ ᱥᱟᱶ ᱛᱮᱜᱮᱧ ᱢᱮᱱ ᱠᱟᱜ ᱠᱟᱱᱟ᱾ ᱟᱫᱚ 2020 ᱴᱟᱜ ᱫᱚ, ᱥᱮ ᱱᱚᱣᱟ 20 ᱥᱟᱞ ᱫᱚ, ᱡᱟᱦᱟᱸ ᱥᱮᱨᱮᱧ ᱠᱚᱵᱚᱱ ᱟᱸᱡᱚᱢ, ᱡᱟᱦᱟᱸ ᱱᱟᱦᱟᱜ ᱤᱧᱟᱹᱜ ᱥᱮᱨᱮᱧ ᱥᱮ ᱟᱞᱮᱭᱟᱜ ᱥᱮᱨᱮᱧ ᱯᱮ ᱟᱸᱡᱚᱢ ᱟᱠᱟᱫᱼᱟ ᱱᱟᱦᱟᱜ, ᱱᱚᱣᱟ ᱵᱟᱭ ᱵᱟᱭ 2020 ᱥᱮᱨᱮᱧ ᱟᱲᱟᱜ ᱦᱩᱭ ᱟᱠᱟᱱᱟ᱾ ᱟᱨ ᱡᱟᱦᱟᱸᱭ ᱠᱚ ᱵᱟᱯᱮ ᱟᱸᱡᱚᱢ ᱠᱟᱜ ᱠᱷᱟᱱ ᱫᱚ ᱥᱟᱱᱛᱟᱞᱤ ᱠᱤᱰᱥ ᱪᱮᱱᱮᱞ ᱨᱮ ᱧᱮᱞ ᱛᱟᱵᱚᱱ ᱯᱮ, ᱚᱱᱟᱨᱮ ᱥᱮᱨᱮᱧ ᱟᱲᱟᱜ ᱦᱩᱭ ᱟᱠᱟᱱᱟ᱾ ᱛᱚ ᱱᱚᱣᱟ ᱫᱚ ᱟᱹᱰᱤ ᱢᱮᱢᱳᱨᱮᱵᱚᱞ ᱤᱭᱟᱨ ᱠᱟᱱᱟ, ᱡᱮ 2020 ᱫᱚ ᱡᱟᱹᱱᱤᱡ ᱟᱜᱟᱢ ᱟᱹᱰᱤ ᱵᱚᱪᱷᱚᱨ ᱫᱷᱟᱹᱵᱤᱡ ᱩᱭᱦᱟᱹᱨ ᱛᱟᱦᱮᱱᱟ᱾ ᱟᱨ ᱠᱚᱛᱚ 30-40 ᱵᱚᱪᱷᱚᱨ ᱨᱮᱱᱟᱜ ᱪᱚ ᱱᱚᱝᱠᱟᱱᱟᱜ ᱟᱯᱚᱫ ᱨᱮᱫᱚ ᱵᱟᱵᱚᱱ ᱧᱩᱨ ᱟᱠᱟᱱᱟ᱾ ᱟᱫᱚ ᱠᱷᱟᱱ ᱡᱟᱠ ᱜᱮ, ᱟᱫᱚ ᱤᱧᱟᱹᱜ ᱠᱤᱪᱷᱩ ᱜᱟᱱ ᱠᱟᱛᱷᱟ ᱟᱯᱮ ᱱᱚᱣᱟ ᱞᱟᱭᱤᱵᱷ ᱛᱟᱞᱟᱛᱤᱧ ᱥᱮᱭᱟᱨ ᱟᱵᱚᱱᱟ᱾ ᱛᱚ ᱯᱩᱭᱞᱩ ᱨᱤᱧ ᱢᱮᱱᱟ, ᱡᱚᱠᱷᱚᱱ ᱪᱟᱞᱟᱣᱮᱱ ᱥᱮᱨᱢᱟ ᱯᱩᱭᱞᱩ ᱵᱚᱞᱚᱭᱮᱱᱟ 1 ᱛᱟᱹᱨᱤᱠᱷ, ᱟᱫᱚ ᱟᱹᱰᱤ ᱦᱚᱲ ᱵᱟᱵᱚᱱ ᱵᱟᱲᱟᱭᱟ, ᱟᱫᱚ ᱯᱩᱭᱞᱩ 1 ᱛᱟᱹᱨᱤᱠᱷ ᱦᱤᱞᱳᱜ ᱜᱮ, ᱥᱮᱛᱟᱜ ᱠᱚᱥᱮᱱ ᱜᱮ, ᱤᱱᱠᱟᱹ 10ᱴᱟ ᱠᱚᱥᱮᱱ, ᱤᱱᱠᱟᱹ 10ᱴᱟ ᱠᱚᱥᱮᱱ ᱜᱮ ᱱᱟᱦᱟᱜ ᱤᱧᱟᱹᱜ ᱯᱷᱮᱥᱵᱩᱠ ᱯᱮᱡᱽ ᱦᱮᱠ ᱞᱮᱱᱟ᱾ ᱦᱮᱠ ᱞᱮᱱᱟ ᱢᱟᱱᱮ ᱦᱮᱠ ᱮᱱᱟ, ᱦᱮᱠ ᱩᱛᱟᱹᱨ ᱮᱱᱟ ᱚᱱᱟ ᱫᱚ᱾ ᱩᱱ ᱡᱚᱦᱚᱜ ᱫᱚ ᱛᱟᱦᱮᱸ ᱠᱟᱱᱟ 24,000 ᱜᱟᱱ ᱯᱷᱚᱞᱳᱣᱟᱨ ᱠᱚ, ᱞᱟᱭᱤᱠᱥ ᱠᱚᱦᱚᱸ ᱛᱟᱦᱮᱸ ᱠᱟᱱᱟ᱾ ᱟᱨ ᱱᱤᱛ ᱛᱮᱫᱚ ᱚᱱᱟ ᱫᱚ ᱮᱴᱟᱜ ᱟᱹᱰᱤ ᱥᱟᱺᱜᱤᱧ ᱪᱟᱞᱟᱣ ᱠᱚᱜᱼᱟ᱾ ᱦᱮᱸ, ᱟᱫᱚ ᱟᱹᱰᱤ ᱫᱩᱠ ᱨᱮᱱᱟᱜ ᱠᱟᱛᱷᱟ, ᱚᱱᱟ 1 ᱛᱟᱹᱨᱤᱠᱷ ᱜᱮ ᱦᱮᱠ ᱮᱱᱟ᱾ ᱮᱠᱪᱩᱭᱮᱞᱤ ᱪᱤᱠᱟᱹᱭᱮᱱᱟ, ᱤᱧ ᱫᱚ ᱫᱤᱯᱮᱱ ᱦᱟᱸᱥᱫᱟ, ᱱᱚᱣᱟ ᱛᱩᱢᱫᱟᱜ ᱮᱯ ᱫᱚ ᱪᱮᱫ ᱠᱟᱱᱟ? ᱟᱪᱪᱷᱟ, ᱛᱩᱢᱫᱟᱜ ᱮᱯᱥ, ᱚᱱᱟ ᱛᱩᱢᱫᱟᱜ ᱮᱯ ᱤᱫᱤ ᱠᱟᱛᱮ ᱢᱟ ᱢᱤᱫᱴᱟᱝ ᱵᱷᱤᱰᱤᱭᱳ, ᱢᱟᱱᱮ ᱞᱟᱭᱤᱵᱷ ᱦᱚᱸ ᱵᱮᱱᱟᱣ ᱟᱠᱟᱱ ᱜᱮᱭᱟ ᱛᱩᱢᱫᱟᱜ ᱯᱷᱮᱥᱵᱩᱠ ᱨᱮ᱾ ᱟᱨ ᱚᱸᱰᱮ ᱦᱚᱸ ᱧᱮᱞ ᱛᱟᱵᱚᱱ ᱯᱮ, ᱟᱨ ᱵᱟᱝᱠᱷᱟᱱ ᱛᱟᱭᱚᱢ ᱛᱮᱦᱚᱸ ᱱᱟᱜ ᱚᱱᱟ ᱵᱟᱰᱟᱭ ᱦᱚᱪᱚ ᱦᱩᱭᱩᱜᱼᱟ᱾ ᱟᱫᱚ ᱠᱷᱟᱱ 1 ᱛᱟᱹᱨᱤᱠᱷ ᱦᱤᱞᱳᱜ ᱪᱤᱠᱟᱹᱭᱮᱱᱟ, ᱵᱟᱝ, ᱱᱚᱜᱼᱚ ᱱᱚᱝᱠᱟ ᱛᱮᱦᱮᱧ ᱞᱮᱠᱟᱱ ᱫᱤᱱ ᱨᱮ, 31 ᱛᱟᱹᱨᱤᱠᱷ ᱦᱤᱞᱳᱜ ᱜᱮ ᱧᱤᱫᱟᱹ, ᱟᱹᱰᱤ ᱧᱤᱫᱟᱹ ᱫᱷᱟᱹᱵᱤᱡ ᱠᱤᱪᱷᱤ ᱜᱟᱱ ᱥᱯᱚᱱᱥᱟᱨ ᱠᱚ ᱵᱷᱮᱡᱟ ᱞᱮᱫᱼᱟ᱾ ᱟᱫᱚ ᱩᱱᱠᱩ ᱠᱚᱣᱟᱜ ᱚᱱᱟ ᱠᱚᱜᱮᱧ ᱧᱮᱞ ᱵᱟᱲᱟᱭᱮᱫ ᱛᱟᱦᱮᱸᱫ᱾ ᱟᱫᱚ ᱚᱱᱠᱟ ᱧᱮᱞ ᱵᱟᱲᱟ ᱠᱟᱛᱮ ᱚᱱᱟ ᱫᱚ ᱧᱤᱫᱟᱹ ᱵᱮᱲᱟ ᱜᱮ ᱡᱟᱦᱟᱸ ᱞᱮᱠᱟᱨᱮ ᱵᱚᱱᱫ ᱠᱟᱛᱮᱧ ᱫᱚᱦᱚ ᱠᱮᱜᱼᱟ᱾ ᱟᱫᱚ ᱫᱚᱥᱟᱨ ᱦᱤᱞᱳᱜ ᱥᱮᱛᱟᱜ ᱵᱮᱲᱟ ᱛᱤᱧ ᱧᱮᱞᱟ ᱡᱮ ᱵᱟᱝᱟ ᱯᱷᱮᱥᱵᱩᱠ ᱯᱮᱡᱽ ᱫᱚ ᱮᱴᱟᱜ ᱟᱱᱰᱟᱨ ᱨᱮ ᱪᱟᱞᱟᱣ ᱟᱠᱟᱱᱟ, ᱯᱮᱡᱽ ᱛᱮᱫ ᱪᱟᱞᱟᱣ ᱟᱠᱟᱱᱟ, ᱮᱠᱟᱣᱩᱱᱴ ᱫᱚ ᱵᱟᱝ᱾ ᱮᱠᱟᱣᱩᱱᱴ ᱫᱚ ᱢᱮᱱᱟᱜ ᱜᱮᱭᱟ, ᱯᱮᱡᱽ ᱛᱮᱫ ᱠᱚ ᱵᱟᱜᱟᱣ ᱠᱮᱜᱼᱟ, ᱡᱟᱦᱟᱸ ᱵᱞᱩ ᱵᱮᱡᱽ ᱛᱟᱦᱮᱸ ᱠᱟᱱᱟ᱾ ᱵᱞᱩ ᱵᱮᱡᱽ ᱧᱟᱢ ᱞᱟᱹᱜᱤᱫ ᱛᱮᱦᱚᱸ ᱟᱹᱰᱤ ᱥᱮᱨᱢᱟ ᱛᱟᱺᱜᱤ ᱦᱩᱭ ᱟᱹᱫᱤᱧ ᱛᱟᱦᱮᱸᱫ, ᱠᱟᱨᱚᱱ ᱵᱞᱩ ᱵᱮᱡᱽ ᱱᱚᱨᱢᱟᱞᱤ ᱵᱟᱝ ᱧᱟᱢᱚᱜᱼᱟ, ᱢᱟᱱᱮ ᱨᱮᱜᱩᱞᱟᱨ ᱚᱱᱟ ᱮᱵᱮᱞᱮᱵᱮᱞ ᱵᱟᱝ ᱛᱟᱦᱮᱱᱟ, ᱚᱠᱟ ᱚᱠᱟ ᱠᱟᱱᱴᱨᱤ ᱨᱮ ᱚᱠᱟ ᱚᱠᱟ ᱥᱚᱢᱚᱭ ᱛᱟᱦᱮᱱᱟ᱾ ᱟᱫᱚ ᱚᱱᱟ ᱞᱟᱹᱜᱤᱫ ᱛᱮ ᱟᱹᱰᱤ ᱵᱚᱪᱷᱚᱨ ᱛᱟᱺᱜᱤ ᱦᱩᱭ ᱟᱹᱫᱤᱧ ᱛᱟᱦᱮᱸᱫ᱾ ᱟᱪᱪᱷᱟ, ᱟᱹᱞᱤᱧ ᱟᱹᱵᱤᱱᱟᱜ ᱥᱮᱨᱮᱧ ᱱᱚᱱ ᱥᱴᱚᱯ ᱥᱮᱨᱮᱧ ᱵᱮᱱᱟᱣ ᱮᱫᱟᱞᱤᱧ, ᱡᱟᱦᱟᱱᱟᱜ ᱟᱹᱵᱤᱱᱟᱜ ᱚᱥᱩᱵᱤᱫᱷᱟ ᱵᱟᱹᱱᱩᱜᱼᱟ ᱛᱚ? ᱟᱪᱪᱷᱟ, ᱟᱪᱪᱷᱟ, ᱵᱩᱨᱩ ᱫᱤᱥᱚᱢ ᱮᱱᱴᱟᱨᱴᱮᱱᱢᱮᱱᱴ ᱜᱚᱢᱠᱮ, ᱟᱹᱵᱤᱱ ᱡᱟᱦᱟᱸ ᱵᱤᱱ ᱞᱟᱹᱭᱮᱜᱼᱟ, ᱟᱹᱞᱤᱧ ᱫᱚ ᱱᱟᱦᱟᱜ ᱚᱱᱟ ᱫᱚ ᱪᱮᱫ ᱦᱚᱸ ᱵᱟᱹᱞᱤᱧ ᱢᱮᱱᱟ, ᱵᱟᱹᱞᱤᱧ ᱪᱤᱠᱟᱹᱭᱟ᱾ ᱟᱫᱚ ᱚᱱᱟ ᱟᱹᱰᱤᱜᱟᱱ ᱥᱮᱨᱮᱧ ᱜᱮ ᱱᱟᱦᱟᱜ ᱠᱚᱯᱤᱨᱟᱭᱴᱮᱰ ᱠᱚᱨᱟᱣ ᱠᱚ ᱢᱮᱱᱟᱜᱼᱟ᱾ ᱟᱫᱚ ᱚᱱᱟ ᱫᱚ ᱢᱤᱫᱴᱟᱝ ᱠᱳᱢᱯᱟᱱᱤ ᱟᱱᱰᱟᱨ ᱛᱮ ᱚᱱᱟ ᱠᱚᱫᱚ ᱠᱚᱯᱤᱨᱟᱭᱴᱮᱰ ᱠᱚᱨᱟᱣ ᱢᱮᱱᱟᱜᱼᱟ ᱛᱚ᱾ ᱟᱫᱚ ᱚᱴᱳᱢᱮᱴᱤᱠ ᱜᱮ ᱱᱟᱦᱟᱜ ᱚᱱᱟ ᱫᱚ ᱨᱮᱵᱷᱤᱱᱤᱭᱩ ᱫᱚ ᱟᱹᱵᱤᱱ ᱴᱷᱮᱱ ᱠᱷᱚᱱᱟᱜ, ᱢᱟᱱᱮ ᱩᱱᱤ ᱠᱳᱢᱯᱟᱱᱤ ᱛᱷᱨᱩ ᱛᱮᱜᱮ ᱟᱹᱞᱤᱧ ᱴᱷᱮᱱ ᱠᱚ ᱵᱷᱮᱡᱟᱭᱟ, ᱱᱚᱝᱠᱟ ᱵᱮᱯᱟᱨ ᱢᱮᱱᱟᱜᱼᱟ᱾ ᱟᱫᱚ ᱚᱱᱟ ᱫᱚ ᱟᱹᱞᱤᱧ ᱫᱚ ᱵᱟᱝ ᱪᱤᱠᱟᱹ ᱦᱩᱭᱩᱜ ᱛᱟᱹᱞᱤᱧᱟ᱾ ᱟᱫᱚ ᱟᱹᱵᱤᱱ ᱡᱩᱫᱤ ᱪᱮᱱᱮᱞ ᱜᱨᱳ ᱞᱟᱹᱜᱤᱫ ᱵᱤᱱ ᱠᱚᱨᱟᱣᱟ, ᱚᱱᱟ ᱫᱚ ᱚᱥᱩᱵᱤᱫᱷᱟ ᱵᱟᱝ ᱠᱟᱱᱟ᱾ ᱟᱹᱵᱤᱱ ᱪᱮᱱᱮᱞ ᱫᱚ ᱜᱨᱳᱜ ᱛᱟᱹᱵᱤᱱᱟ ᱞᱟᱹᱜᱤᱫ ᱛᱮ ᱠᱷᱟᱱ ᱫᱚ ᱵᱤᱱ ᱢᱚᱱᱮᱭᱟ ᱵᱮᱱᱟᱣ ᱵᱤᱱ, ᱵᱮᱱᱟᱣ ᱵᱤᱱ᱾ ᱵᱮᱱᱟᱣ ᱞᱮᱠᱷᱟᱱ ᱪᱤᱠᱟᱹᱜᱼᱟ, ᱥᱟᱵᱥᱠᱨᱟᱭᱵᱟᱨ ᱠᱚ ᱵᱟᱹᱲᱛᱤᱜᱼᱟ᱾ ᱛᱮ ᱮᱴᱟᱜ ᱡᱟᱦᱟᱱᱟᱜ ᱵᱮᱱᱟᱣ ᱠᱟᱛᱮ ᱟᱹᱵᱤᱱ ᱟᱨᱱᱤᱝ ᱫᱚᱵᱤᱱ ᱫᱟᱲᱮᱭᱟᱜᱼᱟ᱾ ᱛᱚᱵᱮ ᱱᱚᱣᱟ ᱛᱮ ᱟᱨᱱᱤᱝ ᱫᱚ ᱱᱟᱦᱟᱜ ᱦᱩᱭ ᱫᱟᱲᱮᱭᱟᱜᱼᱟ ᱵᱟᱝ ᱦᱩᱭᱩᱜ ᱛᱟᱹᱵᱤᱱᱟ᱾ ᱚᱸᱰᱮᱱᱟᱜ ᱡᱟᱦᱟᱸ ᱛᱤᱱᱟᱹᱜ, ᱚᱱᱟ ᱵᱷᱤᱰᱤᱭᱳ ᱨᱮᱱᱟᱜ ᱡᱟᱦᱟᱸ ᱛᱤᱱᱟᱹᱜ ᱟᱨᱱᱤᱝ, ᱚᱱᱟ ᱫᱚ ᱩᱱᱤ ᱠᱳᱢᱯᱟᱱᱤ ᱛᱷᱨᱩ ᱛᱮ ᱟᱹᱞᱤᱧ ᱴᱷᱮᱱ ᱠᱚ ᱵᱷᱮᱡᱟᱭᱟ᱾ ᱟᱨ ᱚᱱᱟ ᱫᱚ ᱯᱨᱚᱥᱮᱥ ᱠᱟᱱᱟ, ᱚᱱᱟ ᱫᱚ ᱱᱟᱦᱟᱜ ᱟᱹᱞᱤᱧ ᱞᱟᱹᱭᱛᱮ ᱥᱮ ᱫᱚᱨᱠᱷᱟᱥᱛᱚ ᱛᱮᱦᱚᱸ ᱵᱟᱝ ᱜᱟᱱᱚᱜᱼᱟ, ᱟᱫᱚ ᱢᱤᱫ ᱥᱟᱶᱛᱮ ᱚᱱᱟ ᱯᱨᱚᱥᱮᱥ ᱠᱚᱨᱟᱣ ᱠᱟᱱᱟ ᱢᱟᱲᱟᱝ ᱨᱮ᱾ ᱟᱨ ᱚᱱᱟ ᱛᱮᱫᱚ ᱱᱟᱦᱟᱜ ᱡᱟᱦᱟᱸ ᱢᱮᱞ ᱨᱮ ᱢᱮᱥᱮᱡᱽ ᱪᱟᱞᱟᱜᱼᱟ ᱡᱮ ᱱᱚᱣᱟ ᱮᱴᱟᱜ ᱦᱚᱲᱟᱜ ᱥᱮᱨᱮᱧᱮᱢ ᱤᱭᱩᱡᱽ ᱮᱜᱼᱟ, ᱛᱚ ᱚᱱᱟ ᱛᱮᱫᱚ ᱯᱨᱚᱵᱞᱮᱢ ᱫᱚ ᱪᱮᱫ ᱦᱚᱸ ᱵᱟᱝ ᱠᱟᱱᱟ, ᱚᱱᱟ ᱫᱚ ᱢᱟᱱᱮ ᱥᱴᱨᱟᱭᱤᱠ ᱠᱚᱫᱚ ᱵᱟᱝ ᱯᱟᱲᱟᱜᱼᱟ᱾ ᱴᱷᱤᱠ ᱜᱮᱭᱟ, ᱛᱚ ᱮᱱᱥᱟᱨ ᱯᱟᱞᱮ ᱵᱤᱱ ᱧᱟᱢ ᱟᱠᱟᱫᱼᱟ᱾ ᱦᱳᱭ, ᱟᱫᱚ ᱤᱧᱟᱹᱜ ᱚᱠᱟᱧ ᱜᱟᱞᱢᱟᱨᱟᱣᱮᱫᱼᱟ, ᱛᱚ ᱚᱱᱠᱟᱭᱮᱱᱟ, ᱡᱚᱠᱷᱚᱱ 10ᱴᱟ ᱠᱚ ᱥᱮᱱ ᱛᱤᱧ ᱧᱮᱞᱟ, ᱤᱧᱟᱹᱜ ᱚᱞᱨᱮᱰᱤ ᱮᱴᱟᱜ ᱨᱮ ᱪᱟᱞᱟᱣ ᱦᱩᱭ ᱟᱠᱟᱱᱟ᱾ ᱟᱨ ᱯᱷᱮᱥᱵᱩᱠ ᱨᱮ ᱤᱱᱟᱹ ᱛᱟᱭᱚᱢ ᱡᱟᱦᱟᱸ ᱛᱤᱱᱟᱹᱜ ᱥᱟᱯᱳᱨᱴ ᱥᱤᱥᱴᱮᱢ ᱛᱟᱦᱮᱸ ᱠᱟᱱᱟ, ᱡᱷᱚᱛᱚᱧ ᱨᱤᱠᱩᱭᱮᱥᱴ ᱟᱫ ᱠᱚᱣᱟ, ᱟᱹᱰᱤ ᱥᱮᱫ ᱛᱤᱧ ᱠᱷᱚᱵᱚᱨᱟᱫ ᱠᱚᱣᱟ, ᱟᱹᱰᱤ ᱫᱤᱱ ᱯᱚᱞᱚᱢᱮᱱᱟ, ᱪᱮᱫ ᱦᱚᱸ ᱵᱟᱠᱚ ᱨᱤᱯᱞᱟᱭ ᱞᱮᱜᱼᱟ, ᱪᱮᱫ ᱦᱚᱸ ᱵᱟᱠᱚ ᱨᱤᱯᱞᱟᱭ ᱞᱮᱜᱼᱟ᱾ ᱟᱫᱚ ᱚᱱᱮ ᱚᱱᱠᱟ 2020 ᱨᱮᱱᱟᱜ ᱮᱛᱚᱦᱚᱵ ᱨᱮᱱᱟᱜ ᱯᱩᱭᱞᱩ ᱫᱤᱱ ᱨᱮᱜᱮ ᱤᱧᱟᱹᱜ ᱯᱷᱮᱥᱵᱩᱠ ᱯᱮᱡᱽ ᱫᱚ ᱪᱟᱞᱟᱣ ᱮᱱᱟ᱾ ᱟᱨ ᱚᱱᱟ ᱢᱚᱱᱤᱴᱟᱭᱤᱡᱽ ᱦᱚᱸ ᱢᱚᱱᱤᱴᱟᱭᱤᱡᱽ ᱞᱮᱱᱟ, ᱢᱚᱱᱤᱴᱟᱭᱤᱡᱽ ᱦᱚᱸ ᱢᱚᱱᱤᱴᱟᱭᱤᱡᱽ ᱞᱮᱱᱟ᱾ ᱟᱫᱚ ᱚᱱᱟ ᱱᱟᱦᱟᱜ ᱟᱨ ᱠᱤᱪᱷᱩ ᱫᱤᱱ ᱠᱷᱟᱱ ᱜᱮ ᱱᱟᱦᱟᱜ ᱤᱧᱟᱹᱜ ᱟᱨᱱᱤᱝ ᱮᱠᱟᱣᱩᱱᱴ ᱨᱮ ᱴᱨᱟᱱᱥᱯᱷᱟᱨᱚᱜ ᱨᱮᱱᱟᱜ ᱠᱟᱛᱷᱟ᱾ ᱟᱫᱚ ᱚᱱᱟ ᱠᱚᱦᱚᱸ ᱡᱚᱛᱚ ᱤᱭᱟᱹᱭᱮᱱᱟ, ᱵᱚᱱᱫ ᱮᱱᱟ᱾ ᱟᱫᱚ ᱤᱱᱟᱹᱠᱷᱟᱱ ᱟᱹᱰᱤ ᱮᱛᱚᱦᱚᱵ ᱜᱮ ᱟᱹᱰᱤ ᱵᱟᱝ ᱴᱷᱤᱠ ᱪᱟᱞᱟᱣᱮᱱᱟ 1 ᱛᱟᱹᱨᱤᱠᱷ ᱦᱤᱞᱳᱜ ᱨᱮᱜᱮ᱾ ᱦᱮᱸ, ᱛᱚ ᱦᱮᱸ, ᱦᱮᱯᱤ ᱱᱤᱭᱩ ᱤᱭᱟᱨ ᱢᱚᱦᱮᱥ ᱢᱩᱨᱢᱩ᱾ ᱟᱫᱚ ᱪᱟᱞᱟᱣᱮᱱᱟ, ᱛᱚ ᱚᱸᱰᱮ ᱠᱷᱚᱱᱟᱜ ᱤᱧᱟᱹᱜ ᱯᱩᱨᱟᱹ ᱮᱦᱚᱵ ᱮᱱᱟ ᱠᱟᱹᱦᱱᱤ᱾ ᱛᱚ ᱚᱱᱠᱟ ᱠᱟᱛᱮ ᱡᱟᱜᱮ ᱡᱟᱦᱟᱸ ᱞᱮᱠᱟ ᱠᱟᱛᱮ ᱜᱮ ᱮᱦᱚᱵ ᱪᱟᱹᱞᱩᱭᱮᱱᱟ, ᱚᱱᱟ ᱱᱤᱭᱮ ᱠᱷᱩᱵ ᱤᱧ ᱪᱷᱩᱴᱟᱹᱣ ᱵᱟᱲᱟᱭᱮᱱᱟ, ᱟᱹᱰᱤ ᱦᱚᱲ ᱴᱷᱮᱱ ᱥᱟᱯᱳᱨᱴ ᱦᱟᱛᱟᱣ ᱨᱮᱱᱟᱜ ᱤᱧ ᱪᱮᱥᱴᱟ ᱠᱮᱜᱼᱟ, ᱵᱟᱝ ᱜᱟᱱ ᱞᱮᱱᱟ᱾ ᱞᱟᱹᱜᱤᱫ ᱢᱤᱫᱴᱟᱝ ᱥᱮᱨᱮᱧ ᱵᱤᱱ ᱵᱮᱱᱟᱣ ᱫᱟᱲᱮᱭᱟᱜᱼᱟ ᱜᱚᱢᱠᱮ? ᱟᱪᱪᱷᱟ, ᱟᱪᱪᱷᱟ, ᱚᱱᱟ ᱢᱟ ᱱᱟᱦᱟᱜ ᱥᱮᱨᱮᱧ ᱢᱟ ᱚᱱᱠᱟ ᱢᱟ ᱱᱤᱛᱚᱜ ᱢᱟ, ᱪᱮᱫ ᱠᱚ ᱢᱮᱛᱟᱜᱼᱟ, ᱡᱟᱣ ᱚᱠᱟ ᱞᱮᱠᱟᱞᱤᱧ ᱵᱮᱱᱟᱣᱟ ᱚᱱᱠᱟ ᱢᱟ ᱵᱟᱹᱞᱤᱧ ᱵᱮᱱᱟᱣᱮᱜᱼᱟ᱾ ᱡᱮ ᱡᱟᱣ ᱫᱚ ᱪᱮᱫ ᱞᱮᱠᱟ ᱡᱟᱦᱟᱸᱭ ᱜᱮ ᱦᱮᱡ ᱮᱱᱟ ᱥᱴᱩᱰᱤᱭᱳ ᱨᱮ ᱠᱟᱹᱢᱤᱭᱮᱜᱼᱟ, ᱱᱤᱛᱚᱜ ᱚᱱᱠᱟᱱᱟᱜ ᱯᱚᱨᱤᱥᱛᱷᱤᱛᱤ ᱵᱟᱹᱪᱩᱜ ᱟᱹᱱᱤᱡ, ᱵᱟᱹᱞᱤᱧ ᱵᱮᱱᱟᱣᱮᱜᱼᱟ᱾ ᱠᱤᱪᱷᱩ ᱜᱟᱱ ᱯᱨᱚᱰᱟᱠᱥᱚᱱ ᱞᱤᱧ ᱵᱮᱱᱟᱣᱮᱜᱼᱟ ᱟᱨ ᱟᱹᱞᱤᱧ ᱚᱠᱟ ᱥᱮᱨᱮᱧ ᱠᱚᱞᱤᱧ ᱵᱮᱱᱟᱣᱮᱜᱼᱟ, ᱚᱱᱟ ᱠᱚ ᱡᱟᱦᱟᱸᱭ ᱯᱨᱚᱰᱟᱠᱥᱚᱱ ᱦᱟᱣᱩᱥ ᱠᱚ ᱡᱩᱫᱤ ᱞᱤᱧ ᱢᱚᱱᱮᱭᱟᱜ ᱠᱷᱟᱱ, ᱩᱱᱠᱩ ᱠᱚᱞᱤᱧ ᱮᱢᱟ ᱠᱚ ᱠᱟᱱᱟ᱾ ᱱᱮᱜᱼᱮ ᱱᱤᱝᱠᱟᱹ ᱜᱮ ᱠᱟᱹᱢᱤ ᱦᱩᱭᱩᱜ ᱠᱟᱱᱟ᱾ ᱟᱨ ᱡᱩᱫᱤ ᱟᱹᱵᱤᱱ ᱥᱮᱨᱮᱧ ᱵᱤᱱ ᱚᱞ ᱟᱠᱟᱫ ᱠᱷᱟᱱ, ᱚᱱᱟ ᱚᱞ ᱥᱮᱨᱮᱧ ᱟᱹᱞᱤᱧ ᱦᱳᱣᱟᱴᱥᱮᱯ ᱛᱟᱞᱟ ᱛᱮᱵᱤᱱ ᱵᱷᱮᱡᱟ ᱫᱟᱲᱮᱭᱟᱞᱤᱧᱟ, ᱚᱱᱟ ᱠᱚᱞᱤᱧ ᱵᱮᱱᱟᱣ ᱫᱟᱲᱮᱭᱟᱜᱼᱟ ᱥᱮᱨᱮᱧ, ᱢᱟᱱᱮ ᱟᱹᱞᱤᱧ ᱤᱭᱟᱹ ᱠᱟᱛᱮ᱾ ᱟᱪᱪᱷᱟ, ᱠᱟᱱᱟ ᱪᱮ ᱫᱟᱫᱟ, ᱟᱹᱰᱤ ᱱᱟᱯᱟᱭ, ᱟᱨᱦᱚᱸ ᱱᱟᱣᱟ ᱱᱟᱣᱟ ᱥᱮᱨᱮᱧ ᱢᱮ ᱵᱟᱭ ᱵᱟᱭ 20, ᱟᱹᱰᱤ ᱢᱚᱡᱽ ᱜᱮ ᱦᱩᱭ ᱠᱟᱱᱟ᱾ ᱟᱹᱰᱤ ᱟᱹᱰᱤ ᱥᱟᱨᱦᱟᱣ᱾ ᱛᱚ ᱟᱵᱚ ᱠᱟᱹᱴᱤᱡ ᱤᱧ ᱞᱟᱹᱭ ᱟᱵᱚᱱᱟ, ᱡᱟᱦᱟᱸᱭ ᱵᱟᱭ ᱵᱟᱭ 2020 ᱵᱚᱱ ᱟᱸᱡᱚᱢᱮᱫᱼᱟ, ᱠᱟᱹᱴᱤᱡ ᱜᱟᱛᱮ ᱠᱚ, ᱢᱟᱱᱮ ᱡᱟᱦᱟᱸ ᱠᱚ ᱯᱮᱲᱟ ᱵᱚᱱᱫᱷᱩ ᱠᱚ ᱢᱮᱱᱟᱜ ᱠᱚ, ᱠᱟᱹᱴᱤᱡ ᱥᱮᱭᱟᱨ ᱟᱠᱚ ᱛᱟᱵᱚᱱ ᱯᱮ᱾ ᱪᱮᱫᱟᱜ ᱥᱮ ᱱᱤᱛᱚᱜ ᱜᱮ ᱱᱚᱣᱟ ᱨᱮᱱᱟᱜ ᱟᱸᱡᱚᱢ ᱨᱮᱱᱟᱜ ᱚᱠᱛᱚ, ᱛᱟᱭᱚᱢ ᱛᱮᱫᱚ ᱱᱟᱦᱟᱜ ᱚᱱᱟ ᱛᱤᱱᱟᱹᱜ ᱚᱱᱟᱨᱮ ᱤᱭᱟᱹ ᱵᱩᱡᱷᱟᱹᱜᱼᱟ ᱵᱟᱝ ᱵᱩᱡᱷᱟᱹᱜᱼᱟ᱾ ᱛᱚ ᱱᱤᱛᱚᱜ ᱠᱟᱹᱴᱤᱡ ᱥᱮᱭᱟᱨ ᱛᱟᱵᱚᱱ ᱯᱮ᱾ ᱥᱮᱭᱟᱨ ᱠᱟᱛᱮ ᱠᱟᱹᱴᱤᱡ ᱛᱤᱱᱟᱹᱜ ᱦᱚᱲ ᱴᱷᱮᱱ ᱥᱮᱴᱮᱨ ᱦᱚᱪᱚ ᱜᱟᱱᱚᱜᱼᱟ, ᱩᱱᱟᱹᱜ ᱦᱚᱲ ᱠᱚ ᱨᱟᱹᱥᱠᱟᱹ ᱦᱚᱸᱠᱚ ᱨᱟᱹᱥᱠᱟᱹᱭᱟ ᱥᱮ ᱚᱱᱟ ᱨᱮᱱᱟᱜ ᱦᱚᱸᱠᱚ ᱤᱭᱟᱹ ᱠᱚ ᱵᱩᱡᱷᱟᱹᱣᱟ᱾ ᱡᱟᱜᱮ ᱱᱚᱛᱮ ᱜᱟᱞᱢᱟᱨᱟᱣ ᱦᱚᱸᱵᱚᱱ ᱜᱟᱞᱢᱟᱨᱟᱣᱟ, ᱱᱚᱛᱮ ᱠᱩᱠᱞᱤ ᱛᱮᱞᱟ ᱠᱚᱦᱚᱸ ᱢᱤᱫ ᱵᱟᱨ ᱵᱚᱱ ᱮᱢ ᱤᱫᱤᱭᱟ᱾ ᱟᱹᱰᱤ ᱱᱟᱯᱟᱭ ᱜᱮ᱾ ᱟᱨᱦᱚᱸ ᱱᱟᱣᱟ ᱱᱟᱣᱟ ᱥᱮᱨᱮᱧ, ᱴᱷᱤᱠ ᱜᱮᱭᱟ, ᱦᱩᱭᱩᱜ ᱠᱟᱱᱟ, ᱢᱚᱡᱽ ᱜᱮ ᱦᱩᱭᱩᱜ ᱠᱟᱱᱟ᱾ ᱟᱹᱰᱤ ᱟᱹᱰᱤ ᱥᱟᱨᱦᱟᱣ᱾ ᱟᱪᱪᱷᱟ, ᱯᱨᱤᱛᱤ ᱥᱚᱨᱮᱱ, ᱟᱢ ᱜᱮ ᱠᱟᱱᱟ, ᱟᱢ ᱫᱚ ᱵᱟᱹᱧ ᱴᱷᱤᱠᱟᱹ ᱫᱟᱲᱮᱭᱟᱢ ᱠᱟᱱᱟ, ᱯᱤᱠᱪᱟᱨ ᱮᱢ ᱪᱮᱧᱡᱽ ᱟᱠᱟᱫ ᱥᱮ ᱪᱮᱫ? ᱟᱪᱪᱷᱟ, ᱴᱷᱤᱠ ᱜᱮᱭᱟ, ᱴᱷᱤᱠ ᱜᱮᱭᱟ, ᱟᱹᱰᱤ ᱱᱟᱯᱟᱭ᱾ ᱟᱨ ᱟᱢ ᱦᱚᱸᱛᱚ ᱵᱮᱥ ᱜᱮᱢ ᱯᱟᱨᱯᱷᱚᱨᱢ ᱟᱠᱟᱫ, ᱮᱠᱫᱚᱢ ᱦᱚᱯᱚᱱ ᱦᱚᱯᱚᱱ ᱠᱞᱤᱯ ᱠᱟᱱ ᱨᱮᱦᱚᱸ ᱟᱹᱰᱤ ᱵᱮᱥ ᱯᱮ, ᱡᱟᱦᱟᱸᱭ ᱠᱚ ᱠᱟᱹᱢᱤ ᱟᱠᱟᱫ ᱟᱹᱰᱤ ᱵᱮᱥ ᱮᱢ ᱟᱠᱟᱱᱟ, ᱡᱟᱦᱟᱸᱭ ᱠᱚ ᱱᱚᱣᱟ ᱨᱮ ᱦᱟᱸᱜ ᱠᱚ ᱮᱠᱴᱤᱝ ᱠᱟᱜ ᱛᱟᱵᱚᱱᱟ᱾ ᱟᱹᱰᱤ ᱟᱹᱰᱤ ᱥᱟᱨᱦᱟᱣ ᱯᱨᱤᱛᱤ᱾ ᱟᱪᱪᱷᱟ, ᱤᱱᱟᱹ ᱛᱟᱭᱚᱢ ᱱᱚᱝᱠᱟᱭᱮᱱᱟ, ᱡᱮ ᱚᱸᱰᱮ ᱠᱷᱚᱱᱟᱜ ᱮᱦᱚᱵ ᱮᱱᱟ, ᱴᱷᱤᱠ ᱜᱮᱭᱟ, ᱡᱟᱦᱟᱸ ᱞᱮᱠᱟᱨᱮ ᱪᱟᱞᱟᱣ ᱤᱫᱤᱭᱮᱱᱟ᱾ ᱚᱞ ᱛᱮᱠᱚ ᱵᱷᱮᱡᱟᱭ ᱠᱟᱱᱟ᱾ ᱤᱱᱟᱹ ᱛᱟᱭᱚᱢ ᱟᱞᱮ ᱟᱥᱟᱢ ᱞᱮ ᱪᱟᱞᱟᱣᱮᱱᱟ, ᱢᱤᱫᱴᱟᱝ ᱯᱨᱳᱜᱨᱟᱢ ᱛᱟᱦᱮᱸ ᱠᱟᱱᱟ, ᱟᱵᱚ ᱱᱩᱭ ᱥᱟᱨ ᱥᱟᱹᱜᱩᱱ ᱜᱚᱢᱠᱮ ᱛᱟᱹᱠᱤᱱ ᱠᱤᱱ ᱮᱨᱮᱧᱡᱽᱢᱮᱱᱴ ᱞᱮᱜᱼᱟ᱾ ᱛᱚ ᱚᱱᱟ ᱯᱨᱳᱜᱨᱟᱢ ᱨᱮᱞᱮ ᱪᱟᱞᱟᱣᱮᱱᱟ, ᱚᱸᱰᱮ ᱦᱚᱸ ᱛᱤᱱᱟᱹᱜ ᱜᱟᱱ ᱮᱴᱠᱮᱴᱚᱬᱮ ᱨᱮ ᱥᱟᱢᱟᱝ ᱦᱩᱭᱱᱟ᱾ ᱛᱚ ᱡᱟᱦᱟᱸ ᱞᱮᱠᱟ ᱠᱟᱛᱮ ᱜᱮ ᱤᱱᱟᱹ ᱚᱠᱛᱚ ᱨᱮᱜᱮ ᱱᱚᱛᱮ ᱞᱚᱠᱰᱟᱣᱩᱱ ᱨᱮᱱᱟᱜ ᱠᱟᱛᱷᱟ ᱮᱱᱟᱣᱩᱱᱥᱢᱮᱱᱴ ᱞᱮ ᱵᱟᱰᱟᱭ ᱤᱫᱤ ᱠᱮᱜᱼᱟ ᱡᱮ ᱵᱟᱝᱟ, ᱟᱥᱟᱢ ᱠᱷᱚᱱᱟᱜ ᱜᱟᱹᱰᱤ ᱠᱚ ᱵᱚᱱᱫ ᱮᱜᱼᱟ 20 ᱛᱟᱹᱨᱤᱠᱷ ᱦᱤᱞᱳᱜ᱾ ᱛᱟᱦᱞᱮ ᱟᱨ ᱚᱱᱟ ᱢᱟᱲᱟᱝ ᱨᱮ 18 ᱛᱟᱹᱨᱤᱠᱷ ᱵᱟᱝ ᱫᱚᱞᱮ ᱟᱞᱮ 18 ᱢᱟᱨᱪ ᱞᱮ ᱵᱮᱠ ᱠᱮᱜᱼᱟ, ᱦᱮᱡ ᱮᱱᱟᱞᱮ᱾ ᱦᱮᱡ ᱠᱟᱛᱮ ᱵᱮᱥ ᱚᱲᱟᱜ ᱡᱟᱦᱟᱸ ᱞᱮᱠᱟᱛᱮ ᱵᱚᱞᱚ ᱠᱟᱛᱮ ᱞᱚᱠᱰᱟᱣᱩᱱ ᱵᱷᱤᱛᱤᱨ ᱨᱮ ᱚᱲᱟᱜ ᱨᱮᱜᱮ ᱵᱚᱱ ᱛᱟᱦᱮᱸ ᱠᱟᱱᱟ, ᱠᱟᱹᱢᱤ ᱵᱟᱲᱟ ᱦᱩᱭᱩᱜ ᱠᱟᱱᱟ ᱴᱩᱠᱴᱟᱠ ᱱᱚᱣᱟ ᱠᱚ ᱛᱟᱞᱟ ᱛᱮᱜᱮ᱾ ᱛᱚ ᱤᱱᱠᱟᱹ ᱤᱱᱠᱟᱹ ᱛᱮᱜᱮ ᱱᱚᱣᱟ ᱮᱯᱨᱤᱞ ᱨᱮᱱᱟᱜ 20 ᱛᱟᱹᱨᱤᱠᱷ ᱯᱷᱮᱥᱵᱩᱠ, ᱥᱚᱨᱤ, ᱤᱭᱩᱴᱤᱭᱩᱵ ᱯᱟᱹᱨᱤ ᱚᱱᱟ ᱦᱚᱸ ᱦᱮᱡ ᱮᱱᱟ᱾ ᱵᱟᱥ, ᱛᱚ ᱚᱸᱰᱮ ᱡᱚᱠᱷᱚᱱ ᱦᱮᱡ ᱮᱱᱟ ᱠᱷᱟᱱ ᱜᱮ ᱚᱱᱟ ᱵᱚᱱ ᱵᱟᱰᱟᱭ ᱟᱠᱟᱫ ᱜᱮᱭᱟ ᱟᱭᱢᱟ ᱦᱚᱲ ᱜᱮ᱾ ᱛᱚ ᱚᱱᱟᱨᱮ ᱟᱹᱰᱤ ᱥᱟᱯᱳᱨᱴ ᱡᱟᱦᱟᱸᱭ ᱠᱚ ᱟᱵᱚᱨᱤᱱ ᱤᱭᱩᱴᱤᱭᱩᱵᱟᱨ ᱠᱚ ᱟᱨ ᱥᱟᱶᱛᱮ ᱥᱟᱱᱟᱢ ᱠᱚᱜᱮ ᱡᱮ ᱟᱹᱰᱤ ᱠᱚ ᱥᱟᱯᱳᱨᱴ ᱠᱚ ᱮᱢᱟᱫᱤᱧ ᱛᱟᱦᱮᱸᱫ ᱥᱮ ᱮᱢᱟ, ᱛᱚ ᱚᱱᱟ ᱥᱟᱯᱳᱨᱴ ᱨᱮ ᱱᱚᱝᱠᱟ ᱮᱱᱟ ᱢᱤᱫ ᱵᱟᱨ ᱫᱤᱱ ᱵᱷᱤᱛᱤᱨ ᱨᱮᱜᱮ ᱤᱭᱩᱴᱤᱭᱩᱵ, ᱥᱚᱨᱤ, ᱯᱷᱮᱥᱵᱩᱠ ᱵᱟᱝ, ᱤᱭᱩᱴᱤᱭᱩᱵ ᱨᱮᱱᱟᱜ ᱡᱟᱦᱟᱸ ᱴᱩᱭᱴᱟᱨ ᱮᱠᱟᱣᱩᱱᱴ ᱛᱟᱦᱮᱸ ᱠᱟᱱᱟ, ᱮᱠᱟᱣᱩᱱᱴ ᱨᱮ ᱡᱚᱠᱷᱚᱱ ᱨᱤᱴᱩᱭᱤᱴ ᱠᱚ ᱦᱩᱭᱱᱟ, ᱠᱤᱪᱷᱩ ᱫᱤᱱ ᱵᱷᱤᱛᱤᱨ ᱨᱮᱜᱮ ᱚᱱᱟ ᱫᱚ ᱦᱮᱠᱟᱨ ᱴᱷᱮᱡ ᱠᱷᱚᱱᱟᱜ ᱢᱟᱱᱮ ᱚᱱᱟ ᱮᱠᱟᱣᱩᱱᱴ ᱫᱚ ᱤᱭᱩᱴᱤᱭᱩᱵ ᱠᱚᱱᱴᱨᱳᱞ ᱨᱮᱠᱚ ᱟᱹᱜᱩ ᱠᱮᱜᱼᱟ᱾ ᱟᱹᱜᱩ ᱠᱮᱫ ᱛᱮᱠᱚ ᱯᱮᱱᱰᱤᱝ ᱨᱮᱠᱚ ᱫᱚᱦᱚ ᱠᱟᱜᱼᱟ, ᱠᱟᱨᱚᱱ ᱤᱱᱟᱹ ᱚᱠᱛᱚ ᱨᱮ ᱠᱷᱩᱵ ᱞᱚᱠᱰᱟᱣᱩᱱ ᱨᱮᱱᱟᱜ ᱤᱭᱟᱹ ᱪᱟᱞᱟᱜ ᱠᱟᱱ ᱛᱟᱦᱮᱸᱫ᱾ ᱛᱚ ᱟᱵᱚ ᱤᱱᱰᱤᱭᱟ ᱨᱮ, ᱢᱟᱱᱮ ᱤᱭᱩᱴᱤᱭᱩᱵ ᱤᱱᱰᱤᱭᱟ ᱡᱟᱦᱟᱸ ᱛᱟᱦᱮᱸ ᱠᱟᱱᱟ, ᱚᱸᱰᱮ ᱦᱚᱸ ᱥᱴᱟᱯ ᱟᱹᱰᱤ ᱠᱚᱢ ᱠᱚ ᱛᱟᱦᱮᱸ ᱠᱟᱱᱟ᱾ ᱚᱸᱰᱮ ᱦᱚᱸ ᱡᱚᱠᱷᱚᱱ ᱫᱩᱞᱟᱹᱲ ᱵᱚᱭᱦᱟ ᱛᱟᱹᱞᱤᱧ ᱚᱸᱰᱮ ᱞᱤᱧ ᱠᱚᱱᱴᱟᱠᱴ ᱠᱮᱜᱼᱟ, ᱯᱷᱳᱱ ᱠᱟᱛᱮ ᱡᱚᱠᱷᱚᱱ ᱨᱚᱯᱚᱲ ᱦᱩᱭᱱᱟ, ᱩᱱᱠᱩ ᱠᱚ ᱞᱟᱹᱭᱟ ᱦᱚᱲ ᱟᱹᱰᱤ ᱠᱚ ᱠᱚᱢ ᱜᱮᱭᱟ, ᱟᱨ ᱠᱤᱪᱷᱩ ᱫᱤᱱ ᱪᱟᱞᱟᱣ ᱦᱚᱪᱚᱱᱟ, ᱤᱱᱟᱹ ᱯᱚᱨᱮ ᱠᱟᱹᱢᱤ ᱦᱚᱨᱟ ᱞᱮ ᱮᱦᱚᱵᱟ᱾ ᱛᱚ ᱚᱱᱠᱟ ᱠᱟᱛᱮ ᱜᱮ ᱵᱮᱥ ᱠᱟᱹᱢᱤ ᱪᱟᱹᱞᱩᱭᱮᱱᱟ᱾ ᱪᱟᱹᱞᱩ ᱠᱟᱛᱮ ᱢᱚᱴᱟᱢᱩᱴᱤ ᱢᱤᱫ ᱪᱟᱸᱫᱚ ᱞᱟᱜᱟᱣ ᱮᱱᱟ ᱚᱱᱟ ᱨᱤᱠᱚᱵᱷᱟᱨᱤ ᱛᱮ᱾ ᱛᱚᱵᱮ ᱡᱟᱦᱟᱸ ᱠᱟᱱ ᱜᱮ, ᱟᱯᱮᱭᱟᱜ ᱪᱷᱩᱴᱟᱹᱣ ᱟᱨ ᱥᱟᱱᱟᱢ ᱦᱚᱲᱟᱜ ᱤᱪᱪᱷᱟᱹ ᱛᱟᱦᱮᱸ ᱠᱟᱱᱟ ᱡᱮ ᱥᱟᱱᱛᱟᱞᱤ ᱠᱤᱰᱥ ᱪᱮᱱᱮᱞ ᱠᱚᱢ ᱥᱮ ᱠᱚᱢ ᱨᱤᱠᱚᱵᱷᱟᱨᱤ ᱦᱩᱭᱩᱜ ᱫᱚᱨᱠᱟᱨ᱾ ᱛᱚ ᱚᱱᱟ ᱨᱤᱠᱚᱵᱷᱟᱨᱤ ᱦᱩᱭᱱᱟ, ᱟᱹᱰᱤ ᱥᱟᱨᱦᱟᱣ᱾ ᱛᱚ ᱚᱱᱟ ᱨᱤᱠᱚᱵᱷᱟᱨᱤ ᱨᱮᱱᱟᱜ ᱚᱨᱥᱚᱝ, ᱨᱤᱠᱚᱵᱷᱟᱨᱤ ᱠᱟᱛᱮ 2 ᱪᱟᱸᱫᱚ ᱜᱟᱱ ᱫᱚ ᱚᱱᱟ ᱢᱤᱫᱴᱟᱝ ᱞᱟᱭᱤᱱ ᱨᱮ ᱦᱤᱡᱩᱜ ᱛᱮ 2 ᱪᱟᱸᱫᱚ ᱜᱟᱱ ᱴᱟᱭᱤᱢ ᱞᱟᱜᱟᱣ ᱜᱚᱫ ᱮᱱᱟ᱾ ᱟᱫᱚ ᱵᱩᱡᱷᱟᱹᱣ ᱫᱟᱲᱮᱭᱟᱜ ᱠᱟᱱ ᱜᱮᱭᱟ ᱵᱚᱱ, ᱱᱚᱣᱟ ᱞᱚᱠᱰᱟᱣᱩᱱ ᱯᱚᱨᱤᱥᱛᱷᱤᱛᱤ ᱨᱮ ᱢᱟᱱᱮ ᱥᱴᱮᱡᱽ ᱯᱨᱳᱜᱨᱟᱢ, ᱵᱤᱥᱮᱥ ᱠᱚᱨᱮ ᱟᱨᱴᱤᱥᱴ ᱠᱚ, ᱡᱟᱦᱟᱸᱭ ᱠᱚ ᱟᱨᱴᱤᱥᱴ ᱠᱚ ᱠᱟᱱᱟ ᱵᱚᱱ, ᱡᱮ ᱮᱴᱟᱜ ᱡᱩᱫᱤ ᱠᱟᱹᱢᱤ ᱦᱚᱨᱟ ᱵᱟᱹᱱᱩᱜ ᱟᱱᱟ, ᱛᱟᱦᱚᱞᱮ ᱠᱷᱟᱱ ᱫᱚ ᱪᱮᱫ ᱦᱟᱞ ᱦᱩᱭᱩᱜᱼᱟ? ᱡᱮ ᱥᱴᱮᱡᱽ ᱵᱟᱹᱪᱩᱜ ᱟᱹᱱᱤᱡ, ᱛᱟᱦᱚᱞᱮ ᱱᱚᱛᱮ ᱢᱟ ᱤᱭᱩᱴᱤᱭᱩᱵᱽ ᱢᱤᱫᱴᱟᱝ ᱤᱱᱠᱟᱢ ᱥᱳᱨᱥ ᱠᱟᱱᱟ᱾ ᱛᱚ ᱤᱭᱩᱴᱤᱭᱩᱵᱽ ᱦᱚᱸ ᱡᱩᱫᱤ ᱱᱚᱝᱠᱟ ᱵᱚᱱᱫ ᱩᱛᱟᱹᱨᱚᱜᱼᱟ, ᱛᱟᱦᱚᱞᱮ ᱠᱷᱟᱱ ᱫᱚ ᱢᱩᱥᱠᱤᱞ ᱨᱮ ᱧᱩᱨ ᱦᱩᱭᱩᱜᱼᱟ᱾ ᱛᱚ ᱚᱱᱟ ᱡᱤᱱᱤᱥ ᱨᱮᱜᱮ ᱟᱹᱰᱤ ᱜᱟᱱ ᱥᱚᱢᱚᱭ ᱠᱷᱟᱸᱰᱟᱣ ᱮᱱᱟ᱾ ᱦᱟᱯᱮ, ᱚ, ᱠᱚᱢᱮᱱᱴ ᱫᱚ ᱚᱱᱟ ᱫᱚ ᱮᱸᱰᱮ ᱜᱮ ᱨᱤᱯᱷᱞᱮᱠᱴ᱾ ᱟᱪᱪᱷᱟ, ᱟᱪᱪᱷᱟ, ᱴᱷᱤᱠ, ᱴᱷᱤᱠ, ᱴᱷᱤᱠ᱾ ᱵᱟᱹᱧ ᱧᱮᱞ ᱜᱚᱫ ᱟᱠᱟᱫᱼᱟ᱾ ᱟᱹᱰᱤ ᱱᱟᱯᱟᱭ᱾ ᱟᱪᱪᱷᱟ, ᱟᱪᱪᱷᱟ, ᱴᱷᱤᱠ᱾ ᱦᱮᱸ, ᱦᱮᱸ᱾ ᱦᱮᱯᱤ ᱱᱤᱭᱩ ᱤᱭᱟᱨ ᱮᱰᱵᱷᱟᱱᱥ ᱨᱮ᱾ ᱦᱮᱯᱤ ᱱᱤᱭᱩ ᱤᱭᱟᱨ ᱵᱤ ᱢᱩᱨᱢᱩ ᱜᱚᱢᱠᱮ᱾ ᱞᱮᱠᱷᱟᱱ ᱥᱮᱨᱮᱧ ᱠᱟᱱᱟ ᱞᱤᱧ, ᱟᱹᱵᱤᱱ ᱪᱮᱫ ᱫᱟᱫᱟ ᱥᱮᱨᱮᱧ ᱚᱞ ᱞᱮᱠᱷᱟᱱ ᱥᱮᱨᱮᱧ ᱠᱟᱛᱟ ᱞᱤᱧᱟ ᱵᱤᱱ? ᱮᱠᱫᱚᱢ ᱜᱮ, ᱵᱚᱭᱦᱟ ᱚᱠᱚᱭ ᱢᱟᱱᱮ ᱱᱩᱭ ᱵᱩᱨᱩ ᱫᱤᱥᱚᱢ ᱮᱱᱴᱟᱨᱴᱮᱱᱢᱮᱱᱴ᱾ ᱥᱮᱨᱮᱧ ᱜᱤᱭᱟᱹᱧ, ᱵᱟᱝᱟ ᱫᱚ ᱵᱟᱝᱟ, ᱚᱱᱟ ᱠᱟᱹᱴᱤᱡ ᱟᱹᱵᱤᱱ ᱠᱟᱹᱴᱤᱡ ᱵᱷᱮᱡᱟᱭᱟᱵᱤᱱ ᱦᱳᱣᱟᱴᱥᱮᱯ ᱛᱮ ᱢᱩᱠᱷᱲᱟ ᱛᱮᱱᱟᱜ ᱨᱮᱦᱚᱸ ᱧᱮᱞᱟᱞᱤᱧ᱾ ᱡᱟᱛᱮ ᱥᱮᱨᱮᱧ ᱟᱹᱵᱤᱱ ᱵᱤᱱ, ᱟᱵᱚ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱥᱮᱨᱮᱧ ᱢᱟ ᱟᱹᱰᱤ ᱨᱚᱠᱚᱢ ᱥᱮᱨᱮᱧ ᱜᱮ ᱦᱩᱭᱩᱜ ᱠᱟᱱ ᱜᱮᱭᱟ, ᱡᱟᱛᱮ ᱥᱟᱵᱡᱮᱠᱴ ᱠᱚ ᱵᱮᱥ ᱵᱮᱥ ᱦᱩᱭᱩᱜ ᱢᱟ᱾ ᱥᱟᱵᱡᱮᱠᱴ ᱢᱚᱛᱞᱚᱵ ᱢᱮᱱᱛᱮ ᱢᱤᱫ ᱞᱮᱠᱟ ᱟᱞᱚ ᱦᱩᱭᱩᱜ ᱢᱟ, ᱠᱟᱹᱴᱤᱡ ᱰᱤᱯᱷᱟᱨᱮᱱᱥ ᱴᱟᱭᱤᱯ ᱵᱚᱱ ᱠᱟᱹᱢᱤ ᱨᱮᱭᱟᱜ ᱵᱚᱱ ᱨᱤᱠᱟᱹᱭ ᱢᱟ ᱡᱚᱛᱚ ᱦᱚᱲ ᱜᱮ᱾ ᱚᱱᱟᱴᱟᱜ ᱤᱧ ᱫᱷᱮᱭᱟᱱᱤᱧ ᱫᱚᱦᱚᱭᱟ ᱡᱟᱹᱥᱛᱤ᱾ ᱫᱟᱫᱟ, ᱚᱞ ᱥᱮᱨᱮᱧ ᱫᱚ ᱚᱠᱟ ᱛᱮᱞᱤᱧ, ᱟᱯᱮ ᱤᱧ ᱮᱱ ᱫᱚ, ᱚᱞ ᱥᱮᱨᱮᱧ ᱫᱚ ᱚᱠᱟ ᱛᱟᱞᱟ ᱛᱮᱞᱤᱧ ᱠᱩᱞ ᱟᱹᱵᱤᱱᱟ, ᱫᱟᱭᱟ ᱠᱟᱛᱮ ᱵᱟᱰᱟᱭ ᱦᱚᱪᱚ ᱞᱤᱧ ᱵᱤᱱ᱾ ᱟᱪᱪᱷᱟ, ᱴᱷᱤᱠ ᱜᱮᱭᱟ, ᱤᱧ ᱵᱟᱰᱟᱭ ᱦᱚᱪᱚ ᱵᱤᱱᱟᱹᱧ᱾ ᱟᱨ ᱵᱟᱝᱠᱷᱟᱱ ᱫᱚ ᱟᱹᱵᱤᱱ ᱱᱚᱣᱟ ᱢᱮᱥᱮᱧᱡᱟᱨ ᱛᱮᱫᱚ ᱤᱡᱤ ᱛᱮᱵᱤᱱ ᱫᱟᱲᱮᱭᱟᱜᱼᱟ, ᱢᱮᱥᱮᱧᱡᱟᱨ ᱛᱮ ᱵᱷᱮᱡᱟ ᱦᱟᱛᱟᱲ ᱵᱤᱱ᱾ ᱵᱟᱝᱠᱷᱟᱱ ᱚᱱᱟᱨᱮ ᱤᱧ ᱦᱳᱣᱟᱴᱥᱮᱯ ᱱᱟᱢᱵᱟᱨ ᱤᱧ ᱮᱢᱟ ᱵᱤᱱᱟ, ᱴᱷᱤᱠ ᱜᱮᱭᱟ᱾ ᱛᱚ ᱱᱚᱜᱼᱚ ᱱᱚᱝᱠᱟᱱ ᱠᱟᱛᱷᱟ᱾ ᱟᱨ ᱵᱮᱥ, ᱛᱚ ᱚᱸᱰᱮ ᱠᱷᱚᱱᱟᱜ ᱜᱮ ᱴᱟᱨᱱᱤᱝ ᱯᱚᱭᱮᱱᱴ ᱦᱮᱡ ᱮᱱᱟ᱾ ᱤᱭᱩᱴᱤᱭᱩᱵᱽ ᱡᱟᱦᱟᱸ ᱞᱮᱠᱟᱛᱮ ᱨᱤᱠᱚᱵᱷᱟᱨᱤ ᱠᱟᱛᱮ ᱫᱚᱥᱨᱟ ᱤᱱᱟᱹᱛᱮ ᱡᱟᱦᱟᱸ ᱤᱭᱩᱴᱤᱭᱩᱵᱽ ᱨᱮ ᱨᱤᱠᱚᱵᱷᱟᱨᱤ ᱞᱟᱹᱜᱤᱫ ᱛᱮ ᱡᱟᱦᱟᱸ ᱪᱷᱩᱴᱟᱹᱣ ᱛᱟᱦᱮᱸ ᱠᱟᱱᱟ, ᱚᱸᱰᱮ ᱪᱷᱩᱴᱟᱹᱣ ᱠᱷᱚᱱᱟᱜ ᱫᱚᱥᱨᱟ ᱢᱟᱱᱮ ᱧᱟᱢ ᱛᱟᱭᱚᱢ ᱟᱨᱦᱚᱸ ᱫᱚᱥᱨᱟ ᱠᱟᱹᱢᱤ ᱨᱮ ᱯᱷᱳᱨᱥᱞᱤ ᱟᱬᱜᱚᱱ, ᱚᱱᱟ ᱢᱤᱫᱴᱟᱝ ᱟᱹᱰᱤ ᱠᱚᱴᱷᱤᱱ ᱡᱤᱱᱤᱥ ᱛᱟᱦᱮᱸ ᱠᱟᱱᱟ᱾ ᱠᱟᱨᱚᱱ ᱱᱚᱣᱟ ᱯᱨᱚᱰᱟᱠᱥᱚᱱ ᱱᱚᱝᱠᱟᱱᱟᱜ, ᱱᱚᱣᱟ ᱠᱨᱤᱭᱮᱴᱤᱵᱷ ᱯᱨᱚᱰᱟᱠᱥᱚᱱ ᱠᱟᱱᱟ, ᱛᱚ ᱱᱚᱰᱮ ᱫᱚ ᱟᱹᱰᱤ ᱜᱟᱱ ᱵᱚᱦᱚᱜ ᱞᱟᱜᱟᱜᱼᱟ, ᱡᱩᱫᱤ ᱱᱤᱡᱮ ᱥᱮᱨᱮᱧ ᱵᱤᱱ ᱵᱮᱱᱟᱣᱟ, ᱱᱤᱡᱮ ᱵᱤᱱ ᱠᱮᱢᱮᱨᱟᱭᱟ, ᱱᱤᱡᱮ ᱵᱤᱱ ᱮᱰᱤᱴᱟ, ᱱᱤᱡᱮ ᱵᱤᱱ ᱢᱤᱭᱩᱡᱤᱠ ᱵᱤᱱ ᱵᱮᱱᱟᱣᱟ, ᱡᱷᱚᱛᱚ ᱵᱟᱰᱟᱭ ᱜᱮᱭᱟᱵᱚᱱ, ᱡᱷᱚᱛᱚ ᱜᱮ ᱱᱚᱣᱟ ᱨᱮᱢᱟ, ᱥᱟᱱᱛᱟᱞᱤ ᱠᱤᱰᱥ ᱟᱨ ᱤᱧᱟᱹᱜ ᱪᱮᱱᱮᱞ ᱨᱮᱢᱟ ᱱᱟᱦᱟᱜ ᱱᱤᱡᱮ ᱛᱮᱜᱮ ᱡᱷᱚᱛᱚᱣᱟᱜ ᱜᱮ ᱵᱮᱱᱟᱣ ᱦᱩᱭᱩᱜ ᱠᱟᱱᱟ᱾ ᱛᱟᱦᱞᱮ ᱡᱷᱚᱛᱚ ᱨᱮ ᱢᱚᱱᱮ ᱮᱢ ᱞᱟᱹᱜᱤᱫ ᱛᱮ, ᱵᱚᱦᱚᱜ ᱮᱢ ᱞᱟᱹᱜᱤᱫ ᱛᱮ ᱠᱟᱹᱴᱤᱡ ᱠᱚᱴᱷᱤᱱ ᱜᱚᱫ ᱞᱮᱱᱟ, ᱯᱩᱭᱞᱩ ᱥᱮᱱ ᱢᱚᱱᱮ ᱜᱮ ᱵᱟᱝ ᱞᱟᱜᱟᱜ ᱠᱟᱱ ᱛᱟᱦᱮᱸᱫ᱾ ᱛᱚ ᱡᱟᱦᱟᱸ ᱠᱟᱱ ᱜᱮ ᱟᱨᱦᱚᱸ ᱵᱮᱠ ᱦᱩᱭᱱᱟ ᱠᱟᱹᱢᱤ ᱨᱮ᱾ ᱛᱚ ᱠᱟᱹᱢᱤ ᱚᱱᱠᱟ ᱠᱟᱛᱮ ᱨᱟᱱᱤᱝ ᱮᱱᱟ᱾ ᱚᱱᱟ ᱚᱱᱛᱮ ᱥᱩᱢᱲᱟᱹᱣ ᱥᱩᱢᱲᱟᱹᱣ ᱛᱮ ᱵᱟᱰᱟᱭ ᱟᱠᱟᱫ ᱜᱮᱭᱟᱵᱚᱱ ᱯᱟᱞᱮᱱ, ᱱᱚᱣᱟ ᱦᱩᱭᱱᱟ ᱮᱯᱨᱤᱞ, ᱢᱮ ᱨᱮ ᱧᱟᱢ ᱮᱱᱟ, ᱡᱩᱱ, ᱡᱩᱞᱟᱭ, ᱟᱜᱚᱥᱴ, ᱚᱱᱠᱟᱛᱮ ᱪᱟᱞᱟᱣᱮᱱᱟ᱾ ᱥᱮᱯᱴᱮᱢᱵᱚᱨ 15 ᱛᱟᱹᱨᱤᱠᱷ ᱛᱮ ᱵᱟᱵᱟ ᱛᱟᱹᱠᱤᱱ ᱠᱤᱱ ᱜᱚᱛᱚᱭᱮᱱᱟ᱾ ᱟᱨ ᱚᱱᱟᱨᱮ ᱢᱤᱫᱴᱟᱝ ᱟᱨ ᱢᱤᱫ ᱢᱟᱱᱮ ᱯᱨᱮᱥᱟᱨ ᱦᱮᱡ ᱮᱱᱟ᱾ ᱛᱚ ᱚᱱᱠᱟ ᱠᱟᱛᱮ ᱡᱟᱦᱟᱸ ᱞᱮᱠᱟᱛᱮ ᱢᱟᱱᱮ ᱚᱱᱟ ᱦᱚᱸ ᱡᱟᱦᱟᱸ ᱞᱮᱠᱟᱛᱮ ᱯᱟᱨᱚᱢ ᱦᱩᱭᱱᱟ᱾ ᱯᱟᱨᱚᱢ ᱠᱟᱛᱮ ᱥᱮᱯᱴᱮᱢᱵᱚᱨ ᱢᱟᱥ ᱪᱟᱵᱟᱭᱮᱱᱟ, ᱵᱷᱟᱸᱰᱟᱱ ᱠᱚᱦᱚᱸ ᱞᱮ ᱪᱷᱤᱸᱰᱟᱹᱣ ᱠᱮᱜᱼᱟ᱾ ᱚᱱᱟ ᱠᱚ ᱪᱷᱤᱸᱰᱟᱹᱣ ᱠᱟᱛᱮ ᱫᱚᱥᱨᱟ ᱟᱨᱦᱚᱸ ᱨᱟᱱᱤᱝ ᱦᱩᱭᱱᱟ᱾ ᱱᱚᱛᱮ ᱚᱠᱴᱳᱵᱚᱨ ᱠᱚᱛᱮ ᱵᱟᱹᱭ ᱵᱟᱹᱭᱛᱮ ᱠᱟᱹᱢᱤ ᱠᱚ ᱟᱨᱦᱚᱸ ᱮᱛᱚᱦᱚᱵ ᱤᱫᱤᱭᱮᱱᱟ᱾ ᱟᱨ ᱠᱟᱹᱢᱤ ᱵᱟᱝ ᱠᱟᱹᱢᱤ ᱞᱮᱠᱷᱟᱱ ᱦᱚᱸ ᱪᱟᱹᱞᱩ ᱢᱩᱥᱠᱤᱞᱟ, ᱱᱚᱣᱟ ᱵᱚᱱ ᱵᱟᱲᱟᱭ ᱜᱮᱭᱟ᱾ ᱛᱚ ᱱᱚᱜᱼᱚ ᱱᱚᱝᱠᱟᱱᱟᱜ ᱥᱤᱪᱩᱭᱮᱥᱚᱱ, ᱢᱟᱱᱮ 2020 ᱨᱮᱱᱟᱜ 1 ᱛᱟᱹᱨᱤᱠᱷ ᱠᱷᱚᱱᱟᱜ ᱮᱦᱚᱵ ᱠᱟᱛᱮ, ᱪᱮᱫ ᱠᱚ ᱢᱮᱛᱟᱜᱼᱟ, ᱯᱩᱨᱟᱹ ᱵᱚᱪᱷᱚᱨ ᱜᱮ, ᱚᱱᱟ ᱥᱮᱯᱴᱮᱢᱵᱚᱨ, ᱚᱠᱴᱳᱵᱚᱨ ᱚᱱᱠᱟᱛᱮ ᱪᱟᱞᱟᱣᱮᱱᱟ᱾ ᱟᱫᱚ ᱚᱱᱠᱟ ᱚᱱᱠᱟ ᱛᱮᱜᱮ ᱱᱚᱜᱼᱚᱭ ᱱᱚᱵᱷᱮᱢᱵᱚᱨ, ᱰᱤᱥᱮᱢᱵᱚᱨ ᱥᱮᱴᱮᱨᱮᱱᱟ᱾ ᱛᱚ ᱱᱚᱜᱼᱚ ᱱᱚᱝᱠᱟ ᱟᱹᱞᱤᱧᱟᱜ ᱡᱟᱦᱟᱸ 2020 ᱨᱮᱱᱟᱜ ᱯᱩᱨᱟᱹ ᱵᱚᱪᱷᱚᱨ ᱨᱮᱱᱟᱜ ᱥᱚᱨᱴ ᱛᱮ ᱠᱚᱢ ᱥᱚᱢᱚᱭ ᱨᱮ ᱞᱟᱹᱭ ᱛᱮᱭᱟᱜ ᱫᱚ ᱱᱚᱜᱼᱚ ᱱᱚᱝᱠᱟ, ᱢᱟᱱᱮ ᱱᱚᱜᱼᱚᱭ ᱠᱟᱱᱟ, ᱢᱟᱱᱮ ᱮᱴᱠᱮᱴᱚᱬᱮ ᱟᱨ ᱮᱴᱠᱮᱴᱚᱬᱮ ᱪᱟᱞᱟᱣᱮᱱᱟ᱾ ᱟᱫᱚ ᱟᱥᱚᱜ ᱟᱹᱞᱤᱧ ᱱᱚᱣᱟ ᱜᱮᱞᱤᱧ ᱮᱠᱥᱯᱤᱨᱤᱭᱮᱱᱥ ᱠᱮᱜᱼᱟ, ᱡᱟᱛᱮ ᱦᱤᱡᱩᱜ ᱠᱟᱱ ᱥᱮᱨᱢᱟ ᱥᱮ ᱦᱤᱡᱩᱜ ᱠᱟᱱ ᱥᱚᱢᱚᱭ ᱠᱚ, ᱚᱠᱛᱚ ᱠᱚ, ᱵᱷᱟᱹᱜᱤ ᱥᱚᱢᱚᱭ ᱦᱤᱡᱩᱜ ᱢᱟ, ᱠᱟᱹᱢᱤ ᱨᱮ ᱵᱚᱱ ᱡᱚᱲᱟᱣ ᱫᱟᱲᱮᱭᱟᱜ ᱢᱟ, ᱠᱟᱹᱢᱤ ᱨᱮᱵᱚᱱ, ᱠᱟᱹᱢᱤ ᱨᱮᱱᱟᱜ ᱪᱟᱠᱟ ᱵᱚᱱ ᱞᱟᱲᱟᱣ ᱫᱟᱲᱮᱭᱟᱜ ᱛᱮ ᱥᱯᱤᱰ ᱵᱚᱱ ᱵᱟᱹᱲᱛᱤ ᱫᱟᱲᱮᱭᱟᱜ ᱢᱟ᱾ ᱟᱫᱚ ᱤᱧᱟᱹᱜ ᱠᱷᱩᱫ ᱤᱧ ᱢᱟᱧ ᱮᱠᱥᱯᱤᱨᱤᱭᱮᱱᱥ ᱟᱠᱟᱫ ᱜᱮ, ᱟᱨ ᱚᱱᱟ ᱥᱟᱶ ᱥᱟᱶᱛᱮ ᱥᱟᱱᱟᱢ ᱠᱚᱴᱷᱮᱱ ᱦᱚᱸ ᱚᱱᱟ ᱠᱟᱛᱷᱟ ᱜᱤᱧ ᱟᱥᱚᱜᱼᱟ, ᱡᱚᱛᱚ ᱦᱚᱲ ᱜᱮ ᱚᱱᱠᱟ ᱜᱮ ᱡᱟᱛᱮ ᱟᱵᱚ ᱠᱟᱹᱢᱤ ᱨᱮᱵᱚᱱ ᱡᱚᱯᱲᱟᱣ ᱫᱟᱲᱮᱭᱟᱜ ᱢᱟ, ᱟᱨ ᱡᱟᱛᱮ ᱦᱤᱡᱩᱜ ᱠᱟᱱ ᱥᱮᱨᱢᱟ ᱵᱮᱥ ᱵᱚᱱ ᱪᱟᱞᱟᱜ ᱛᱟᱵᱚᱱ ᱢᱟ, ᱵᱮᱥ ᱟᱨᱦᱚᱸ ᱞᱟᱭᱤᱱ ᱡᱟᱣ ᱪᱮᱫ ᱞᱮᱠᱟ ᱛᱟᱦᱮᱸ ᱠᱟᱱᱟ ᱯᱟᱹᱦᱤᱞ ᱢᱟᱲᱟᱝ, ᱚᱱᱠᱟᱱᱟᱜ ᱥᱚᱢᱚᱭ ᱦᱤᱡᱩᱜ ᱢᱟ᱾ ᱟᱨ ᱱᱚᱣᱟ ᱡᱟᱦᱟᱸ ᱟᱱᱟᱴ ᱮᱴᱠᱮᱴᱚᱬᱮ ᱠᱚ ᱢᱮᱱᱟᱜᱼᱟ, ᱚᱱᱟ ᱠᱚ ᱯᱟᱞᱮᱱ ᱦᱚᱭ ᱫᱟᱜ ᱞᱮᱠᱟ ᱢᱤᱫ ᱫᱤᱱ ᱦᱤᱞᱳᱜ ᱫᱚ ᱟᱹᱥᱩᱲᱚᱜ ᱜᱮᱭᱟ᱾ ᱟᱫᱚ ᱱᱟᱯᱟᱭ, ᱛᱟᱞᱟᱨᱮ ᱢᱤᱫ ᱵᱟᱨᱭᱟ ᱵᱚᱱ ᱨᱤᱯᱞᱟᱭ ᱨᱮᱜᱮ᱾ Happy New Year, Happy New Year᱾ ᱟᱫᱚ ᱟᱹᱞᱤᱧ ᱫᱚ ᱯᱩᱨᱩᱞᱤᱭᱟᱹ ᱫᱤᱱ ᱞᱟᱭᱤᱵᱷ ᱨᱮ᱾ ᱟᱪᱪᱷᱟ, ᱟᱪᱪᱷᱟ᱾ ᱛᱮᱦᱮᱧ, ᱚ, ᱯᱩᱭᱞᱩ ᱞᱟᱭᱤᱵᱷ ᱨᱮ, ᱟᱪᱪᱷᱟ, ᱟᱪᱪᱷᱟ᱾ ᱦᱮᱸ, ᱦᱮᱸ᱾ ᱟᱫᱤᱛᱛᱚ ᱢᱩᱨᱢᱩ, ᱟᱪᱪᱷᱟ, ᱟᱪᱪᱷᱟ, ᱯᱩᱭᱞᱩ ᱞᱟᱭᱤᱵᱷ ᱟᱹᱞᱤᱧ ᱥᱟᱞᱟᱜ ᱵᱤᱱ ᱮᱴᱮᱱᱰ ᱟᱠᱟᱫ ᱱᱤᱭᱟᱹ ᱫᱷᱟᱣ, ᱟᱹᱰᱤ ᱟᱹᱰᱤ ᱥᱟᱨᱦᱟᱣ᱾ ᱡᱟᱠ ᱜᱮ, ᱞᱟᱭᱤᱵᱷ ᱥᱟᱶ ᱥᱟᱶᱛᱮ ᱟᱨᱦᱚᱸ ᱛᱟᱞᱟᱨᱤᱧ ᱞᱟᱹᱭ ᱠᱟᱜ ᱠᱟᱱᱟ, ᱥᱟᱱᱛᱟᱞᱤ ᱠᱤᱰᱥ ᱪᱮᱱᱮᱞ ᱨᱮᱜᱮ ᱟᱲᱟᱜ ᱟᱠᱟᱱᱟ ᱨᱤᱥᱮᱱᱴ ᱵᱟᱭ ᱵᱟᱭ 2020᱾ ᱚᱱᱟ ᱥᱮᱨᱮᱧ ᱦᱚᱸ ᱱᱤᱭᱟᱹ ᱚᱠᱛᱚ ᱜᱮ ᱟᱸᱡᱚᱢ ᱥᱚᱢᱚᱭ ᱠᱟᱱᱟ᱾ ᱟᱸᱡᱚᱢ ᱛᱟᱵᱚᱱ ᱯᱮ ᱟᱨ ᱥᱮᱭᱟᱨ ᱛᱟᱵᱚᱱ ᱯᱮ ᱡᱷᱚᱛᱚ ᱦᱚᱲ ᱠᱚ, ᱟᱯᱮᱨᱮᱱ ᱜᱟᱛᱮ ᱠᱚ, ᱦᱮᱸ, ᱥᱮᱭᱟᱨ ᱟᱠᱚ ᱛᱟᱵᱚᱱ ᱯᱮ᱾ ᱟᱪᱪᱷᱟ, ᱦᱟᱯᱮ, ᱦᱟᱯᱮ ᱠᱚᱢᱮᱱᱴ ᱢᱮ᱾ ᱡᱚᱦᱟᱨ, ᱡᱚᱦᱟᱨ᱾ ᱥᱩᱞᱮᱢᱟᱱ ᱦᱟᱸᱥᱫᱟ, ᱡᱚᱦᱟᱨ᱾ ᱟᱪᱪᱷᱟ, ᱟᱨ ᱡᱟᱦᱟᱱᱟᱜ, ᱦᱳᱭ, ᱛᱮᱦᱮᱧ ᱫᱚ ᱚᱱᱠᱟ ᱫᱚ ᱚᱠᱛᱚ ᱠᱷᱟᱸᱰᱟᱣ ᱟᱯᱮ ᱟᱛᱮ ᱥᱚᱢᱚᱭ ᱵᱚᱱ ᱠᱷᱟᱸᱰᱟᱣᱮᱫᱼᱟ, ᱟᱫᱚ ᱚᱱᱟ ᱦᱤᱥᱟᱹᱵ ᱛᱮ ᱡᱟᱦᱟᱱᱟᱜ ᱠᱚᱜᱮ, ᱦᱳᱭ, ᱠᱚᱥᱪᱮᱱ ᱠᱚ ᱛᱟᱦᱮᱱ ᱠᱷᱟᱱ ᱠᱚᱥᱪᱮᱱ ᱢᱟᱵᱚᱱ, ᱚᱥᱩᱵᱤᱫᱷᱟ ᱵᱟᱝ ᱠᱟᱱᱟ᱾ ᱚᱱᱠᱟ ᱢᱟ ᱡᱟᱣ ᱢᱟ ᱥᱴᱮᱡᱽ ᱠᱚ ᱛᱟᱞᱟᱛᱮ ᱟᱯᱮ ᱥᱮᱱ ᱪᱟᱞᱟᱣ ᱦᱩᱭᱩᱜ ᱜᱮᱭᱟ᱾ ᱟᱫᱚ ᱟᱹᱰᱤ ᱥᱮᱨᱢᱟ, ᱱᱚᱜᱼᱚᱭ ᱢᱤᱫ ᱥᱮᱨᱢᱟ ᱦᱩᱭᱱᱟ ᱵᱟᱵᱚᱱ ᱧᱟᱯᱟᱢ ᱟᱠᱟᱱ ᱞᱮᱠᱟᱱ ᱠᱟᱛᱷᱟ᱾ ᱟᱫᱚ ᱡᱟᱦᱟᱱᱟᱜ ᱠᱚ ᱛᱟᱦᱮᱱ ᱠᱷᱟᱱ ᱫᱚ ᱱᱚᱝᱠᱟ ᱛᱟᱞᱟ ᱛᱮᱜᱮ ᱨᱚᱲ ᱨᱚᱯᱚᱲ ᱢᱟᱵᱚᱱ᱾ ᱦᱟᱯᱮ, ᱦᱟᱯᱮ, ᱦᱟᱯᱮ᱾ ᱟᱯᱮ ᱟᱹᱛᱩ ᱫᱚ ᱚᱠᱟᱨᱮ? ᱟᱪᱪᱷᱟ, ᱯᱤᱨᱩ ᱦᱟᱸᱥᱫᱟ ᱜᱚᱢᱠᱮ, ᱟᱪᱪᱷᱟ, ᱟᱪᱪᱷᱟ᱾ ᱟᱞᱮ ᱟᱹᱛᱩ ᱫᱚ, ᱟᱹᱵᱤᱱ ᱫᱚ ᱟᱸᱡᱚᱢ ᱟᱠᱟᱫ ᱵᱤᱱ, ᱵᱤᱨ ᱥᱤᱫᱩ ᱱᱚᱜᱚᱨ, ᱠᱚᱞᱞᱟᱱᱤ, ᱱᱚᱫᱤᱭᱟ ᱰᱤᱥᱴᱨᱤᱠᱴ, ᱳᱭᱮᱥᱴ ᱵᱮᱝᱜᱚᱞ ᱨᱮᱱᱟᱜ ᱱᱚᱰᱮ ᱠᱟᱱᱟ᱾ ᱠᱷᱚᱵᱚᱨ ᱠᱚ ᱵᱮᱥ ᱜᱮᱭᱟ ᱪᱮ? ᱠᱷᱚᱵᱚᱨ ᱠᱚᱫᱚ ᱱᱤᱛᱚᱜ ᱫᱚ ᱱᱟᱯᱟᱭ ᱜᱮᱭᱟ᱾ Give me one chance work for your channel. ᱟᱪᱪᱷᱟ, ᱮᱢ ᱠᱮ ᱫᱟᱥ᱾ ᱣᱟᱱ ᱪᱟᱱᱥ, ᱮᱠᱫᱚᱢ, ᱟᱯ ᱠᱭᱟ, ᱢᱚᱛᱞᱚᱵ, ᱫᱟᱥ ᱠᱟᱱ ᱠᱷᱟᱱ ᱵᱟᱝᱞᱟ ᱛᱤᱧ ᱨᱚᱲᱟ ᱥᱮ ᱦᱤᱱᱫᱤ ᱛᱤᱧ ᱨᱚᱲᱟᱭᱟ? আপনি কি করেন, কি কাজ করেন, সেগুলো আমাকে একটু জানাবেন, ঠিক আছে? ᱟᱢ ᱦᱚᱸ ᱫᱟᱫᱟ ᱱᱟᱯᱟᱭ ᱥᱟᱞᱟᱜ ᱡᱤᱭᱚᱱ ᱦᱩᱭᱩᱜ ᱢᱟ, ᱢᱚᱡᱽ ᱢᱚᱡᱽ ᱥᱮᱨᱮᱧ ᱟᱹᱜᱩᱭ ᱛᱟᱵᱚᱱ ᱢᱮ᱾ ᱟᱹᱰᱤ ᱟᱹᱰᱤ ᱥᱟᱨᱦᱟᱣ᱾ ᱮᱠᱪᱩᱭᱮᱞᱤ ᱪᱤᱠᱟᱹᱜ ᱠᱟᱱᱟ, ᱢᱚᱡᱽ ᱥᱮᱨᱮᱧ ᱵᱮᱱᱟᱣ ᱨᱮᱭᱟᱜ ᱫᱚ ᱥᱟᱨᱟ ᱜᱷᱟᱹᱲᱤ ᱜᱤᱧ ᱨᱤᱠᱟᱹᱭ ᱜᱮᱭᱟ᱾ ᱡᱟᱦᱟᱸ ᱡᱟᱦᱟᱸ ᱥᱯᱮᱥᱟᱞᱤ ᱟᱵᱚ ᱢᱟᱵᱚᱱ ᱵᱟᱰᱟᱭ ᱜᱮᱭᱟ, ᱤᱧ ᱢᱟ ᱥᱮᱨᱮᱧ ᱪᱮᱛᱟᱱ ᱨᱮᱜᱮ ᱡᱟᱹᱥᱛᱤ ᱯᱷᱳᱠᱟᱥ ᱤᱧ ᱮᱢᱟ, ᱥᱮᱨᱮᱧ ᱵᱷᱟᱹᱜᱤ ᱵᱮᱱᱟᱣ ᱥᱟᱶ ᱥᱟᱶᱛᱮ ᱚᱱᱟ ᱠᱚ ᱠᱤᱪᱷᱩ ᱠᱤᱪᱷᱩ ᱥᱮᱨᱮᱧ ᱫᱚ ᱤᱧᱟᱹᱜ ᱪᱮᱱᱮᱞ ᱵᱟᱫ ᱠᱟᱛᱮ ᱨᱮᱦᱚᱸ ᱠᱟᱹᱴᱤᱡ ᱵᱤᱱ ᱞᱟᱹᱭ ᱠᱮᱭᱟ ᱥᱟᱱᱛᱟᱞᱤ ᱵᱮᱥᱴ ᱵᱟᱡᱮᱴ ᱯᱷᱤᱞᱢ ᱚᱠᱟᱴᱟᱜ ᱠᱟᱱᱟ? ᱟᱪᱪᱷᱟ, ᱚᱱᱟ ᱢᱟ ᱞᱟᱹᱭ ᱢᱟ ᱱᱤᱛᱚᱜ ᱢᱩᱥᱠᱤᱞ ᱠᱟᱱᱟ᱾ ᱦᱳᱭ, ᱟᱫᱚ ᱚᱠᱟᱧ ᱞᱟᱹᱭᱮᱫ ᱛᱟᱦᱮᱸᱫ? ᱦᱳᱭ, ᱵᱮᱱᱟᱣ ᱜᱤᱭᱟᱹᱧ᱾ ᱟᱫᱚ ᱠᱤᱪᱷᱩ ᱠᱤᱪᱷᱩ ᱱᱚᱝᱠᱟᱱᱟᱜ ᱨᱳᱢᱟᱱᱴᱤᱠ ᱥᱮᱨᱮᱧ ᱠᱚ ᱡᱟᱦᱟᱸ ᱠᱚ ᱵᱮᱱᱟᱣ ᱦᱩᱭᱩᱜᱼᱟ ᱱᱟᱦᱟᱜ, ᱚᱱᱟ ᱠᱚᱫᱚ ᱤᱧᱟᱹᱜ ᱪᱮᱱᱮᱞ ᱵᱟᱝ ᱠᱟᱛᱮ ᱨᱮᱦᱚᱸ ᱮᱴᱟᱜ ᱪᱮᱱᱮᱞ ᱨᱮ ᱡᱟᱦᱟᱸᱭ ᱠᱚ ᱥᱟᱞᱟᱜ ᱤᱧᱟᱹᱜ ᱨᱚᱯᱚᱲ ᱦᱩᱭᱩᱜᱼᱟ, ᱜᱟᱱᱚᱜᱼᱟ, ᱥᱮ ᱵᱟᱝᱠᱷᱟᱱ ᱠᱚᱱᱥᱮᱯᱴ ᱠᱚ ᱜᱟᱯᱟᱱᱟ᱾ ᱚᱱᱟ ᱠᱚ ᱩᱱᱠᱩ ᱠᱚ ᱥᱟᱞᱟᱜ ᱜᱮ ᱱᱚᱣᱟ ᱥᱮᱨᱮᱧ ᱫᱚᱧ ᱮᱢᱟ᱾ ᱟᱹᱰᱤ ᱟᱹᱰᱤ ᱥᱟᱨᱦᱟᱣ ᱠᱚᱢᱚᱞ ᱢᱩᱨᱢᱩ ᱜᱚᱢᱠᱮ, ᱡᱟᱠᱜᱮ ᱩᱱᱠᱤᱱ ᱯᱷᱟᱥᱴ ᱴᱟᱭᱤᱢ ᱟᱵᱚ ᱡᱩᱫᱤ ᱱᱚᱣᱟ ᱪᱮᱫ ᱠᱚ ᱢᱮᱛᱟᱜᱼᱟ, ᱚᱸᱰᱮ ᱡᱟᱦᱟᱸ ᱰᱚᱞᱟᱨ ᱪᱤᱱᱦᱟᱹ ᱢᱮᱱᱟᱜᱼᱟ, ᱚᱸᱰᱮ ᱡᱟᱦᱟᱸᱭ ᱠᱚ ᱡᱩᱫᱤ ᱵᱚᱱ ᱢᱚᱱᱮᱭᱟ, ᱚᱱᱠᱟ ᱫᱚ ᱵᱟᱝᱟ ᱡᱮ ᱵᱟᱫᱽᱫᱷᱚᱛᱟ ᱫᱚ ᱵᱟᱝ ᱠᱟᱱᱟ, ᱡᱟᱦᱟᱸᱭ ᱡᱩᱫᱤ ᱵᱚᱱ ᱢᱚᱱᱮᱭᱟ ᱵᱟᱝᱟ ᱴᱷᱤᱠ ᱜᱮᱭᱟ ᱫᱟᱫᱟ ᱵᱷᱟᱹᱜᱤ ᱠᱟᱹᱢᱤᱭᱮᱫᱼᱟ ᱥᱮ ᱪᱚᱞᱚ ᱚᱱᱛᱮ ᱪᱷᱩᱴᱟᱹᱣ ᱟᱠᱟᱱᱟᱭ, ᱠᱤᱪᱷᱤ ᱠᱤᱪᱷᱤ ᱜᱚᱲᱚ ᱥᱚᱯᱚᱦᱚᱫ ᱮᱢ ᱫᱚᱨᱠᱟᱨ, ᱚᱸᱰᱮ ᱮᱢ ᱜᱟᱱᱚᱜ ᱜᱮᱭᱟ, ᱚᱱᱟ ᱢᱤᱫᱴᱟᱝ ᱚᱯᱥᱚᱱ ᱢᱮᱱᱟᱜᱼᱟ᱾ ᱟᱫᱚ ᱚᱱᱟ ᱫᱚ ᱱᱚᱨᱢᱟᱞᱤ ᱫᱚ ᱵᱟᱹᱧ ᱞᱟᱹᱭ ᱜᱮᱭᱟ, ᱚᱱᱟ ᱫᱚ ᱞᱟᱹᱭ ᱫᱚ, ᱟᱫᱚ ᱡᱟᱦᱟᱸᱭᱟᱜ ᱵᱚᱱ ᱵᱩᱡᱷᱟᱹᱣ ᱜᱮᱭᱟ ᱚᱴᱳᱢᱮᱴᱤᱠ ᱜᱮ ᱠᱟᱹᱢᱤ ᱜᱮᱭᱟ᱾ ᱛᱚ ᱟᱹᱰᱤ ᱟᱹᱰᱤ ᱥᱟᱨᱦᱟᱣ ᱜᱚᱢᱠᱮ ᱛᱤᱠᱤᱱ᱾ ᱦᱮᱸ, ᱛᱚ ᱚᱱᱮ ᱚᱱᱠᱟᱱ ᱠᱟᱛᱷᱟ᱾ ᱟᱫᱚ ᱥᱮᱨᱮᱧ ᱠᱚ ᱠᱤᱪᱷᱩ ᱠᱤᱪᱷᱩ ᱫᱚ ᱵᱮᱱᱟᱣ ᱫᱚ ᱥᱟᱨᱟ ᱜᱷᱟᱹᱲᱤᱡ ᱪᱤᱱᱛᱟᱹ ᱦᱩᱭᱩᱜᱼᱟ, ᱥᱟᱨᱟ ᱜᱷᱟᱹᱲᱤᱡ ᱪᱤᱱᱛᱟᱹᱭᱮᱫ ᱜᱮᱭᱟ ᱰᱤᱯᱷᱟᱨᱮᱱᱥ ᱰᱤᱯᱷᱟᱨᱮᱱᱥ ᱴᱟᱭᱤᱯᱟᱜ ᱠᱟᱹᱢᱤ ᱞᱟᱹᱜᱤᱫ ᱛᱮ᱾ ᱟᱨ ᱦᱩᱭᱩᱜᱼᱟ ᱥᱚᱢᱚᱭ ᱡᱟᱹᱱᱤᱡ ᱱᱤᱛᱚᱜ ᱡᱮᱞᱮᱠᱟ ᱱᱤᱛᱚᱜ ᱴᱨᱮᱱᱰ ᱪᱮᱫ ᱪᱟᱞᱟᱜ ᱠᱟᱱᱟ, ᱚᱱᱟ ᱞᱮᱠᱟᱛᱮ ᱵᱟᱝ ᱦᱚᱸ ᱦᱩᱭ ᱫᱟᱲᱮᱭᱟᱜᱼᱟ᱾ ᱱᱤᱛᱚᱜ ᱚᱱᱟ ᱥᱮᱨᱮᱧ ᱦᱚᱭᱛᱳ ᱵᱷᱮᱞᱩ ᱵᱟᱝ ᱦᱚᱸ, ᱵᱟᱭ ᱦᱚᱸᱭ ᱧᱟᱢᱟ᱾ ᱚᱱᱟ ᱱᱤᱭᱮ, ᱚᱱᱟ ᱤᱫᱤ ᱠᱟᱛᱮ ᱫᱚ ᱤᱧ ᱦᱚᱸ ᱟᱹᱲᱤᱥ ᱫᱚ ᱵᱟᱹᱧ ᱵᱩᱡᱷᱟᱹᱣᱟ᱾ ᱠᱟᱨᱚᱱ ᱚᱠᱟ ᱠᱚ ᱥᱮᱨᱮᱧ ᱵᱮᱱᱟᱣᱟ ᱵᱟᱰᱟᱭᱟᱹᱧ ᱛᱮᱦᱮᱧ ᱵᱟᱝ ᱜᱟᱯᱟ, ᱜᱟᱯᱟ ᱵᱟᱝ ᱢᱮᱭᱟᱝ, ᱡᱟᱦᱟᱸ ᱛᱤᱥᱚᱜ ᱵᱟ ᱡᱟᱦᱟᱸ ᱛᱤᱥᱚᱜ ᱚᱱᱟ ᱨᱮᱱᱟᱜ ᱫᱟᱢᱟᱱ ᱥᱮ ᱚᱱᱟ ᱨᱮᱭᱟᱜ ᱢᱩᱞᱞᱚ ᱵᱟᱰᱟᱭ ᱧᱟᱢᱚᱜᱼᱟ᱾ ᱟᱨ ᱡᱮᱦᱮᱛᱩ ᱥᱮᱨᱮᱧ ᱠᱚ ᱱᱤᱛᱚᱜ ᱡᱟᱦᱟᱸ ᱞᱮᱠᱟ ᱵᱮᱱᱟᱣ ᱦᱩᱭᱩᱜ ᱠᱟᱱᱟ, ᱡᱷᱚᱛᱚ ᱜᱮ different type subject, different type music composition, ᱱᱚᱝᱠᱟᱱᱟᱜ ᱤᱧ ᱠᱚᱨᱟᱣ ᱜᱮᱭᱟ᱾ ᱟᱫᱚ ᱚᱠᱟ, ᱡᱮᱦᱮᱛᱩ ᱤᱧ ᱢᱤᱫᱴᱟᱝ ᱱᱚᱣᱟ ᱨᱤᱱᱤᱡ ᱪᱟᱹᱥᱤ ᱠᱟᱹᱱᱟᱹᱧ, ᱡᱷᱚᱛᱚ ᱞᱮᱠᱟᱱᱟᱜ ᱜᱮ ᱪᱟᱥ ᱨᱮᱱᱟᱜ ᱤᱧ ᱨᱤᱠᱟᱹᱭᱟ, ᱡᱮ ᱥᱩᱫᱷᱩ ᱢᱤᱫᱴᱟᱝ ᱜᱮ ᱯᱩᱭᱥᱟᱹ ᱮᱢᱮᱫ ᱠᱷᱟᱹᱛᱤᱨ ᱥᱮ ᱢᱤᱫᱴᱟᱝ ᱜᱤᱧ ᱠᱩᱥᱤᱭᱟᱜ ᱠᱷᱟᱹᱛᱤᱨ ᱤᱧ ᱪᱟᱥᱟ, ᱚᱱᱠᱟᱱ ᱠᱟᱛᱷᱟ ᱫᱚ ᱵᱟᱝ ᱠᱟᱱᱟ᱾ ᱟᱫᱚ ᱠᱟᱨᱚᱱ ᱦᱩᱭᱩᱜ ᱠᱟᱱᱟ, ᱡᱷᱚᱛᱚ ᱨᱚᱠᱚᱢ ᱥᱮᱨᱮᱧ ᱛᱟᱦᱮᱱᱟ ᱟᱵᱚᱣᱟᱜ ᱥᱟᱱᱛᱟᱲ ᱥᱮ ᱟᱵᱚᱣᱟᱜ ᱟᱹᱫᱤᱵᱟᱹᱥᱤ ᱢᱚᱦᱚᱞ ᱨᱮ, ᱚᱠᱟ ᱥᱚᱢᱚᱭ ᱨᱮ, ᱚᱠᱟ ᱥᱤᱪᱩᱭᱮᱥᱚᱱ ᱨᱮ, ᱚᱠᱟ ᱦᱤᱡᱩᱜᱼᱟ, ᱚᱱᱠᱟᱱ ᱥᱤᱪᱩᱭᱮᱥᱚᱱ ᱨᱮ ᱚᱱᱟ ᱥᱮᱨᱮᱧ ᱡᱟᱛᱮ ᱪᱟᱹᱞᱩ ᱜᱟᱱᱚᱜ ᱢᱟ᱾ ᱟᱪᱪᱷᱟ, ᱦᱟᱯᱮ, ᱦᱟᱯᱮ᱾ ᱦᱮᱯᱤ ᱱᱤᱭᱩ ᱤᱭᱟᱨ ᱥᱤᱝᱨᱟᱹᱭ ᱫᱟ, ᱟᱹᱰᱤ ᱟᱹᱰᱤ ᱡᱚᱦᱟᱨ᱾ ᱟᱭᱢᱟ ᱥᱟᱨᱦᱟᱣ ᱥᱟᱶᱛᱮ ᱡᱚᱦᱟᱨ, ᱢᱮᱜᱷᱨᱟᱭ ᱜᱚᱢᱠᱮ, ᱢᱮᱜᱷᱨᱟᱭ ᱢᱩᱨᱢᱩ᱾ ᱫᱤᱯᱟᱞᱤ ᱢᱟᱱᱰᱤ ᱦᱟᱜ ᱱᱟᱣᱟ ᱵᱷᱤᱰᱤᱭᱳ ᱛᱤᱥ ᱦᱤᱡᱩᱜᱼᱟ? ᱟᱹᱰᱤ ᱱᱟᱯᱟᱭ ᱠᱟᱛᱷᱟᱢ ᱞᱟᱹᱭ ᱠᱟᱜᱼᱟ, ᱜᱚᱢᱠᱮ, ᱦᱟᱯᱮ᱾ ᱟᱪᱪᱷᱟ, ᱟᱪᱪᱷᱟ᱾ ᱥᱟᱱᱴᱤᱭᱩᱵ ᱢᱤᱭᱩᱡᱤᱠ᱾ ᱦᱳᱭ, ᱫᱤᱯᱟᱞᱤᱭᱟᱜ ᱵᱷᱤᱰᱤᱭᱳ ᱫᱚ ᱦᱟᱸᱜ ᱦᱤᱡᱩᱜ ᱜᱮᱭᱟ, ᱢᱟᱱᱮ ᱦᱤᱡᱩᱜ ᱢᱤᱱᱥ ᱩᱱᱤ ᱫᱚ ᱱᱤᱛᱚᱜ ᱱᱮᱠᱥᱴ ᱡᱟᱦᱟᱸ ᱜᱮ ᱦᱟᱸᱜ ᱯᱨᱚᱰᱟᱠᱥᱚᱱᱟ, ᱩᱱᱤᱭᱟᱜ ᱢᱤᱫᱴᱟᱝ ᱵᱟᱨ, ᱢᱟᱱᱮ ᱢᱤᱫᱴᱟᱝ ᱵᱟ ᱢᱤᱫᱴᱟᱝ ᱵᱷᱤᱰᱤᱭᱳ ᱫᱚ ᱦᱟᱸᱜ ᱤᱧ ᱟᱲᱟᱜ ᱤᱫᱤ ᱜᱮᱭᱟ᱾ ᱡᱟᱦᱟᱱᱟᱜ ᱵᱟ ᱡᱟᱦᱟᱱᱟᱜ ᱟᱲᱟᱜ ᱤᱫᱤᱭᱟ, ᱥᱟᱱᱛᱟᱞᱤ ᱠᱤᱰᱥ ᱛᱮ ᱦᱩᱭᱩᱜ, ᱵᱟᱝᱠᱷᱟᱱ ᱤᱧᱟᱹᱜ ᱥᱤᱝᱨᱟᱹᱭ ᱥᱚᱨᱮᱱ ᱪᱮᱱᱮᱞ ᱛᱮ ᱦᱩᱭᱩᱜ, ᱟᱲᱟᱜ ᱤᱫᱤ ᱦᱩᱭᱩᱜ ᱜᱮᱭᱟ ᱱᱟᱦᱟᱜ᱾ ᱟᱨ ᱟᱪᱪᱷᱟ, ᱫᱟᱫᱟ ᱥᱮᱨᱮᱧ ᱫᱚᱦᱚ ᱠᱟᱹᱞᱤᱧ ᱢᱮ ᱪᱮᱫ? ᱦᱟᱯᱮ, ᱦᱟᱯᱮ ᱜᱚᱢᱠᱮ, ᱪᱟᱸᱫᱚ ᱪᱮᱫ ᱠᱟᱱᱟ? ᱚ, ᱫᱚᱦᱚ ᱠᱟᱹᱞᱤᱧ ᱢᱮ ᱪᱟᱸᱫᱚ᱾ ᱡᱤᱭᱳ ᱥᱟᱵᱟᱱ ᱨᱮ ᱛᱮᱦᱮᱧ ᱛᱟᱦᱮᱱ ᱠᱟᱛᱮ ᱨᱮᱦᱚᱸ ᱡᱤᱭᱳ ᱴᱤᱭᱩᱱ ᱨᱮ ᱵᱟᱝ ᱜᱟᱱᱚᱜ ᱠᱟᱱᱟ᱾ ᱟᱪᱪᱷᱟ, ᱵᱷᱟᱹᱜᱤ ᱠᱟᱛᱷᱟ ᱢᱤᱫᱴᱟᱝ ᱵᱤᱱ ᱟᱹᱜᱩ ᱟᱠᱟᱫᱼᱟ᱾ ᱡᱤᱭᱳ ᱟᱹᱰᱤ ᱦᱚᱲ ᱴᱷᱮᱱ ᱠᱞᱤᱭᱟᱨ ᱵᱟᱹᱪᱩᱜᱼᱟ᱾ ᱟᱹᱰᱤ, ᱥᱟᱱᱛᱟᱞᱤ ᱦᱮᱯᱤ ᱱᱤᱭᱩ ᱤᱭᱟᱨ᱾ ᱦᱮᱸ, ᱥᱟᱱᱛᱟᱞᱤ kids happy new year. Actually ᱪᱤᱠᱟᱹᱜ ᱠᱟᱱᱟ, ᱱᱚᱜᱼᱚᱭ ᱡᱮ ᱡᱤᱭᱳ ᱥᱟᱵᱟᱱ ᱨᱮ ᱟᱲᱟᱜ ᱦᱩᱭᱩᱜ ᱠᱟᱱᱟ, ᱛᱚ ᱡᱤᱭᱳ ᱥᱟᱵᱟᱱ ᱦᱩᱭᱩᱜ, ᱮᱯᱮᱞ ᱢᱤᱭᱩᱡᱤᱠ ᱦᱩᱭᱩᱜ, ᱠᱤ ᱵᱟᱝᱠᱷᱟᱱ ᱥᱯᱚᱴᱤᱯᱷᱟᱭ ᱦᱩᱭᱩᱜ, ᱟᱨᱦᱚᱸ ᱡᱟᱦᱟᱸ ᱛᱤᱱᱟᱹᱜ ᱜᱮ ᱣᱟᱨᱞᱰ ᱨᱮ ᱢᱚᱴᱟᱢᱩᱴᱤ, ᱢᱟᱱᱮ ᱚᱱᱠᱟ ᱫᱚ, ᱪᱮᱫ ᱠᱚ ᱢᱮᱛᱟᱜᱼᱟ, 15-20 ᱴᱤ ᱜᱟᱱ, 30 ᱴᱤ ᱜᱟᱱ ᱢᱤᱭᱩᱡᱤᱠ ᱥᱟᱭᱤᱴ ᱨᱮ ᱥᱮᱨᱮᱧ ᱫᱚ ᱪᱟᱞᱟᱜ ᱠᱟᱱᱟ᱾ ᱟᱫᱚ ᱟᱵᱚ ᱤᱱᱰᱤᱭᱟ ᱨᱮᱫᱚ ᱡᱮᱦᱮᱛᱩ ᱡᱤᱭᱳ ᱥᱟᱵᱟᱱ ᱴᱟ ᱯᱚᱯᱩᱞᱟᱨᱟ, ᱥᱮ ᱡᱷᱚᱛᱚ ᱦᱚᱲ ᱜᱮ ᱡᱤᱭᱳ ᱯᱷᱳᱱ ᱵᱚᱱ ᱤᱭᱩᱡᱽ ᱮᱜᱼᱟ, ᱚᱱᱟ ᱠᱷᱟᱹᱛᱤᱨ ᱛᱮ ᱤᱱᱵᱤᱞᱴ ᱡᱤᱭᱳ ᱥᱟᱵᱟᱱ ᱫᱚ ᱵᱚᱱ ᱧᱟᱢᱮᱜᱼᱟ᱾ ᱟᱨ ᱥᱯᱚᱴᱤᱯᱷᱟᱭ ᱠᱚ ᱵᱟᱝᱠᱷᱟᱱ ᱮᱴᱟᱜ ᱟᱨ ᱢᱤᱭᱩᱡᱤᱠ ᱥᱟᱭᱤᱴ ᱠᱚᱫᱚ ᱟᱞᱟᱫᱟ ᱠᱟᱛᱮ ᱤᱱᱥᱴᱚᱞ ᱦᱩᱭᱩᱜ ᱠᱟᱱᱟ᱾ ᱟᱫᱚ ᱱᱚᱰᱮ ᱪᱤᱠᱟᱹᱜ ᱠᱟᱱᱟ, ᱟᱫᱚ ᱡᱤᱭᱳ ᱥᱟᱵᱟᱱ ᱨᱮ, ᱚᱱᱮ ᱡᱮ ᱚᱱᱟᱨᱮ ᱡᱟᱦᱟᱸ ᱤᱭᱟᱹ ᱞᱟᱹᱜᱤᱫ ᱛᱮ, ᱢᱟᱱᱮ ᱥᱮᱨᱮᱧ ᱠᱚ ᱟᱹᱜᱩ ᱞᱟᱹᱜᱤᱫ ᱛᱮ, ᱢᱤᱫᱴᱟᱝ ᱯᱮ ᱦᱩᱭᱩᱜ ᱠᱟᱱᱟ, ᱯᱮᱢᱮᱱᱴ ᱮᱢ ᱦᱩᱭᱩᱜ ᱠᱟᱱᱟ᱾ ᱟᱫᱚ ᱚᱱᱟ ᱯᱮᱢᱮᱱᱴ ᱨᱮ ᱢᱤᱫᱴᱟᱝ ᱥᱩᱵᱤᱫᱷᱟ ᱢᱮᱱᱟᱜᱼᱟ, ᱡᱟᱦᱟᱸ ᱠᱷᱟᱹᱛᱤᱨ ᱢᱤᱫᱴᱟᱝ ᱯᱮᱢᱮᱱᱴ ᱠᱟᱛᱮ ᱜᱮ ᱱᱚᱣᱟ ᱠᱚᱫᱚ ᱪᱟᱞᱟᱜ ᱠᱟᱱᱟ᱾ ᱟᱨ ᱮᱠᱪᱩᱭᱮᱞᱤ ᱱᱤᱛᱚᱜ ᱢᱤᱭᱩᱡᱤᱠ ᱥᱟᱭᱤᱰ ᱨᱮ ᱟᱵᱚ ᱥᱟᱱᱛᱟᱲ ᱨᱮ ᱩᱱᱟᱹᱜ ᱯᱚᱯᱩᱞᱟᱨ ᱟᱹᱣᱨᱤ ᱦᱩᱭᱩᱜᱼᱟ, ᱡᱤᱭᱳ ᱥᱟᱵᱚᱱ ᱵᱟᱫ ᱠᱟᱛᱮ, ᱡᱤᱭᱳ ᱥᱟᱵᱚᱱ ᱫᱚ ᱡᱚᱛᱷᱮᱥᱴᱚ ᱯᱚᱯᱩᱞᱟᱨᱟ, ᱟᱵᱚ ᱧᱮᱞ ᱟᱠᱟᱫ ᱜᱮᱭᱟ ᱯᱮ, ᱚᱱᱟ ᱟᱹᱰᱤ ᱫᱷᱟᱣ ᱤᱧ ᱯᱨᱚᱢᱳᱴ ᱟᱠᱟᱫ ᱜᱮᱭᱟ, ᱡᱮ ᱡᱤᱭᱳ ᱥᱟᱵᱟᱱ ᱨᱮ ᱱᱩᱱᱟᱹᱜ ᱠᱚ, ᱢᱟᱱᱮ, ᱤᱝᱞᱤᱥ ᱥᱮᱨᱮᱧ ᱞᱮᱠᱟᱛᱮ 100 ᱨᱮᱝᱠ ᱠᱚᱨᱮ ᱢᱮᱱᱟᱹᱧᱟ᱾ ᱟᱨ ᱡᱤᱭᱳ ᱥᱟᱵᱟᱱ ᱨᱮ ᱛᱮᱫ ᱵᱷᱟᱹᱜᱤ ᱯᱚᱡᱤᱥᱚᱱ, ᱢᱟᱱᱮ, ᱢᱮᱱᱟᱜᱼᱟ᱾ ᱵᱟᱹᱠᱤ ᱮᱴᱟᱜ ᱠᱚᱫᱚ ᱠᱷᱩᱵ ᱫᱚ ᱵᱟᱠᱚ ᱟᱸᱡᱚᱢ ᱛᱟᱵᱚᱱᱟ ᱟᱵᱚ, ᱢᱟᱱᱮ, ᱵᱟᱠᱚ, ᱦᱚᱭᱛᱳ ᱚᱱᱟ ᱠᱚ ᱱᱤᱭᱮ ᱟᱹᱣᱨᱤ ᱠᱚ ᱤᱭᱟᱹᱭᱟ, ᱤᱭᱩᱡᱟ ᱡᱟᱹᱥᱛᱤ᱾ ᱚᱱᱟ ᱤᱭᱩᱡᱽ ᱦᱚᱲ ᱵᱚᱱ, ᱢᱟᱱᱮ, ᱩᱱᱟᱹᱜ ᱵᱷᱮᱨᱤᱭᱮᱥᱚᱱ ᱟᱹᱣᱨᱤ ᱵᱚᱱ ᱤᱭᱟᱹᱭᱟ, ᱜᱷᱟᱱᱴᱟᱭᱟ᱾ ᱛᱚ ᱚᱱᱟ ᱠᱷᱟᱹᱛᱤᱨ ᱛᱮ ᱚᱸᱰᱮ ᱟᱨᱱᱤᱝ ᱦᱚᱸ ᱩᱱᱟᱹᱜ ᱫᱚ ᱵᱟᱹᱪᱩᱜ ᱟᱠᱟᱫᱼᱟ᱾ ᱛᱚ ᱚᱱᱟ ᱦᱤᱥᱟᱹᱵ ᱛᱮ ᱪᱤᱠᱟᱹᱜ ᱠᱟᱱᱟ, ᱢᱟᱱᱮ, ᱡᱟᱦᱟᱸ ᱤᱱᱵᱷᱮᱥᱴ ᱦᱩᱭᱩᱜ ᱠᱟᱱᱟ, ᱚᱱᱟ ᱦᱤᱥᱟᱹᱵ ᱛᱮ ᱚᱱᱟ ᱵᱮᱞᱮᱱᱥ ᱴᱟᱜ ᱴᱷᱤᱠ ᱴᱷᱟᱠ ᱦᱤᱡᱩᱜ ᱛᱮ ᱥᱚᱢᱚᱭ ᱦᱟᱛᱟᱣᱟ᱾ ᱟᱵᱚ ᱫᱚ ᱯᱷᱟᱥᱴ ᱴᱟᱭᱤᱢᱟᱨ ᱠᱟᱱ ᱠᱷᱟᱱ ᱵᱚᱱ, ᱡᱟᱦᱟᱱᱟᱜ ᱱᱚᱣᱟ ᱠᱟᱹᱢᱤ ᱠᱚᱨᱮ ᱰᱟᱦᱟᱨ ᱮᱛᱚᱦᱚᱵ ᱠᱷᱟᱱ ᱫᱚ ᱯᱩᱭᱞᱩ ᱫᱚ ᱪᱟᱯ ᱧᱟᱢᱚᱜ ᱜᱮᱭᱟ, ᱚᱱᱟ ᱡᱤᱱᱤᱥ ᱜᱮ ᱦᱩᱭᱩᱜ ᱠᱟᱱᱟ᱾ ᱟᱫᱚ ᱚᱱᱟ ᱠᱷᱟᱹᱛᱤᱨ ᱛᱮ ᱱᱚᱣᱟ ᱱᱤᱛᱚᱜ ᱡᱮ ᱡᱤᱭᱳ ᱥᱟᱵᱟᱱ ᱨᱮ ᱡᱟᱦᱟᱸ ᱡᱤᱭᱳ ᱴᱤᱭᱩᱱ ᱨᱮ ᱟᱹᱜᱩ ᱞᱟᱹᱜᱤᱫ ᱛᱮ ᱠᱷᱟᱱ, ᱚᱱᱟ ᱞᱟᱹᱜᱤᱫ ᱛᱮ ᱟᱞᱟᱫᱟ ᱢᱤᱫᱴᱟᱝ ᱯᱮᱢᱮᱱᱴ ᱟᱨ ᱢᱤᱫᱴᱟᱝ ᱮᱢ ᱦᱩᱭᱩᱜ ᱠᱟᱱᱟ᱾ ᱱᱚᱣᱟ ᱦᱩᱭᱩᱜ ᱠᱟᱱᱟ ᱥᱮᱬᱟ ᱯᱨᱚᱵᱞᱮᱢ᱾ ᱟᱫᱚ ᱚᱸᱰᱮ ᱢᱤᱫᱴᱟᱝ ᱯᱮᱢᱮᱱᱴ ᱮᱢ ᱦᱩᱭᱩᱜ ᱠᱟᱱᱟ᱾ ᱟᱫᱚ ᱧᱮᱞ ᱦᱩᱭᱩᱜ ᱠᱟᱱᱟ ᱡᱟᱦᱟᱸ ᱥᱮᱨᱮᱧ ᱮᱠᱫᱚᱢ ᱱᱤᱦᱟᱹᱛᱤ ᱵᱟᱝ ᱮᱢ ᱞᱮᱠᱷᱟᱱ ᱵᱟᱝᱟ, ᱚᱱᱟ ᱠᱚ ᱱᱤᱛᱚᱜ ᱮᱢ ᱤᱫᱤᱜ ᱠᱟᱱᱟ᱾ ᱟᱨ ᱠᱤᱪᱷᱩ ᱫᱤᱱ ᱯᱟᱨᱚᱢ ᱞᱮᱱᱠᱷᱟᱱ ᱜᱮ ᱦᱟᱸᱜ ᱡᱷᱚᱛᱚ ᱥᱮᱨᱮᱧ ᱜᱮ ᱱᱟᱦᱟᱜ ᱡᱤᱭᱳ ᱴᱤᱭᱩᱱ ᱞᱟᱹᱜᱤᱫ ᱛᱮ ᱮᱢ ᱤᱫᱤ ᱨᱮᱭᱟᱜ ᱪᱮᱥᱴᱟ ᱫᱚ ᱦᱩᱭᱩᱜ ᱠᱟᱱᱟ, ᱠᱟᱨᱚᱱ ᱚᱱᱟ ᱨᱮᱦᱚᱸ ᱯᱮᱢᱮᱱᱴ ᱮᱢᱚᱜ ᱠᱟᱱᱟ, ᱯᱩᱭᱥᱟᱹ ᱠᱷᱚᱨᱚᱪᱚᱜ ᱠᱟᱱᱟ᱾ ᱟᱫᱚ ᱱᱚᱝᱠᱟ ᱵᱟᱝᱟ ᱡᱮ ᱡᱤᱭᱳ ᱴᱤᱭᱩᱱ ᱠᱷᱟᱹᱛᱤᱨ ᱛᱮ ᱜᱮ ᱡᱷᱚᱛᱚ ᱨᱮᱜᱮ ᱯᱩᱭᱥᱟᱹ ᱵᱚᱱ ᱠᱷᱚᱨᱚᱪ ᱤᱫᱤᱭᱟ, ᱛᱤᱱᱟᱹᱜ ᱱᱟᱦᱟᱜ ᱦᱤᱡᱩᱜᱼᱟ ᱚᱱᱟ ᱫᱚ ᱱᱟᱦᱟᱜ ᱢᱩᱥᱠᱤᱞᱚᱜᱼᱟ᱾ ᱛᱚ ᱱᱚᱜᱼᱚ ᱱᱟ ᱡᱤᱱᱤᱥ ᱜᱮ ᱠᱷᱟᱹᱛᱤᱨ ᱛᱮᱜᱮ ᱱᱤᱛᱚᱜ ᱡᱤᱭᱳ ᱴᱤᱭᱩᱱ ᱨᱮ ᱵᱟᱝ ᱟᱹᱜᱩ ᱦᱩᱭᱩᱜ ᱠᱟᱱᱟ᱾ ᱟᱪᱪᱷᱟ, ᱢᱤᱫ ᱵᱚᱭᱦᱟ ᱯᱷᱳᱱ ᱟᱠᱟᱫ ᱫᱚ, ᱟᱪᱪᱷᱟ, ᱪᱮᱫ ᱪᱤᱠᱟᱹ ᱦᱩᱭᱩᱜᱼᱟ? ᱦᱟᱯᱮ ᱠᱟᱹᱴᱤᱡ ᱤᱧ ᱧᱮᱞ ᱞᱮᱜᱮ᱾ ᱦᱮᱸ, ᱱᱤᱛᱚᱜ ᱫᱚ᱾ ᱦᱮᱸ᱾ ᱟᱪᱪᱷᱟ᱾ ᱛᱚ, ᱚᱱᱮ ᱚᱱᱠᱟᱱ ᱡᱤᱱᱤᱥ, ᱟᱫᱚ ᱚᱱᱟ ᱠᱷᱟᱹᱛᱤᱨ ᱛᱮᱜᱮ ᱱᱟᱦᱟᱜ ᱡᱤᱭᱳ ᱴᱤᱭᱩᱱ ᱨᱮ ᱱᱤᱛᱚᱜ ᱡᱷᱚᱛᱚ ᱥᱮᱨᱮᱧ ᱮᱢ ᱠᱟᱹᱴᱤᱡ ᱠᱚᱴᱷᱤᱱᱚᱜ ᱠᱟᱱᱟ᱾ ᱟᱫᱚ ᱠᱤᱪᱷᱩ ᱫᱤᱱ ᱥᱚᱢᱚᱭ ᱯᱟᱨᱚᱢ ᱦᱚᱪᱚᱱᱚ, ᱟᱨ ᱦᱩᱭ ᱫᱟᱲᱮᱭᱟᱜᱼᱟ, ᱢᱟᱱᱮ, ᱱᱚᱜᱼᱚ ᱱᱟ ᱠᱚ ᱟᱵᱚ ᱥᱴᱮᱡᱽ ᱢᱮᱥᱴᱮᱡᱽ ᱠᱚ ᱮᱦᱚᱵ ᱞᱮᱱᱠᱷᱟᱱ ᱵᱟᱹᱭ ᱵᱟᱹᱭ ᱛᱮ ᱦᱟᱸᱜ ᱢᱮᱠᱥᱤᱢᱟᱢ ᱥᱮᱨᱮᱧ ᱜᱮ ᱡᱟᱦᱟᱸ ᱡᱟᱦᱟᱸ ᱯᱮ ᱢᱮᱱ ᱛᱟᱵᱚᱱᱟ, ᱟᱯᱮ ᱯᱮ ᱠᱚᱢᱮᱱᱴᱟ, ᱡᱟᱹᱥᱛᱤ ᱧᱚᱜ ᱤᱧ ᱧᱮᱞᱟ ᱡᱮ ᱵᱟᱝᱟ ᱱᱚᱣᱟ ᱡᱤᱭᱳ ᱴᱤᱭᱩᱱ ᱨᱮ ᱫᱚᱨᱠᱟᱨᱚᱜ ᱠᱟᱱᱟ, ᱛᱟᱦᱞᱮ ᱚᱱᱟ ᱫᱚᱧ ᱮᱢ ᱤᱫᱤᱭᱟ᱾ ᱱᱚᱣᱟ ᱦᱩᱭᱱᱟ ᱚᱱᱟ ᱨᱮᱭᱟᱜ ᱠᱟᱛᱷᱟ᱾ ᱜᱚᱢᱠᱮ, ᱟᱹᱵᱤᱱᱟᱜ ᱱᱟᱣᱟ ᱥᱮᱨᱢᱟ ᱨᱮ ᱠᱤ ᱯᱷᱤᱞᱢ ᱢᱩᱵᱷᱤ ᱠᱤ ᱵᱤᱱ ᱛᱮᱭᱟᱨᱟᱵᱤᱱ? ᱟᱪᱪᱷᱟ, ᱠᱟᱱᱟᱭ ᱥᱚᱨᱮᱱ᱾ ᱵᱟᱝᱜᱮ, ᱱᱟᱣᱟ ᱥᱮᱨᱢᱟ ᱨᱮ ᱯᱷᱤᱞᱢ ᱠᱚᱫᱚ ᱱᱤᱛᱚᱜ ᱵᱟᱝᱞᱤᱧ ᱵᱮᱱᱟᱣ ᱦᱟᱛᱟᱲᱮᱜᱼᱟ᱾ ᱱᱤᱛᱚᱜ ᱯᱷᱤᱞᱢ ᱵᱮᱱᱟᱣ ᱞᱮᱠᱟᱱᱟᱜ ᱯᱚᱨᱤᱥᱛᱷᱤᱛᱤ ᱵᱟᱹᱪᱩᱜ ᱦᱟᱛᱟᱲᱟ᱾ ᱱᱚᱣᱟ ᱠᱷᱟᱹᱛᱤᱨ ᱱᱤᱛᱚᱜ ᱤᱭᱩᱴᱤᱭᱩᱵ ᱨᱮ ᱢᱚᱴᱟᱢᱩᱴᱤ ᱢᱤᱫᱴᱟᱝ, ᱪᱮᱫ ᱠᱚ ᱢᱮᱛᱟᱜᱼᱟ, ᱜᱟᱹᱰᱤ ᱥᱯᱤᱰ ᱨᱮ ᱪᱟᱞᱟᱜ ᱠᱟᱱᱟ᱾ ᱱᱤᱛᱚᱜ ᱢᱚᱴᱟᱢᱩᱴᱤ 60-70 ᱜᱟᱱ ᱥᱯᱤᱰ ᱜᱟᱱ ᱨᱮ ᱪᱟᱞᱟᱜ ᱠᱟᱱᱟ᱾ ᱢᱟᱱᱮ ᱱᱤᱛᱚᱜ ᱤᱭᱩᱴᱤᱭᱩᱵ ᱪᱮᱛᱟᱱ ᱛᱮ ᱢᱤᱫᱴᱟᱝ ᱵᱮᱥ ᱢᱚᱦᱚᱞ ᱪᱟᱞᱟᱜ ᱠᱟᱱᱟ, ᱪᱟᱞᱟᱣ ᱦᱟᱛᱟᱲ ᱦᱚᱪᱚᱱᱚᱜ᱾ ᱟᱨ ᱤᱱᱟᱹ ᱛᱟᱭᱚᱢ ᱡᱚᱠᱷᱚᱱ ᱜᱮ ᱦᱟᱸᱜ ᱥᱚᱢᱚᱭ ᱯᱷᱩᱨᱥᱚᱛ ᱧᱟᱢᱚᱜᱼᱟ, ᱥᱚᱢᱚᱭ ᱧᱟᱢᱚᱜᱼᱟ, ᱩᱱ ᱥᱚᱢᱚᱭ ᱪᱤᱱᱛᱟᱹᱭᱟᱵᱚᱱ ᱯᱷᱤᱞᱢ ᱠᱚ ᱪᱮᱛᱟᱱ ᱨᱮ᱾ ᱯᱷᱤᱞᱢ ᱪᱮᱛᱟᱱ ᱨᱮᱦᱚᱸ ᱟᱹᱰᱤ ᱠᱤᱪᱷᱩ ᱠᱟᱹᱢᱤ ᱨᱮᱭᱟᱜ ᱢᱮᱱᱟᱜᱼᱟ᱾ ᱟᱨ ᱯᱷᱤᱞᱢ ᱱᱚᱣᱟ ᱡᱤᱱᱤᱥ ᱠᱟᱱᱟ, ᱮᱠᱞᱟ ᱢᱚᱱᱮ ᱞᱮᱠᱷᱟᱱ ᱜᱮ ᱵᱮᱱᱟᱣ ᱜᱚᱫᱟᱵᱚᱱ, ᱱᱚᱝᱠᱟ ᱵᱟᱝ ᱠᱟᱱᱟ᱾ ᱡᱩᱫᱤ ᱯᱷᱤᱞᱢ ᱞᱮᱠᱟᱱᱟᱜ ᱵᱚᱱ ᱵᱮᱱᱟᱣ ᱠᱷᱟᱱ, ᱢᱟᱱᱮ ᱡᱟᱦᱟᱸ ᱯᱷᱤᱞᱢ ᱟᱵᱚ ᱵᱚᱞᱤᱣᱩᱰ ᱠᱚ ᱧᱮᱞ ᱠᱟᱛᱮ ᱵᱚᱱ ᱢᱚᱱᱮᱭᱟ ᱯᱷᱤᱞᱢ, ᱚᱱᱟ ᱠᱷᱟᱱ, ᱟᱨ ᱵᱟᱝᱠᱷᱟᱱ ᱵᱮᱱᱟᱣ ᱫᱚᱵᱚᱱ ᱵᱮᱱᱟᱣᱟ, ᱚᱱᱟ ᱦᱤᱥᱟᱹᱵ ᱢᱟᱨᱠᱮᱴᱤᱝ ᱵᱟᱵᱚᱱ ᱫᱟᱲᱮᱭᱟᱜᱼᱟ, ᱚᱱᱟ ᱦᱤᱥᱟᱹᱵ ᱦᱟᱯᱮ ᱤᱧ ᱚᱯᱤᱱᱤᱭᱚᱱ᱾ ᱫᱟᱫᱟ, ᱟᱹᱞᱤᱧ ᱥᱮᱫ ᱠᱷᱚᱱ ᱥᱚᱦᱨᱟᱭ ᱨᱮᱱᱟᱜ ᱱᱟᱣᱟ, ᱦᱟᱯᱮ, ᱦᱟᱯᱮ, ᱯᱟᱲᱦᱟᱣ ᱜᱚᱫ ᱞᱮᱜᱤᱧ᱾ ᱱᱮᱣᱛᱟ ᱛᱟᱦᱮᱸᱭᱮᱱᱟ ᱡᱷᱟᱲᱠᱷᱚᱸᱰ ᱫᱤᱥᱚᱢ ᱠᱷᱚᱱ᱾ ᱟᱭᱢᱟ ᱥᱟᱨᱦᱟᱣ ᱜᱚᱢᱠᱮ, ᱥᱚᱦᱨᱟᱭ ᱱᱮᱣᱛᱟ ᱠᱷᱟᱹᱛᱤᱨ᱾ ᱟᱫᱚ ᱡᱟᱠ ᱜᱮ, ᱱᱮᱣᱛᱟ ᱢᱟᱵᱤᱱ ᱱᱮᱣᱛᱟ ᱠᱮᱜᱼᱟ, ᱟᱫᱚ ᱥᱮᱱ ᱞᱤᱧ ᱪᱮᱥᱴᱟᱭᱟᱞᱤᱧ ᱥᱮᱱᱚᱜ ᱨᱮᱱᱟᱜ᱾ ᱴᱷᱤᱠ ᱜᱮᱭᱟ, ᱛᱟᱝ ᱦᱟᱺᱰᱤ ᱠᱚ ᱛᱟᱦᱮᱱ ᱢᱟ, ᱛᱟᱝ ᱦᱟᱺᱰᱤ ᱠᱚ ᱨᱮᱰᱤ ᱨᱮ ᱫᱚᱦᱚ ᱠᱟᱜ ᱢᱟᱵᱚᱱ᱾ ᱴᱷᱤᱠ ᱜᱮᱭᱟ᱾ ᱢᱤᱫᱴᱟᱝ ᱜᱟᱱ, ᱟᱪᱪᱷᱟ, ᱵᱟᱝ, ᱜᱚᱢᱠᱮ, ᱟᱹᱵᱤᱱᱟᱜ ᱡᱟᱱᱟᱢ ᱟᱹᱛᱩ ᱫᱤᱥᱚᱢ ᱫᱚ ᱚᱠᱟᱨᱮ? ᱮᱠᱪᱩᱭᱮᱞᱤ ᱟᱹᱞᱤᱧᱟᱜ ᱡᱟᱱᱟᱢ ᱟᱹᱛᱩ ᱫᱤᱥᱚᱢ ᱫᱚ ᱩᱲᱤᱥᱥᱟ ᱨᱮᱜᱮ ᱯᱟᱲᱟᱜ ᱠᱟᱱᱟ᱾ ᱩᱲᱤᱥᱥᱟ ᱮᱠᱫᱚᱢ ᱵᱮᱝᱜᱚᱞ ᱵᱚᱰᱟᱨ᱾ ᱚᱱᱟ ᱫᱚ ᱦᱟᱸᱜ ᱵᱟᱵᱚᱱ ᱴᱷᱤᱠᱟᱹᱭᱟ, ᱮᱠᱫᱚᱢ ᱦᱚᱯᱚᱱ ᱧᱚᱜ ᱟᱹᱛᱩ ᱠᱟᱱᱟ, ᱚᱱᱠᱟᱱᱟᱜ ᱧᱩᱛᱩᱢ ᱴᱷᱤᱠᱟᱹᱱᱟᱜ ᱫᱚ ᱵᱟᱝ ᱠᱟᱱᱟ᱾ ᱚᱱᱠᱟ ᱫᱚ ᱨᱚᱦᱚᱲ ᱜᱟᱰᱟ ᱟᱹᱛᱩ ᱠᱚ ᱢᱮᱛᱟᱜᱼᱟ᱾ ᱦᱮᱸ, ᱱᱚᱲᱜᱚᱧᱡᱟ ᱢᱤᱫᱴᱟᱝ ᱥᱚᱫᱚᱨ ᱫᱚ ᱱᱚᱲᱜᱚᱧᱡᱟ ᱥᱩᱨ, ᱚᱱᱟ ᱥᱩᱨ ᱠᱟᱱᱟ᱾ ᱨᱚᱦᱚᱲ ᱜᱟᱰᱟ ᱨᱮ ᱤᱧᱟᱹᱜ ᱡᱟᱱᱟᱢ ᱫᱚ᱾ ᱤᱱᱟᱹ ᱛᱟᱭᱚᱢ ᱚᱸᱰᱮ ᱠᱷᱚᱱᱟᱜ ᱮᱠᱫᱚᱢ ᱠᱟᱹᱴᱤᱡ ᱥᱮᱬᱟ ᱧᱚᱜ ᱠᱟᱛᱮ ᱠᱷᱟᱱ ᱜᱮ ᱠᱳᱞᱠᱟᱛᱟᱧ ᱦᱮᱡ ᱮᱱᱟ᱾ ᱦᱮᱡ ᱮᱱᱟ ᱢᱮᱱᱛᱮ ᱫᱚ ᱤᱧ ᱵᱟᱵᱟᱭ ᱟᱹᱜᱩ ᱠᱤᱫᱤᱧᱟ᱾ ᱤᱧ ᱵᱟᱵᱟ ᱠᱳᱞᱠᱟᱛᱟ ᱨᱮ ᱠᱟᱹᱢᱤ ᱛᱟᱦᱮᱸᱫ ᱛᱚ, ᱚᱸᱰᱮᱧ ᱛᱟᱦᱮᱸᱭᱮᱱᱟ᱾ ᱦᱟᱭ ᱫᱟᱫᱟ, ᱟᱞᱮ ᱡᱷᱟᱲᱠᱷᱚᱸᱰ ᱨᱮᱫᱚ ᱱᱟᱣᱟ ᱥᱟᱞ ᱵᱟᱝ, ᱵᱟᱹᱧ ᱧᱮᱞ ᱜᱚᱫ ᱞᱮᱜᱼᱟ, ᱦᱮᱸ, ᱥᱟᱞ ᱵᱟᱝ ᱢᱟᱱᱟᱣ ᱫᱚᱨᱠᱟᱨ ᱠᱟᱱᱟ᱾ ᱮᱠᱪᱩᱭᱮᱞᱤ ᱴᱷᱤᱠ ᱜᱮᱭᱟ, ᱚᱱᱟ ᱫᱚ ᱯᱩᱭᱞᱩ ᱨᱤᱧ ᱞᱟᱹᱭ ᱠᱟᱜᱼᱟ ᱵᱚᱭᱦᱟ, ᱪᱮᱫ ᱠᱚ ᱢᱮᱛᱟᱜᱼᱟ, ᱢᱚᱦᱮᱥᱣᱚᱨ ᱦᱮᱢᱵᱨᱚᱢ ᱜᱚᱢᱠᱮ᱾ ᱮᱠᱪᱩᱭᱮᱞᱤ ᱱᱟᱣᱟ ᱥᱮᱨᱢᱟ ᱫᱚ ᱵᱟᱝᱟ, ᱢᱟᱱᱮ 1 ᱛᱟᱹᱨᱤᱠᱷ 2 ᱛᱟᱹᱨᱤᱠᱷ ᱟᱵᱚ ᱞᱟᱹᱜᱤᱫ ᱛᱮᱫᱚ ᱟᱹᱰᱤ ᱫᱩᱠᱟᱱ ᱫᱤᱱ ᱠᱟᱱᱟ, ᱱᱚᱣᱟ ᱫᱚ ᱵᱟᱰᱟᱭ ᱢᱮᱱᱟᱜ ᱜᱮᱭᱟ᱾ ᱟᱫᱚ ᱚᱱᱟ ᱢᱮᱱᱛᱮ, ᱢᱟᱱᱮ 1 ᱛᱟᱹᱨᱤᱠᱷ ᱫᱚ ᱱᱟᱦᱟᱜ ᱵᱟᱵᱚᱱ ᱥᱮᱞᱤᱵᱨᱮᱴ ᱮᱜᱼᱟ᱾ ᱟᱵᱚ ᱫᱚ ᱱᱚᱣᱟ ᱯᱩᱨᱟᱹ ᱤᱭᱟᱨ ᱛᱮᱫ, ᱱᱚᱣᱟ ᱤᱭᱟᱨ ᱛᱮᱫ, ᱱᱚᱣᱟ ᱤᱭᱟᱨ ᱵᱚᱱ ᱤᱭᱟᱹᱭᱮᱜᱼᱟ, ᱦᱤᱡᱩᱜ ᱠᱟᱱ ᱥᱮᱨᱢᱟ ᱛᱚ ᱨᱮᱱᱟᱜ ᱥᱟᱹᱜᱩᱱ ᱫᱟᱨᱟᱢ, ᱱᱤᱱᱟᱹᱜ ᱜᱮ ᱱᱟᱦᱟᱜ᱾ ᱟᱫᱚ 1 ᱛᱟᱹᱨᱤᱠᱷ ᱫᱚ ᱟᱵᱚ, ᱥᱯᱮᱥᱟᱞᱤ 1-2 ᱛᱟᱹᱨᱤᱠᱷ ᱫᱚ ᱟᱵᱚ ᱞᱟᱹᱜᱤᱫ ᱫᱚ ᱫᱩᱠᱟᱱ ᱫᱤᱱ ᱠᱟᱱ ᱜᱮᱭᱟ᱾ ᱟᱫᱚ ᱚᱱᱟᱛᱮ ᱚᱱᱟ ᱤᱫᱤ ᱠᱟᱛᱮ ᱫᱚ ᱱᱟᱦᱟᱜ ᱤᱧ ᱫᱚ 1 ᱛᱟᱹᱨᱤᱠᱷ ᱵᱟᱹᱧ ᱠᱚᱨᱟᱣᱮᱫᱼᱟ, ᱚᱱᱟ ᱠᱷᱟᱹᱛᱤᱨ ᱛᱮᱜᱮ ᱱᱚᱜᱼᱚᱭ ᱛᱮᱦᱮᱧ 31 ᱛᱟᱹᱨᱤᱠᱷ ᱵᱚᱱ ᱜᱟᱞᱚᱪᱮᱜᱼᱟ᱾ ᱟᱨ ᱡᱟᱛᱮ ᱛᱟᱭᱚᱢ ᱦᱤᱡᱩᱜ ᱠᱟᱱ ᱥᱮᱨᱢᱟ ᱵᱮᱥ ᱪᱟᱞᱟᱜ ᱛᱟᱵᱚᱱ ᱢᱟ, ᱫᱩᱠ ᱫᱤᱱ ᱯᱟᱨᱚᱢ ᱠᱟᱛᱮ, 1-2 ᱛᱟᱹᱨᱤᱠᱷ ᱯᱟᱨᱚᱢ ᱠᱟᱛᱮ ᱡᱟᱛᱮ ᱚᱱᱛᱮ ᱦᱚᱸ ᱟᱵᱚ ᱵᱚᱱ ᱠᱷᱚᱡᱚᱜᱼᱟ ᱪᱮᱫ ᱞᱮᱠᱟᱨᱮ ᱟᱵᱚᱣᱟᱜ ᱡᱷᱚᱛᱚ ᱵᱷᱟᱹᱜᱤ ᱥᱚᱢᱚᱭ ᱪᱟᱞᱟᱜ ᱛᱟᱵᱚᱱ ᱢᱟ, ᱚᱱᱟ ᱨᱮᱱᱟᱜ ᱠᱷᱟᱹᱛᱤᱨ ᱛᱮᱜᱮ ᱱᱟᱦᱟᱜ ᱫᱩᱲᱩᱵ ᱫᱚ᱾ ᱟᱨ ᱡᱷᱚᱛᱚ ᱜᱷᱚᱴᱚᱱᱟ ᱵᱚᱱ ᱢᱤᱫ ᱴᱷᱮᱱ ᱞᱮᱠᱷᱟᱱ ᱦᱚᱸ ᱢᱩᱥᱠᱤᱞ ᱜᱮᱭᱟ᱾ ᱟᱫᱚ ᱱᱚᱣᱟ ᱦᱚᱸ, ᱪᱮᱫ ᱠᱚ ᱢᱮᱛᱟᱜ ᱠᱟᱱᱟ, ᱞᱟᱹᱠᱛᱤ ᱠᱟᱱᱟ᱾ ᱱᱩᱱ ᱢᱟᱨᱟᱝ ᱢᱤᱫᱴᱟᱝ ᱟᱯᱫᱟ ᱯᱟᱨᱚᱢᱮᱱᱟ, ᱛᱚ ᱱᱚᱣᱟ ᱦᱚᱸ ᱢᱤᱫᱴᱟᱝ ᱜᱟᱞᱚᱪ ᱞᱟᱹᱠᱛᱤᱧ ᱢᱚᱱᱮ ᱠᱮᱜᱼᱟ᱾ ᱟᱨ ᱡᱟᱛᱮ 1 ᱚᱠᱟ 2 ᱛᱟᱹᱨᱤᱠᱷ ᱚᱱᱟ ᱫᱚ ᱫᱟᱲᱮᱭᱟᱜ ᱠᱷᱟᱱ ᱚᱱᱟ ᱫᱩᱠ ᱨᱮᱱᱟᱜ ᱵᱚᱱ ᱢᱟᱱᱟᱣ ᱫᱚᱨᱠᱟᱨ᱾ ᱪᱮᱫ ᱞᱮᱠᱟᱨᱮ ᱩᱱᱠᱩ ᱠᱚᱣᱟᱜ, ᱡᱟᱦᱟᱸᱭ ᱠᱚᱠᱚ ᱟᱵᱚᱨᱮᱱ ᱠᱚ ᱜᱚᱛᱚ ᱟᱠᱟᱱ ᱟᱛᱢᱟ ᱠᱚ ᱥᱟᱱᱛᱤ ᱛᱟᱦᱮᱱ ᱛᱟᱠᱚ᱾ ᱦᱳᱭ, ᱯᱩᱭᱞᱩ ᱫᱤᱱ ᱨᱮ ᱵᱟᱵᱚᱱ ᱨᱟᱹᱥᱠᱟᱹ ᱫᱟᱲᱮᱭᱟᱜᱼᱟ, ᱱᱚᱣᱟ ᱟᱹᱰᱤ ᱥᱟᱹᱨᱤ ᱠᱟᱛᱷᱟ᱾ ᱡᱟᱠ ᱜᱮ᱾ ᱴᱷᱤᱠ᱾ ᱟᱭᱢᱟ ᱥᱟᱨᱦᱟᱣ ᱢᱩᱨᱢᱩ ᱜᱚᱢᱠᱮ᱾ ᱜᱚᱢᱠᱮ, ᱟᱹᱵᱤᱱ ᱥᱮᱨᱮᱧ ᱫᱚ ᱪᱮᱫᱟᱜ ᱠᱚᱞᱟᱨ ᱴᱤᱭᱩᱱ ᱨᱮ ᱫᱚᱦᱚ ᱠᱟᱱᱟ? ᱜᱚᱢᱠᱮ, ᱟᱹᱵᱤᱱᱟᱜ ᱥᱮᱨᱮᱧ ᱫᱚ ᱪᱮᱫᱟᱜ ᱠᱚᱞᱟᱨ ᱴᱤᱭᱩᱱ ᱫᱚᱦᱚ ᱠᱟᱱᱟ? ᱵᱟᱹᱞᱤᱧ ᱵᱩᱡᱷᱟᱹᱣ ᱞᱮᱫᱼᱟ, ᱫᱚᱥᱨᱟ ᱵᱤᱱ ᱞᱟᱹᱭ ᱞᱮᱠᱷᱟᱱ ᱵᱷᱟᱹᱜᱤᱜᱼᱟ᱾ ᱪᱮᱫᱟᱜ ᱠᱚᱞᱟᱨ ᱴᱤᱭᱩᱱ ᱨᱮ ᱫᱚᱦᱚᱜ ᱠᱟᱱᱟ ᱥᱮ ᱵᱟᱝ ᱦᱤᱡᱩᱜ ᱠᱟᱱᱟ ᱥᱮ ᱪᱮᱫ ᱚᱱᱟᱴᱟᱜ ᱫᱟᱫᱟ? ᱟᱹᱵᱤᱱᱟᱜ ᱤᱭᱩᱴᱤᱭᱩᱵᱽ ᱪᱮᱱᱮᱞ ᱨᱮ ᱦᱤᱨᱳ ᱦᱤᱨᱳᱭᱤᱱ ᱛᱮ ᱵᱟᱝ ᱵᱤᱱ ᱥᱩᱴᱤᱝ ᱮᱫᱟ ᱪᱮᱫᱟᱜ? ᱦᱤᱨᱳ ᱦᱤᱨᱳᱭᱤᱱ ᱛᱮ ᱵᱟᱝᱞᱤᱧ ᱥᱩᱴᱤᱝ ᱮᱫᱟ ᱵᱟ? ᱚᱱᱟ ᱠᱚ ᱱᱟᱦᱟᱜ, ᱚᱱᱟ ᱠᱚᱦᱚᱸ ᱱᱟᱦᱟᱜ ᱦᱩᱭᱩᱜᱼᱟ ᱥᱚᱢᱚᱭ ᱥᱟᱶᱛᱮ᱾ ᱟᱫᱚ ᱦᱤᱨᱳ ᱦᱤᱨᱳᱭᱤᱱ ᱟᱛᱮ ᱥᱩᱴᱤᱝ ᱦᱚᱸ ᱱᱟᱦᱟᱜ ᱠᱚᱨᱟᱣ ᱫᱚ ᱦᱩᱭᱩᱜ ᱜᱮᱭᱟ᱾ ᱟᱫᱚ ᱚᱱᱟ ᱨᱮᱦᱚᱸ ᱢᱤᱫ ᱠᱟᱛᱷᱟ ᱨᱮ ᱞᱟᱹᱭ ᱜᱟᱱᱚᱜᱼᱟ, ᱠᱷᱚᱨᱚᱪ ᱠᱚᱦᱚᱸ ᱢᱮᱱᱟᱜᱼᱟ᱾ ᱚᱱᱟ ᱠᱚ ᱨᱮᱱᱟᱜ ᱤᱭᱟᱹ ᱦᱩᱭ ᱞᱮᱱᱠᱷᱟᱱ ᱜᱮ ᱱᱟᱦᱟᱜ ᱚᱱᱟ ᱦᱚᱸ ᱠᱟᱹᱢᱤ ᱫᱚ ᱠᱟᱹᱢᱤ ᱤᱫᱤ ᱦᱩᱭᱩᱜᱼᱟ᱾ ᱱᱤᱛᱚᱜ ᱡᱟᱦᱟᱸ ᱞᱮᱠᱟᱨᱮ, ᱪᱮᱫ ᱠᱚ ᱢᱮᱛᱟᱜ ᱠᱟᱱᱟ, ᱠᱟᱹᱢᱤ ᱦᱟᱛᱟᱲ ᱦᱩᱭᱩᱜ ᱠᱟᱱᱟ᱾ ᱟᱨ ᱦᱤᱨᱳ ᱦᱤᱨᱳᱭᱤᱱᱟᱜ ᱠᱚ ᱦᱩᱭᱩᱜ ᱠᱟᱱᱟ, ᱟᱨ ᱟᱹᱞᱤᱧᱟᱜ ᱨᱮ ᱵᱟᱝ ᱦᱩᱭᱩᱜ ᱨᱮᱦᱚᱸ ᱡᱟᱦᱟᱸᱭ ᱠᱚ ᱮᱴᱟᱜ ᱪᱮᱱᱮᱞ ᱨᱮᱞᱤᱧ ᱟᱲᱟᱜᱮᱜᱼᱟ, ᱟᱨ ᱚᱱᱟ ᱠᱚᱨᱮ ᱦᱚᱸ ᱱᱟᱦᱟᱜ, ᱚᱱᱟ ᱠᱚᱨᱮ ᱢᱟ ᱛᱟᱦᱮᱱ ᱠᱟᱱ ᱜᱮᱭᱟ᱾ ᱟᱨ ᱡᱟᱦᱟᱸ ᱛᱤᱥᱚᱜ ᱱᱚᱝᱠᱟ ᱥᱚᱢᱚᱭ ᱤᱭᱟᱹ ᱠᱚ ᱦᱩᱭ ᱞᱮᱱᱠᱷᱟᱱ ᱫᱚ ᱱᱟᱦᱟᱜ ᱟᱹᱞᱤᱧ ᱠᱚᱨᱟᱣ ᱟᱹᱞᱤᱧ ᱱᱤᱡᱮ ᱠᱚᱛᱮ ᱜᱮ᱾ ᱦᱳᱭ, ᱥᱟᱱᱛᱟᱞᱤ ᱴᱚᱠ ᱥᱳ, ᱴᱚᱠ ᱥᱳ ᱨᱮᱱᱟᱜ ᱵᱤᱱ ᱠᱟᱛᱷᱟ ᱠᱮᱜᱼᱟ, ᱟᱹᱰᱤ ᱱᱟᱯᱟᱭ ᱠᱟᱛᱷᱟ᱾ ᱴᱚᱠ ᱥᱳ ᱫᱚᱞᱤᱧ ᱠᱚᱨᱟᱣ ᱤᱫᱤᱭᱟ ᱱᱟᱦᱟᱜ ᱛᱟᱞᱟᱨᱮ ᱛᱟᱞᱟᱨᱮ, ᱚᱱᱠᱟ ᱡᱟᱣ ᱚᱠᱟ ᱞᱮᱠᱟ ᱡᱮᱢᱚᱱ ᱞᱚᱠᱰᱟᱣᱩᱱ ᱨᱮ ᱯᱩᱨᱟᱹ ᱠᱚᱱᱴᱤᱱᱤᱭᱩ ᱞᱤᱧ ᱛᱟᱦᱮᱸ ᱞᱮᱱᱟ, ᱚᱱᱠᱟ ᱵᱟᱝ ᱨᱮᱦᱚᱸ ᱠᱚᱨᱟᱣ ᱤᱫᱤ ᱫᱚ ᱱᱟᱦᱟᱜ ᱦᱩᱭᱩᱜ ᱜᱮᱭᱟ᱾ ᱟᱪᱪᱷᱟ, ᱱᱚᱜᱼᱚᱭ ᱪᱮᱫ ᱵᱤᱱ ᱚᱞ ᱟᱠᱟᱜᱼᱟ? ᱜᱚᱢᱠᱮ, ᱫᱟᱭᱟ ᱠᱟᱛᱮ ᱦᱮᱞᱳ ᱴᱤᱭᱩᱱ ᱫᱚᱦᱚ ᱜᱟᱱᱚᱜ ᱢᱟ ᱟᱹᱵᱤᱱᱟᱜ ᱥᱮᱨᱮᱧ᱾ ᱴᱷᱤᱠ, ᱴᱷᱤᱠ᱾ ᱟᱨ ᱚᱠᱚᱭ ᱠᱟᱱᱟ ᱠᱤᱱ? ᱥᱟᱱᱛᱟᱞᱤ DJ ᱥᱚᱝ᱾ ᱦᱮᱞᱳ ᱴᱤᱭᱩᱱ, ᱚᱱᱟ ᱢᱟᱞᱤᱧ ᱞᱟᱹᱭ ᱠᱮᱫ ᱜᱮ, ᱜᱟᱞᱢᱟᱨᱟᱣ ᱠᱮᱫ ᱜᱮᱭᱟᱞᱤᱧ ᱡᱮ ᱚᱱᱟᱨᱮ ᱢᱤᱫᱴᱟᱝ ᱯᱮᱢᱮᱱᱴ ᱮᱢ ᱦᱩᱭᱩᱜ ᱠᱟᱱᱟ, ᱢᱤᱢᱤᱫᱴᱟᱝ ᱥᱮᱨᱮᱧ ᱟᱞᱟᱜᱽ ᱟᱞᱟᱜᱽ ᱯᱮᱢᱮᱱᱴ ᱮᱢ ᱦᱩᱭᱩᱜ ᱠᱟᱱᱟ᱾ ᱛᱚ ᱚᱱᱟ ᱦᱤᱥᱟᱹᱵ ᱛᱮ ᱦᱮᱞᱳ ᱴᱤᱭᱩᱱ ᱨᱮ ᱫᱚ ᱵᱩᱡᱷᱟᱹᱣ ᱵᱩᱡᱷᱟᱹᱣ ᱛᱮᱜᱮ ᱱᱟᱦᱟᱜ ᱮᱢ ᱦᱩᱭᱩᱜᱼᱟ᱾ ᱡᱟᱦᱟᱸ ᱠᱚ ᱟᱯᱮ ᱯᱮ ᱨᱤᱠᱩᱭᱮᱥᱴᱟ, ᱚᱱᱟ ᱠᱚ ᱯᱩᱭᱞᱩ ᱮᱢ ᱨᱮᱭᱟᱜ ᱤᱧ ᱨᱤᱠᱟᱹᱭᱟ᱾ ᱦᱮᱸ, ᱟᱫᱚ ᱛᱟᱭᱚᱢ ᱫᱟᱨᱟᱢ ᱫᱚ ᱱᱟᱦᱟᱜ ᱦᱚᱭᱛᱳ ᱵᱟᱹᱭ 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 ᱛᱮ ᱡᱷᱚᱛᱚ ᱥᱮᱨᱮᱧ ᱨᱮᱜᱮ ᱱᱟᱦᱟᱜ ᱚᱱᱟ ᱫᱚᱧ ᱮᱢᱟ᱾ ᱟᱛᱟᱝ ᱫᱟᱨᱟᱢ ᱨᱮ᱾ ᱟᱪᱪᱷᱟ᱾ ᱟᱪᱪᱷᱟ, ᱫᱟᱫᱟ, ᱟᱹᱞᱤᱧ ᱥᱟᱱᱟᱭᱮᱫ ᱞᱤᱧᱟ, ᱢᱮᱱᱠᱷᱟᱱ ᱚᱠᱟᱨᱮ ᱟᱯᱱᱟᱨ ᱴᱮᱞᱮᱱᱴ ᱩᱫᱩᱜ ᱟᱹᱞᱤᱧ ᱵᱟᱝᱞᱤᱧ ᱵᱩᱡᱷᱟᱹᱣ ᱫᱟᱲᱮᱭᱟᱜ ᱠᱟᱱᱟ, ᱠᱤᱪᱷᱩ ᱥᱚᱞᱤᱭᱩᱥᱚᱱ ᱞᱟᱹᱭ ᱵᱤᱱ᱾ ᱟᱪᱪᱷᱟ, ᱤᱱ ᱚᱯᱤᱱᱤᱭᱚᱱ᱾ ᱟᱪᱪᱷᱟ, ᱟᱹᱵᱤᱱᱟᱜ ᱚᱠᱟ ᱵᱤᱱ ᱚᱞ ᱟᱠᱟᱜᱼᱟ ᱡᱮ ᱥᱟᱱᱛᱟᱲᱤ ᱨᱮᱯᱟᱨ ᱵᱮᱱᱟᱣ ᱞᱟᱹᱜᱤᱫ ᱛᱮ, ᱛᱚ ᱱᱤᱛᱚᱜ ᱚᱱᱠᱟᱱᱟᱜ ᱟᱵᱚᱣᱟᱜ ᱡᱟᱦᱟᱱᱟᱜ ᱢᱟ ᱵᱟᱹᱪᱩᱜ ᱟᱠᱟᱜᱼᱟ᱾ ᱱᱤᱛᱚᱜ ᱦᱩᱭᱩᱜ ᱠᱟᱱᱟ, ᱡᱩᱫᱤ ᱟᱹᱵᱤᱱ ᱠᱟᱹᱴᱤᱡ ᱛᱟᱞᱟᱝ ᱤᱭᱩᱴᱤᱭᱩᱵᱽ ᱨᱮ, ᱟᱨ ᱵᱟᱝᱠᱷᱟᱱ ᱱᱤᱛᱚᱜ ᱠᱟᱨᱢᱚ ᱤᱧ ᱞᱟᱹᱭᱮᱫ ᱟᱹᱧ, ᱛᱟᱭᱚᱢ ᱛᱮᱭᱟᱜ ᱠᱟᱛᱷᱟ ᱱᱟᱦᱟᱜ ᱛᱟᱭᱚᱢ ᱛᱮ, ᱛᱟᱭᱚᱢ ᱛᱮ ᱢᱟ ᱱᱚᱣᱟ ᱞᱚᱠᱰᱟᱣᱩᱱ ᱠᱚ ᱵᱚᱞᱚᱭᱮᱱ ᱛᱮ ᱠᱤᱪᱷᱩᱜᱟᱱ ᱯᱨᱳᱜᱨᱟᱢ ᱦᱟᱱᱛᱮ ᱱᱟᱛᱮᱭᱮᱱᱟ, ᱵᱟᱝᱠᱷᱟᱱ ᱛᱟᱞᱟᱨᱮ ᱱᱚᱝᱠᱟ ᱩᱭᱦᱟᱹᱨ ᱞᱮᱱᱟ ᱢᱤᱫᱴᱟᱝ ᱴᱮᱞᱮᱱᱴ ᱥᱳ ᱫᱚᱦᱚ ᱨᱮᱱᱟᱜ ᱯᱞᱟᱱᱤᱝ ᱦᱚᱸ ᱫᱚᱦᱚ ᱞᱮᱱᱟ, ᱡᱮ ᱟᱵᱚ ᱡᱟᱛᱮ ᱚᱞ, ᱢᱟᱱᱮ, ᱪᱮᱫ ᱠᱚ ᱢᱮᱛᱟᱜᱼᱟ, ᱱᱚᱣᱟ ᱤᱥᱴᱟᱨᱱ ᱡᱳᱱ ᱨᱮ, ᱢᱟᱱᱮ, ᱱᱚᱣᱟ ᱩᱲᱤᱥᱥᱟ, ᱵᱮᱝᱜᱚᱞ, ᱡᱷᱟᱲᱠᱷᱚᱸᱰ, ᱟᱥᱟᱢ ᱠᱚ ᱤᱫᱤ ᱠᱟᱛᱮ ᱴᱮᱞᱮᱱᱴ ᱥᱳ ᱠᱚᱨᱟᱣ ᱨᱮᱱᱟᱜ ᱯᱞᱟᱱᱤᱝ ᱦᱚᱸ ᱫᱚᱦᱚ ᱞᱮᱱᱟ᱾ ᱟᱫᱚ ᱚᱱᱠᱟᱱᱟᱜ ᱪᱤᱱᱛᱟᱹᱜ ᱠᱟᱱᱟ, ᱡᱟᱦᱟᱸ ᱛᱤᱥᱚᱜ ᱡᱩᱫᱤ ᱚᱱᱟ ᱚᱱᱠᱟᱱᱟᱜ ᱞᱮᱵᱮᱞ ᱨᱮᱱᱟᱜ ᱠᱟᱹᱢᱤ ᱜᱟᱱᱚᱜᱼᱟ, ᱛᱟᱦᱚᱞᱮ ᱠᱷᱟᱱ ᱚᱱᱟ ᱢᱟ ᱢᱤᱫᱴᱟᱝ ᱯᱞᱟᱴᱯᱷᱚᱨᱢ ᱵᱮᱱᱟᱜ ᱠᱟᱱ ᱜᱮ ᱡᱚᱛᱚ ᱟᱨᱴᱤᱥᱴ ᱠᱚ ᱞᱟᱹᱜᱤᱫ ᱛᱮ᱾ ᱟᱨ ᱚᱱᱟ ᱵᱟᱫ ᱠᱟᱛᱮ ᱱᱤᱛᱚᱜ ᱫᱚ ᱟᱹᱵᱤᱱ ᱱᱚᱝᱠᱟ ᱦᱩᱭᱩᱜ ᱵᱤᱱᱟ, ᱮᱠᱞᱟ ᱛᱮᱜᱮ ᱠᱤᱪᱷᱩ ᱴᱨᱮᱠᱥ ᱧᱟᱢᱚᱜᱼᱟ, ᱠᱤᱪᱷᱩ ᱵᱤᱴᱥ ᱧᱟᱢᱚᱜᱼᱟ ᱚᱱᱞᱟᱭᱤᱱ ᱨᱮ ᱯᱷᱨᱤ ᱛᱮ᱾ ᱚᱱᱟ ᱵᱤᱴ ᱠᱚ ᱰᱟᱣᱩᱱᱞᱳᱰ ᱠᱟᱛᱮ ᱢᱳᱵᱟᱭᱤᱞ ᱠᱚᱨᱮ ᱜᱮ ᱡᱟᱦᱟᱸ ᱮᱯᱞᱤᱠᱮᱥᱚᱱ ᱠᱚ ᱢᱮᱱᱟᱜᱼᱟ, ᱚᱱᱟ ᱠᱚ ᱛᱟᱞᱟ ᱛᱮᱜᱮ ᱠᱤᱪᱷᱩ ᱥᱮᱨᱮᱧ ᱠᱟᱛᱮ, ᱠᱤᱪᱷᱩ ᱜᱟᱭᱤᱰᱞᱟᱭᱤᱱ ᱠᱚ ᱵᱮᱱᱟᱣ ᱠᱟᱛᱮ ᱯᱩᱭᱞᱩ ᱧᱮᱞ ᱦᱩᱭᱩᱜ ᱛᱟᱵᱤᱱᱟ ᱟᱹᱵᱤᱱᱟᱜ ᱠᱚᱱᱥᱮᱯᱴ ᱥᱮ ᱵᱟᱝᱠᱷᱟᱱ ᱟᱹᱵᱤᱱᱟᱜ ᱨᱮᱯᱟᱨ ᱨᱮᱱᱟᱜ ᱡᱟᱦᱟᱸ ᱥᱴᱟᱭᱤᱞ ᱦᱩᱭᱩᱜ ᱠᱤ ᱵᱟᱝᱠᱷᱟᱱ ᱡᱟᱦᱟᱸ ᱞᱤᱨᱤᱠᱥ ᱠᱚ ᱢᱮᱱᱟᱜᱼᱟ, ᱞᱤᱨᱤᱠᱥ ᱛᱤᱱᱟᱹᱜ ᱥᱴᱨᱚᱝ ᱛᱟᱹᱵᱤᱱᱟ ᱥᱮ ᱛᱤᱱᱟᱹᱜ ᱦᱚᱲ ᱚᱱᱟ ᱠᱚᱠᱚ ᱟᱸᱡᱚᱢ ᱫᱟᱲᱮᱭᱟᱜ ᱠᱟᱱᱟ᱾ ᱟᱹᱵᱤᱱ ᱢᱟᱱᱮ ᱯᱩᱭᱥᱟᱹ ᱵᱟᱝ ᱞᱟᱜᱟᱣ ᱠᱟᱛᱮ ᱯᱩᱭᱞᱩ ᱟᱹᱵᱤᱱᱟᱜ ᱟᱨᱴᱤᱥᱴᱤᱠ ᱵᱷᱮᱞᱩᱴᱟᱜ ᱧᱮᱞ ᱞᱮᱵᱤᱱ, ᱦᱚᱲ ᱛᱤᱱᱟᱹᱜ ᱠᱚ ᱮᱠᱥᱮᱯᱴ ᱮᱜᱼᱟ᱾ ᱟᱹᱵᱤᱱ ᱴᱷᱮᱱ ᱚᱠᱟ ᱜᱩᱱ ᱢᱮᱱᱟᱜᱼᱟ, ᱥᱟᱹᱨᱤᱜᱮ ᱦᱚᱲ ᱟᱸᱡᱚᱢ ᱨᱮᱱᱟᱜ ᱨᱟᱹᱥᱠᱟᱹ ᱛᱤᱱᱟᱹᱜ ᱠᱚ ᱫᱚᱦᱚᱭᱮᱫᱼᱟ ᱥᱮ ᱛᱤᱱᱟᱹᱜ ᱵᱷᱤᱭᱩ ᱵᱟᱹᱲᱛᱤᱜ ᱠᱟᱱᱟ, ᱛᱤᱱᱟᱹᱜ ᱦᱚᱲ ᱚᱱᱟ ᱨᱮᱠᱚ ᱥᱟᱯᱳᱨᱴ ᱮᱜᱼᱟ, ᱱᱚᱣᱟ ᱟᱹᱵᱤᱱ ᱧᱮᱞ ᱫᱚᱨᱠᱟᱨ᱾ ᱟᱨ ᱚᱸᱰᱮ ᱡᱩᱫᱤ ᱵᱤᱱ ᱧᱮᱞᱟ ᱡᱮ ᱵᱟᱝ ᱦᱚᱲ ᱠᱚ ᱮᱠᱥᱮᱯᱴ ᱮᱜᱼᱟ, ᱵᱟᱹᱭ ᱵᱟᱹᱭ ᱛᱮᱜᱮ ᱟᱹᱵᱤᱱᱟᱜ ᱰᱟᱦᱟᱨ ᱠᱷᱩᱞᱟᱹᱣ ᱤᱫᱤᱜᱼᱟ ᱡᱮ ᱵᱟᱝᱟ ᱤᱱᱟᱹ ᱛᱟᱭᱚᱢ ᱟᱨ ᱠᱟᱹᱴᱤᱡ ᱵᱷᱟᱹᱜᱤ ᱵᱮᱱᱟᱣ ᱤᱫᱤ ᱦᱩᱭᱩᱜᱼᱟ, ᱥᱮ ᱵᱟᱝᱠᱷᱟᱱ ᱦᱚᱲ ᱦᱚᱸᱠᱚ ᱡᱚᱲᱟᱣ ᱤᱫᱤᱜᱼᱟ ᱡᱮ ᱱᱩᱭ ᱵᱷᱟᱹᱜᱤ ᱥᱮᱨᱮᱧᱮᱜᱼᱟᱭ, ᱪᱚᱞᱚ ᱟᱵᱚ ᱱᱩᱭ ᱠᱟᱹᱴᱤᱡ ᱯᱩᱭᱥᱟᱹ ᱮᱢ ᱠᱟᱛᱮ ᱵᱚᱱ ᱜᱚᱲᱚᱣᱟᱭᱟ, ᱢᱤᱫᱴᱟᱝ ᱨᱮᱠᱚᱨᱰᱤᱝ ᱟᱵᱚᱱ, ᱥᱮ ᱵᱟᱝᱠᱷᱟᱱ ᱱᱚᱝᱠᱟᱱᱟᱜ ᱵᱚᱱ ᱵᱮᱱᱟᱣᱟ᱾ ᱛᱚ ᱱᱚᱜᱼᱚ ᱱᱚᱝᱠᱟᱱᱟᱜ ᱠᱟᱹᱢᱤ ᱛᱟᱞᱟ ᱛᱮᱜᱮ ᱵᱟᱹᱭ ᱵᱟᱹᱭ ᱛᱮ ᱞᱟᱦᱟᱜ ᱦᱩᱭᱩᱜᱼᱟ᱾ ᱮᱠᱫᱚᱢ ᱪᱮᱫ ᱠᱚ ᱢᱮᱛᱟᱜᱼᱟ, ᱠᱟᱹᱴᱤᱡ ᱠᱟᱹᱴᱤᱡ ᱥᱴᱮᱯ᱾ ᱡᱩᱫᱤ ᱟᱹᱵᱤᱱᱟᱜ ᱰᱮᱰᱤᱠᱮᱥᱚᱱ ᱢᱮᱱᱟᱜᱼᱟ ᱚᱱᱟ ᱠᱟᱹᱢᱤ ᱨᱮ, ᱛᱟᱦᱚᱞᱮ ᱚᱱᱟ ᱨᱮ ᱯᱷᱩᱞ ᱯᱷᱳᱨᱥ ᱵᱤᱱ ᱮᱢᱟ᱾ ᱟᱨ ᱯᱷᱩᱞ ᱯᱷᱳᱨᱥ ᱵᱤᱱ ᱮᱢ ᱢᱟᱱᱮ ᱛᱮᱦᱮᱧ ᱵᱟᱝ ᱜᱟᱯᱟ ᱢᱤᱫᱴᱟᱝ ᱡᱟᱭᱜᱟ ᱨᱮ ᱞᱟᱦᱟᱜ ᱨᱮᱱᱟᱜ ᱤᱭᱟᱹ ᱵᱤᱱ ᱵᱩᱡᱷᱟᱹᱣ ᱫᱟᱲᱮᱭᱟᱜᱼᱟ᱾ ᱟᱨ ᱚᱱᱟ ᱢᱤᱫᱴᱟᱝ ᱠᱟᱨᱚᱱ ᱠᱟᱱᱟ᱾ ᱟᱨ ᱡᱩᱫᱤ ᱵᱤᱱ ᱧᱮᱞᱟ, ᱡᱩᱫᱤ ᱫᱷᱚᱨᱚ ᱢᱤᱫ ᱵᱟᱨᱮ ᱵᱤᱱ ᱵᱮᱱᱟᱣ ᱠᱮᱜᱼᱟ, ᱵᱟᱝ ᱜᱟᱱᱚᱜ ᱠᱟᱱᱟ, ᱛᱟᱦᱚᱞᱮ ᱟᱹᱵᱤᱱ ᱟᱨᱦᱚᱸ ᱥᱴᱟᱭᱤᱞ ᱠᱚ ᱪᱮᱧᱡᱽ ᱵᱤᱱ ᱵᱤᱵᱷᱤᱱᱱᱚ ᱨᱚᱠᱚᱢ, ᱚᱱᱠᱟ ᱠᱟᱛᱮ ᱨᱮᱦᱚᱸ᱾ ᱚᱱᱠᱟ ᱢᱟᱲᱟᱝ ᱫᱚ ᱱᱤᱡᱮ ᱛᱮᱜᱮ ᱢᱳᱵᱟᱭᱤᱞ ᱠᱚᱛᱮ ᱠᱤᱪᱷᱩᱜᱟᱱ ᱠᱚᱯᱤᱨᱟᱭᱤᱴ ᱯᱷᱨᱤ ᱢᱤᱭᱩᱡᱤᱠ ᱠᱚ ᱧᱟᱢᱚᱜ ᱠᱟᱱᱟ, ᱚᱱᱟ ᱠᱚ ᱰᱟᱣᱩᱱᱞᱳᱰ ᱠᱟᱛᱮ ᱚᱱᱟ ᱠᱚ ᱛᱟᱞᱟᱛᱮ ᱢᱤᱫ ᱵᱟᱨᱭᱟ ᱢᱟᱲᱟᱝ ᱵᱮᱱᱟᱣ ᱠᱟᱛᱮ ᱥᱮᱢᱯᱮᱞ ᱵᱤᱱ ᱵᱷᱮᱡᱟ ᱫᱟᱲᱮᱭᱟᱜᱼᱟ᱾ ᱟᱨ ᱦᱩᱭ ᱫᱟᱲᱮᱭᱟᱜᱼᱟ ᱚᱱᱠᱟᱱᱟᱜ ᱠᱤᱪᱷᱩᱜᱟᱱ ᱥᱮᱢᱯᱮᱞ ᱠᱚ ᱧᱮᱞ ᱞᱮᱠᱷᱟᱱ ᱠᱤᱪᱷᱩᱜᱟᱱ ᱯᱨᱚᱰᱟᱠᱥᱚᱱ ᱦᱟᱣᱩᱥ ᱠᱚ, ᱯᱨᱚᱰᱤᱭᱩᱥᱟᱨ ᱠᱚᱠᱚ ᱪᱤᱱᱛᱟᱹ ᱫᱟᱲᱮᱭᱟᱜᱼᱟ ᱡᱮ ᱱᱩᱭ ᱵᱚᱱ ᱥᱮᱨᱮᱧ ᱦᱚᱪᱚᱭᱟ ᱢᱤᱫᱴᱟᱝ ᱱᱟᱣᱟ ᱴᱟᱭᱤᱯ ᱥᱮᱨᱮᱧ ᱞᱟᱹᱜᱤᱫ ᱛᱮ᱾ ᱛᱟᱦᱚᱞᱮ ᱚᱱᱠᱟ ᱥᱮᱫ ᱛᱮᱦᱚᱸ ᱟᱹᱵᱤᱱᱟᱜ ᱰᱟᱦᱟᱨ ᱠᱷᱩᱞᱟᱹᱣ ᱫᱟᱲᱮᱭᱟᱜᱼᱟ᱾ ᱥᱤᱝᱨᱟᱹᱭ ᱫᱟ, ᱟᱵᱚ ᱥᱟᱱᱛᱟᱞ ᱦᱚᱲ ᱞᱟᱹᱜᱤᱫ ᱮᱰᱩᱠᱮᱥᱚᱱ ᱚᱠᱟᱭᱮᱱᱟ, ᱛᱤᱱᱟᱹᱜ ᱞᱟᱹᱠᱛᱤ ᱠᱟᱱᱟ? ᱵᱟᱝ, ᱚᱱᱟ ᱢᱟ ᱮᱠᱫᱚᱢ ᱯᱩᱭᱞᱩ ᱨᱮᱱᱟᱜ ᱠᱟᱛᱷᱟ ᱠᱟᱱᱟ᱾ ᱟᱵᱚ ᱮᱰᱩᱠᱮᱥᱚᱱ ᱤᱫᱤ ᱠᱟᱛᱮ ᱢᱟ ᱡᱷᱚᱛᱚ ᱡᱤᱱᱤᱥ ᱞᱮᱠᱟ ᱛᱮᱜᱮ ᱤᱧ ᱢᱤᱫ ᱵᱟᱨᱭᱟ ᱜᱟᱞᱚᱪ ᱠᱚᱨᱮ ᱦᱚᱸ ᱤᱱᱟᱹ ᱠᱚᱜᱮᱧ ᱞᱟᱹᱭ ᱟᱠᱟᱫ ᱜᱮᱭᱟ᱾ ᱦᱩᱭ ᱫᱟᱲᱮᱭᱟᱜᱼᱟ ᱚᱞᱚᱜ ᱯᱟᱲᱦᱟᱣ ᱛᱮᱠᱚ ᱠᱚ ᱞᱟᱦᱟᱜ ᱠᱟᱱᱟ, ᱱᱟᱯᱟᱭ ᱠᱟᱛᱷᱟ᱾ ᱚᱠᱚᱭ ᱚᱞᱚᱜ ᱯᱟᱲᱦᱟᱣ ᱵᱟᱝ ᱠᱟᱛᱮ ᱱᱚᱜᱼᱚᱭ ᱢᱤᱭᱩᱡᱤᱠ ᱨᱮᱱᱟᱜ ᱦᱚᱸ ᱟᱹᱰᱤ ᱜᱟᱱ ᱥᱴᱟᱰᱤᱡᱽ ᱢᱮᱱᱟᱜᱼᱟ᱾ ᱟᱨ ᱵᱟᱝᱠᱷᱟᱱ ᱡᱟᱦᱟᱸᱭ ᱡᱟᱦᱟᱱᱟᱜ ᱜᱮ ᱱᱚᱜᱼᱚᱭ ᱨᱮᱠᱚᱨᱰᱤᱝ ᱨᱮᱱᱟᱜ ᱦᱚᱸ, ᱚᱱᱟ ᱨᱮᱦᱚᱸ ᱟᱹᱰᱤ ᱜᱟᱱ ᱚᱞᱚᱜ ᱯᱟᱲᱦᱟᱣ ᱢᱮᱱᱟᱜᱼᱟ᱾ ᱟᱨ ᱵᱟᱝᱠᱷᱟᱱ ᱥᱳᱥᱟᱞ ᱢᱤᱰᱤᱭᱟ ᱪᱮᱛᱟᱱ ᱨᱮᱱᱟᱜ ᱦᱚᱸ ᱟᱹᱰᱤ ᱜᱟᱱ ᱵᱮᱥᱴᱷᱤᱠ ᱫᱚᱠᱠᱷᱚ ᱫᱚᱨᱠᱟᱨᱚᱜ ᱠᱟᱱᱟ ᱡᱮ ᱠᱳᱱᱳ ᱡᱤᱱᱤᱥ ᱛᱮᱜᱮ, ᱚᱱᱟ ᱡᱤᱱᱤᱥ ᱫᱚ ᱞᱟᱹᱠᱛᱤᱜ ᱠᱟᱱ ᱜᱮᱭᱟ᱾ ᱚᱱᱟ ᱞᱟᱹᱜᱤᱫ ᱛᱮ ᱯᱟᱹᱦᱤᱞ ᱫᱚ ᱡᱮᱞᱮᱠᱟ ᱢᱟᱥᱴᱟᱨ ᱠᱚ ᱫᱚᱨᱠᱟᱨᱚᱜ ᱠᱟᱱᱟ, ᱥᱮ ᱵᱟᱝᱠᱷᱟᱱ ᱟᱹᱰᱤᱜᱟᱱ ᱤᱱᱥᱴᱤᱴᱤᱭᱩᱴ ᱫᱚᱨᱠᱟᱨᱚᱜ ᱠᱟᱱᱟ᱾ ᱱᱤᱛᱚᱜ ᱣᱤᱫᱟᱣᱩᱴ ᱚᱱᱟ ᱠᱟᱛᱮ ᱦᱚᱸ ᱱᱤᱛᱚᱜ ᱚᱱᱞᱟᱭᱤᱱ ᱨᱮ ᱛᱤᱨᱮ ᱦᱮᱡ ᱟᱠᱟᱱ ᱛᱟᱵᱚ, ᱢᱳᱵᱟᱭᱤᱞ ᱨᱮ ᱢᱚᱴᱟᱢᱩᱴᱤ ᱰᱟᱴᱟ ᱨᱤᱪᱟᱨᱡᱽ ᱧᱟᱢ ᱞᱮᱱᱠᱷᱟᱱ ᱜᱮ, ᱤᱪᱪᱷᱟᱹ ᱡᱩᱫᱤ ᱛᱟᱦᱮᱱᱟ ᱤᱧ ᱱᱚᱣᱟᱧ ᱥᱴᱟᱰᱤᱭᱟ, ᱚᱱᱟ ᱥᱴᱟᱰᱤ ᱠᱟᱛᱮ ᱠᱟᱹᱢᱤ ᱪᱟᱞᱟᱣ ᱞᱟᱹᱜᱤᱫ ᱫᱚ, ᱢᱟᱱᱮ ᱱᱤᱡᱮᱨᱟᱜ, ᱪᱮᱫ ᱠᱚ ᱢᱮᱛᱟᱜᱼᱟ, ᱥᱠᱤᱞ ᱰᱮᱵᱷᱞᱚᱯ ᱞᱟᱹᱜᱤᱫ ᱫᱚ ᱚᱱᱞᱟᱭᱤᱱ ᱥᱮ ᱱᱮᱴ ᱟᱹᱰᱤ ᱠᱟᱹᱢᱤᱭᱟᱱ ᱡᱤᱱᱤᱥ ᱠᱟᱱᱟ᱾ ᱚᱸᱰᱮ ᱠᱷᱚᱱᱟᱜ ᱦᱚᱸ ᱰᱮᱵᱷᱞᱚᱯ ᱫᱚ ᱜᱟᱱᱚᱜᱼᱟ, ᱡᱩᱫᱤ ᱯᱩᱨᱟᱹ ᱰᱮᱰᱤᱠᱮᱥᱚᱱ ᱛᱟᱦᱮᱱᱟ᱾ ᱟᱨ ᱵᱟᱝᱠᱷᱟᱱ ᱤᱱᱴᱟᱨᱱᱮᱴ ᱨᱮᱫᱚ ᱟᱹᱰᱤ ᱜᱟᱱ ᱡᱤᱱᱤᱥ ᱜᱮ ᱯᱮᱨᱮᱡ ᱟᱠᱟᱱᱟ, ᱡᱟᱦᱟᱸ ᱨᱮᱜᱮ ᱡᱩᱫᱤᱢ ᱵᱟᱹᱭ ᱟᱠᱟᱱ ᱠᱷᱟᱱ ᱫᱚ ᱵᱟᱹᱭ ᱨᱮᱜᱮᱢ ᱛᱟᱦᱮᱱᱟ, ᱟᱨ ᱠᱟᱹᱢᱤ ᱨᱮ ᱡᱩᱫᱤᱢ ᱪᱷᱩᱴᱟᱹᱣ ᱟᱠᱟᱱ ᱠᱷᱟᱱ ᱠᱟᱹᱢᱤ ᱨᱮᱜᱮᱢ ᱛᱟᱦᱮᱱᱟ᱾ ᱱᱚᱝᱠᱟ ᱠᱟᱛᱮ ᱟᱹᱰᱤ ᱜᱟᱱ ᱡᱤᱱᱤᱥ ᱜᱮ ᱪᱮᱫᱚᱜᱼᱟ᱾ ᱪᱮᱫᱟᱜ? ᱢᱤᱫᱴᱟᱝ ᱮᱠᱡᱟᱢᱯᱮᱞ ᱤᱧ ᱮᱢᱟ, ᱡᱮ, কেমন আছো মালদা? আচ্ছা, আচ্ছা, ভালোই আছি। ᱟᱫᱚ ᱮᱞᱮᱱ ᱳᱣᱟᱞᱠᱟᱨ, ᱡᱟᱦᱟᱸᱭ ᱱᱤᱛᱚᱜ ᱵᱷᱟᱹᱜᱤ ᱱᱚᱜᱼᱚᱭ ᱥᱮᱨᱮᱧ ᱠᱚᱵᱚᱱ ᱟᱸᱡᱚᱢ ᱛᱟᱭᱟ, ᱵᱤᱫᱮᱥᱤ ᱥᱤᱝᱜᱟᱨ, ᱩᱱᱤ ᱢᱟ ᱜᱨᱟᱯᱷᱤᱠᱥ ᱰᱤᱡᱟᱭᱤᱱ ᱠᱟᱱᱟᱭ, ᱰᱤᱡᱟᱭᱱᱟᱨ ᱠᱟᱱᱟᱭ᱾ ᱜᱨᱟᱯᱷᱤᱠᱥ ᱰᱤᱡᱟᱭᱱᱟᱨ, ᱚᱱᱟ ᱰᱤᱡᱟᱭᱤᱱ ᱮ ᱴᱨᱮᱱᱤᱝ ᱞᱮᱜᱼᱟ᱾ ᱛᱚ ᱤᱱᱟᱹ ᱛᱟᱭᱚᱢ ᱢᱤᱭᱩᱡᱤᱠ ᱞᱟᱭᱤᱱ ᱨᱮ ᱦᱮᱡ ᱟᱠᱟᱱᱟ᱾ ᱚᱱᱟ ᱢᱤᱭᱩᱡᱤᱠ ᱞᱟᱭᱤᱱ ᱫᱚ ᱟᱡᱟᱜ ᱯᱨᱚᱯᱷᱮᱥᱚᱱᱟᱞ ᱞᱟᱭᱤᱱ ᱫᱚ ᱵᱟᱝ ᱠᱟᱱᱟ, ᱢᱮᱱᱠᱷᱟᱱ ᱩᱱᱤ ᱚᱱᱞᱟᱭᱤᱱ ᱨᱮ ᱜᱷᱟᱱᱴᱟ ᱜᱷᱟᱱᱴᱟ ᱛᱮ, ᱜᱷᱟᱱᱴᱟ ᱜᱷᱟᱱᱴᱟ ᱛᱮ ᱛᱮᱦᱮᱧ ᱣᱟᱨᱞᱰ ᱨᱮ ᱴᱚᱯ ᱠᱞᱟᱥ ᱢᱤᱭᱩᱡᱤᱠ ᱮ ᱵᱮᱱᱟᱣᱮᱫᱼᱟ᱾ ᱛᱚ ᱱᱚᱜᱼᱚ ᱱᱚᱣᱟ ᱠᱚ ᱢᱤᱫᱴᱟᱝ ᱮᱠᱡᱟᱢᱯᱮᱞ ᱠᱟᱱᱟ᱾ ᱟᱨ ᱚᱱᱟ ᱮᱠᱡᱟᱢᱯᱮᱞ ᱤᱧ ᱴᱷᱮᱱ ᱦᱚᱸ ᱠᱷᱟᱴᱟᱜᱼᱟ᱾ ᱤᱧ ᱦᱚᱸ ᱛᱮᱦᱮᱧ ᱫᱚ ᱱᱚᱣᱟ ᱞᱟᱭᱤᱱ ᱨᱮᱫᱚ ᱡᱟᱦᱟᱱᱟᱜ ᱫᱚ ᱵᱟᱹᱧ ᱥᱴᱟᱰᱤ ᱠᱟᱜᱼᱟ, ᱛᱚᱵᱮ ᱯᱩᱨᱟᱹ ᱪᱷᱩᱴᱟᱹᱣ ᱨᱮ ᱛᱟᱦᱮᱸ ᱦᱩᱭ ᱠᱟᱱᱟ ᱡᱚᱛᱚᱣᱟᱜ᱾ ᱚᱱᱠᱟ ᱚᱱᱠᱟ ᱛᱮᱜᱮ ᱵᱟᱰᱟᱭ ᱟᱠᱟᱫ ᱜᱮᱭᱟ ᱵᱚᱱ, ᱢᱤᱭᱩᱡᱤᱠ ᱠᱚᱢᱟ ᱵᱟᱝᱞᱟ, ᱢᱤᱫ ᱵᱟᱨᱭᱟ ᱵᱟᱝᱞᱟ ᱠᱚᱦᱚᱸᱧ ᱵᱮᱱᱟᱣ ᱟᱠᱟᱫ ᱜᱮᱭᱟ, ᱤᱭᱟᱹ ᱠᱚᱦᱚᱸᱧ ᱠᱟᱹᱢᱤ ᱟᱠᱟᱫ ᱜᱮᱭᱟ᱾ ᱛᱚ ᱢᱟᱱᱮ ᱮᱴᱟᱜ ᱡᱟᱹᱛᱤᱭᱟᱜ ᱥᱮᱨᱮᱧ ᱠᱚᱦᱚᱸᱧ ᱵᱮᱱᱟᱣ ᱟᱠᱟᱫ ᱜᱮᱭᱟ, ᱟᱨ ᱚᱱᱟ ᱠᱚᱨᱮ ᱦᱚᱸ ᱵᱷᱟᱹᱜᱤ ᱜᱮ, ᱪᱮᱫ ᱠᱚ ᱢᱮᱛᱟᱜᱼᱟ, ᱥᱟᱠᱥᱮᱥ ᱜᱮ ᱦᱩᱭ ᱠᱟᱱᱟ᱾ ᱡᱮ ᱵᱟᱝᱟ ᱡᱮ ᱵᱷᱩᱞᱩᱜ ᱠᱟᱱᱟ ᱥᱮ ᱱᱚᱣᱟ ᱴᱮᱠᱱᱤᱠᱮᱞᱤ ᱢᱤᱥᱴᱮᱠᱚᱜ ᱠᱟᱱᱟ, ᱚᱱᱟ ᱫᱚ ᱵᱟᱝ ᱦᱩᱭ ᱠᱟᱱᱟ᱾ ᱚᱱᱟ ᱞᱟᱹᱜᱤᱫ ᱛᱮᱠᱷᱟᱱ ᱤᱧ ᱴᱷᱮᱱ ᱦᱚᱸ ᱚᱱᱟ ᱠᱚᱥᱪᱮᱱ ᱛᱟᱦᱮᱱ ᱠᱟᱱᱟ, ᱡᱟᱛᱮ ᱴᱮᱠᱱᱤᱠᱮᱞᱤ ᱟᱞᱚᱧ ᱵᱷᱩᱞ ᱢᱟ, ᱚᱱᱟ ᱞᱟᱹᱜᱤᱫ ᱛᱮ ᱤᱧ ᱦᱚᱸ ᱢᱟᱲᱟᱝ ᱠᱷᱚᱱᱟᱜ ᱯᱨᱤᱯᱟᱨᱮᱥᱚᱱ ᱤᱧ ᱛᱟᱦᱮᱱᱟ ᱥᱮ ᱚᱱᱟ ᱠᱚ ᱥᱴᱟᱰᱤ ᱠᱟᱜ ᱟᱹᱧ, ᱚᱱᱟ ᱠᱚ ᱤᱫᱤ ᱠᱟᱛᱮ ᱪᱷᱩᱴᱟᱹᱣ ᱦᱩᱭ ᱠᱟᱱᱟ᱾ ᱚᱱᱟ ᱮᱠᱥᱯᱤᱨᱤᱭᱮᱱᱥ ᱛᱮᱜᱤᱧ ᱢᱮᱱᱮᱜᱼᱟ᱾ ᱫᱟᱫᱟ, ᱟᱵᱚ ᱢᱤᱫ ᱫᱷᱟᱣ ᱛᱮ ᱪᱮᱫᱟᱜ ᱵᱟᱵᱚᱱ ᱥᱚᱦᱨᱟᱭᱚᱜ ᱠᱟᱱᱟ? ᱟᱞᱮ ᱢᱟ 9 ᱡᱟᱱᱩᱣᱟᱨᱤ ᱠᱷᱚᱱ ᱠᱟᱱ ᱛᱟᱞᱮᱭᱟ, ᱪᱮᱫᱟᱜ ᱵᱷᱩᱞ ᱮᱫᱟ? ᱮᱠᱪᱩᱭᱟᱞᱤ ᱵᱟᱥᱠᱮ ᱜᱚᱝᱠᱮ, ᱱᱚᱣᱟ ᱠᱚ ᱟᱹᱰᱤ ᱠᱚᱢᱯᱞᱤᱠᱮᱴᱮᱰ ᱠᱚᱥᱪᱮᱱ ᱠᱟᱱᱟ᱾ ᱡᱩᱫᱤ ᱦᱚᱸ ᱱᱚᱣᱟ ᱠᱚᱨᱮᱱᱟᱜ ᱥᱚᱞᱤᱭᱩᱥᱚᱱ ᱫᱚ ᱟᱵᱚ ᱠᱚᱴᱷᱮᱱ ᱜᱮ ᱩᱠᱩ ᱢᱮᱱᱟᱜᱼᱟ᱾ ᱟᱫᱚ ᱱᱚᱣᱟ ᱠᱚ ᱫᱚ ᱟᱹᱰᱤ ᱟᱵᱚᱨᱮᱱ ᱥᱟᱶᱛᱟ, ᱪᱮᱫ ᱠᱚ ᱢᱮᱛᱟᱜᱼᱟ, ᱟᱵᱚ ᱥᱟᱶᱛᱟ ᱨᱮ ᱟᱹᱰᱤᱜᱟᱱ ᱥᱚᱢᱟᱡᱽ ᱥᱮᱵᱚᱠ ᱠᱚᱦᱚᱸ ᱢᱮᱱᱟᱜ ᱠᱚᱣᱟ, ᱠᱟᱹᱢᱤᱭᱮᱫ ᱛᱟᱵᱚᱱᱟ ᱠᱚ᱾ ᱩᱱᱠᱩ ᱠᱚ ᱱᱚᱣᱟ ᱠᱚᱠᱚ ᱴᱷᱤᱠ ᱟᱵᱚᱱ ᱠᱷᱟᱱ ᱥᱮ ᱢᱤᱫᱴᱟᱝ ᱴᱷᱤᱠ ᱡᱟᱭᱜᱟ ᱠᱷᱚᱱᱟᱜ ᱴᱷᱤᱠ ᱰᱤᱥᱤᱥᱚᱱ ᱠᱚ ᱟᱹᱜᱩ ᱞᱮᱠᱷᱟᱱ ᱟᱵᱚ ᱫᱚ ᱪᱮᱫ ᱠᱟᱱᱟ, ᱟᱵᱚ ᱫᱚ ᱢᱟᱱᱟᱣ ᱨᱮᱱ ᱠᱟᱱ ᱜᱮᱭᱟᱵᱚᱱ᱾ ᱟᱫᱚ ᱚᱱᱟ ᱡᱟᱭᱜᱟ ᱫᱷᱟᱹᱵᱤᱡ ᱡᱟᱹᱱᱤᱡ ᱠᱷᱟᱱ ᱵᱟᱝ ᱥᱮᱴᱮᱨᱚᱜ ᱠᱟᱱᱟ᱾ ᱯᱟᱞᱮ ᱢᱤᱫᱴᱟᱝ ᱥᱚᱢᱚᱭ ᱥᱮᱴᱮᱨᱚᱜᱼᱟ, ᱟᱥᱟ ᱫᱚ ᱧᱮᱞ ᱩᱪᱤᱛ ᱠᱟᱱᱟ᱾ ᱢᱤᱫ ᱫᱤᱱ ᱦᱤᱞᱳᱜ ᱟᱵᱚᱨᱮᱱ ᱚᱱᱠᱟᱱ ᱦᱚᱲ ᱡᱟᱦᱟᱸᱭ ᱵᱟ ᱡᱟᱦᱟᱸᱭ ᱠᱚ ᱞᱮᱵᱮᱞ ᱨᱮᱠᱚ ᱪᱟᱞᱟᱜᱼᱟ ᱥᱮ ᱞᱮᱵᱮᱞ ᱨᱮ ᱢᱤᱫᱴᱟᱝ ᱚᱯᱷᱤᱥᱤᱭᱟᱞ ᱢᱤᱫᱴᱟᱝ ᱰᱮᱴ ᱠᱚ ᱯᱷᱤᱠᱥ ᱫᱟᱲᱮᱭᱟᱜᱼᱟ᱾ ᱥᱩᱫᱷᱩ ᱱᱤᱭᱟᱹ ᱫᱚ ᱵᱟᱝᱟ, ᱟᱭᱢᱟ ᱡᱤᱱᱤᱥ ᱜᱮ ᱟᱵᱚᱣᱟᱜ ᱚᱱᱠᱟ ᱜᱮ ᱦᱟᱱᱛᱮ ᱱᱟᱛᱮ ᱨᱮ ᱢᱮᱱᱟᱜᱼᱟ᱾ ᱚᱱᱟ ᱠᱚ ᱢᱤᱫᱴᱟᱝ ᱢᱤᱫ ᱞᱟᱭᱤᱱ ᱨᱮ ᱟᱹᱜᱩ ᱨᱮᱱᱟᱜ ᱞᱟᱹᱠᱛᱤ ᱢᱮᱱᱟᱜᱼᱟ᱾ ᱟᱫᱚ ᱚᱱᱟ ᱠᱚᱫᱚ ᱡᱟᱦᱟᱸᱭ ᱠᱚ ᱟᱵᱚ ᱱᱚᱣᱟ ᱠᱚ ᱪᱮᱛᱟᱱ ᱨᱮ ᱯᱚᱞᱤᱴᱤᱠᱮᱞ ᱞᱟᱭᱤᱱ ᱨᱮᱦᱚᱸ ᱢᱮᱱᱟᱜ ᱠᱚᱣᱟ, ᱥᱚᱢᱟᱡᱽ ᱥᱮᱵᱚᱠ ᱞᱟᱭᱤᱱ ᱨᱮᱦᱚᱸ ᱢᱮᱱᱟᱜ ᱠᱚᱣᱟ, ᱩᱱᱠᱩ ᱠᱚᱣᱟᱜ ᱡᱟᱦᱟᱸ ᱪᱮᱫ ᱠᱚ ᱢᱮᱱ ᱥᱴᱨᱤᱢ, ᱢᱮᱱ ᱤᱭᱟᱹ ᱨᱮ ᱢᱮᱱᱟᱜ ᱠᱚᱣᱟ, ᱢᱟᱱᱮ ᱪᱮᱫ ᱠᱚ ᱯᱷᱨᱚᱱᱴ ᱞᱟᱭᱤᱱ ᱨᱮᱠᱚ ᱠᱟᱹᱢᱤᱭᱮᱫ ᱛᱟᱵᱚᱱᱟ, ᱩᱱᱠᱩ ᱠᱚ ᱠᱟᱹᱢᱤᱭᱟ᱾ ᱛᱚ ᱟᱵᱚᱣᱟᱜ ᱜᱚᱲᱚ ᱥᱚᱯᱚᱦᱚᱫ ᱛᱟᱞᱟ ᱛᱮᱜᱮ ᱟᱵᱚᱣᱟᱜ ᱱᱚᱜᱼᱚ ᱱᱚᱝᱠᱟᱱᱟᱜ ᱠᱚᱥᱪᱮᱱ ᱛᱟᱦᱮᱱ ᱫᱚᱨᱠᱟᱨ, ᱪᱮᱫᱟᱜ ᱱᱚᱣᱟ ᱠᱚ ᱦᱩᱭᱩᱜ ᱠᱟᱱᱟ? ᱟᱵᱚ ᱢᱤᱫᱴᱟᱝ ᱴᱷᱤᱠ ᱛᱟᱵᱚᱱ ᱯᱮ, ᱚᱯᱷᱤᱥᱤᱭᱟᱞᱤ ᱢᱤᱫᱴᱟᱝ ᱰᱮᱴ ᱴᱷᱤᱠ ᱛᱟᱦᱮᱱ ᱢᱟ, ᱚᱱᱟ ᱞᱟᱹᱜᱤᱫ ᱫᱟᱲᱮᱭᱟᱜ ᱠᱷᱟᱱ ᱪᱷᱩᱴᱤ ᱛᱟᱦᱮᱱ ᱢᱟ ᱥᱚᱨᱠᱟᱨ ᱠᱷᱚᱱᱟᱜ, ᱱᱚᱝᱠᱟᱱᱟᱜ ᱠᱚ, ᱚᱱᱟ ᱫᱚ ᱡᱚᱛᱚ ᱟᱵᱚᱣᱟᱜ ᱛᱮᱜᱮ ᱥᱚᱢᱵᱷᱚᱵᱚᱜᱼᱟ᱾ ᱟᱨ ᱚᱱᱠᱟᱱ ᱦᱚᱲ ᱠᱚ ᱦᱤᱡᱩᱜ ᱢᱟ ᱟᱨ ᱚᱱᱠᱟᱱᱟᱜ ᱠᱚ ᱠᱟᱹᱢᱤ ᱛᱟᱵᱚᱱ ᱢᱟ᱾ ᱟᱨ ᱱᱤᱛᱚᱜ ᱥᱚᱨᱴ ᱴᱟᱭᱤᱢ ᱨᱮ ᱟᱵᱚᱣᱟᱜ ᱞᱟᱹᱭ ᱫᱚ ᱵᱟᱭ ᱡᱩᱛᱩᱜᱼᱟ᱾ ᱟᱪᱪᱷᱟ᱾ ᱵᱟᱹᱵᱤᱱ ᱵᱮᱱᱟᱣ᱾ ᱦᱳᱭ᱾ ᱜᱚᱢᱠᱮ, ᱱᱚᱣᱟ ᱠᱚᱥᱪᱮᱱ ᱟᱹᱰᱤ ᱵᱷᱟᱹᱜᱤ ᱵᱤᱱ ᱚᱞ ᱟᱠᱟᱜᱼᱟ᱾ ᱡᱮ ᱥᱟᱱᱛᱟᱞᱤ ᱥᱚᱨᱴ ᱯᱷᱤᱞᱢ, ᱥᱚᱨᱴ ᱯᱷᱤᱞᱢ ᱫᱚ ᱱᱟᱦᱟᱜ ᱵᱮᱱᱟᱣ ᱦᱩᱭ ᱫᱟᱲᱮᱭᱟᱜᱼᱟ᱾ ᱥᱚᱨᱴ ᱯᱷᱤᱞᱢ ᱫᱚ ᱦᱟᱸᱜ ᱞᱤᱧ ᱵᱮᱱᱟᱣ ᱨᱮᱱᱟᱜ ᱞᱤᱧ ᱩᱭᱦᱟᱹᱨᱮᱜᱼᱟ, ᱚᱱᱠᱟᱱᱟᱜ ᱥᱠᱨᱤᱯᱴ ᱠᱚ ᱵᱷᱟᱹᱜᱤ ᱫᱷᱟᱨᱟ ᱞᱤᱧ ᱧᱟᱢ ᱞᱮᱠᱷᱟᱱ ᱵᱮᱱᱟᱣ ᱜᱮᱭᱟᱞᱤᱧ ᱢᱤᱫ ᱵᱟᱨᱭᱟ ᱫᱚ ᱱᱟᱦᱟᱜ, ᱵᱟᱝᱟ ᱫᱚ ᱵᱟᱝᱟ᱾ ᱟᱯᱮ ᱠᱚ ᱥᱮᱫ ᱥᱚᱦᱨᱟᱭ ᱫᱚ ᱦᱩᱭᱩᱜ ᱠᱟᱱᱟ ᱥᱮ ᱵᱟᱝᱟ? ᱟᱞᱮ ᱥᱮᱫ ᱫᱚ ᱦᱩᱭᱩᱜ ᱠᱟᱱᱟ᱾ ᱟᱹᱰᱤ ᱟᱹᱰᱤ ᱱᱟᱯᱟᱭ, ᱥᱚᱦᱨᱟᱭ ᱵᱮᱥᱛᱮ ᱢᱟᱱᱟᱣ ᱛᱟᱵᱚᱱ ᱯᱮ᱾ ᱚᱱᱠᱟ ᱫᱚ ᱟᱞᱮ ᱱᱚᱣᱟ ᱯᱟᱦᱴᱟ ᱫᱚ ᱥᱚᱦᱨᱟᱭ ᱫᱚ ᱠᱟᱹᱞᱤ ᱯᱩᱡᱟᱹ ᱛᱟᱭᱚᱢ ᱦᱩᱭᱩᱜᱼᱟ᱾ ᱟᱫᱚ ᱚᱱᱠᱟ ᱢᱟ ᱟᱵᱚ ᱟᱹᱰᱤ ᱥᱟᱺᱜᱤᱧ ᱥᱟᱺᱜᱤᱧ ᱢᱮᱱᱟᱜ ᱵᱚᱱ ᱛᱮ ᱟᱵᱚᱣᱟᱜ ᱠᱤᱪᱷᱤ ᱠᱤᱪᱷᱤ ᱢᱟ ᱦᱟᱱᱛᱮ ᱱᱟᱛᱮ ᱟᱠᱟᱱ ᱜᱮᱭᱟ, ᱚᱱᱟ ᱫᱚ ᱢᱮᱡᱚᱨ ᱵᱮᱯᱟᱨ ᱵᱟᱝ ᱠᱟᱱᱟ᱾ ᱮᱱ ᱨᱮᱦᱚᱸ ᱛᱮᱦᱮᱧ ᱚᱱᱞᱟᱭᱤᱱ ᱡᱩᱜᱽ ᱨᱮ ᱟᱵᱚ ᱛᱮᱦᱮᱧ ᱟᱵᱚᱣᱟᱜ ᱠᱟᱞᱪᱟᱨ ᱤᱫᱤ ᱠᱟᱛᱮ ᱵᱚᱱ ᱜᱟᱞᱚᱪ ᱫᱟᱲᱮᱭᱟᱜ ᱠᱟᱱᱟ, ᱢᱟᱱᱮ ᱪᱮᱫ ᱠᱚ ᱢᱮᱛᱟᱜ ᱠᱟᱱᱟ, ᱵᱟᱯᱟᱲᱟᱭ ᱫᱟᱲᱮᱭᱟᱜ ᱠᱟᱱᱟ᱾ ᱯᱟᱞᱮ ᱟᱨ ᱠᱷᱩᱵ ᱞᱚᱜᱚᱱ ᱜᱮ ᱚᱱᱟ ᱨᱮᱭᱟᱜ ᱵᱷᱟᱹᱜᱤ ᱫᱤᱱ ᱦᱤᱡᱩᱜᱼᱟ, ᱡᱟᱦᱟᱸ ᱛᱤᱥᱚᱜ ᱟᱵᱚ ᱚᱱᱟ ᱢᱤᱫᱴᱟᱝ ᱡᱟᱭᱜᱟ ᱨᱮᱵᱚᱱ ᱴᱷᱟᱹᱣᱠᱟᱹ ᱴᱷᱤᱠ ᱫᱟᱲᱮᱭᱟᱜ ᱞᱟᱹᱜᱤᱫ ᱛᱮ᱾ ᱠᱩᱲᱪᱤ ᱰᱟᱸᱜᱟ, ᱱᱩᱭ ᱫᱚ ᱵᱟᱯᱤ, ᱱᱩᱭ ᱫᱚ ᱪᱮᱫ ᱯᱷᱳᱱ ᱠᱮᱜᱼᱟ? ᱟᱪᱪᱷᱟ, ᱦᱟᱯᱮ, ᱦᱟᱯᱮ᱾ ᱟᱸᱡᱚᱢ ᱫᱟᱞᱤᱧ ᱡᱮ ᱵᱮᱝᱜᱚᱞ ᱥᱮᱫ ᱯᱷᱤᱨ ᱥᱮ ᱞᱚᱠᱰᱟᱣᱩᱱ ᱪᱟᱹᱞᱩᱜᱼᱟ ᱥᱮ ᱪᱮᱫ? ᱚᱱᱟ ᱜᱮᱛᱚ ᱠᱟᱛᱷᱟ ᱢᱟ, ᱞᱚᱠᱰᱟᱣᱩᱱ ᱨᱮᱱᱟᱜ ᱚᱱᱠᱟᱱᱟᱜ ᱤᱧ ᱴᱷᱮᱱ ᱥᱚᱴᱷᱤᱠ ᱠᱷᱚᱵᱚᱨ ᱫᱚ ᱵᱟᱹᱪᱩᱜ ᱟᱠᱟᱫᱼᱟ᱾ ᱛᱚᱵᱮ ᱦᱳᱭ, ᱚᱱᱟ ᱥᱮᱠᱮᱱᱰ ᱚᱠᱟ ᱦᱟᱸᱜ ᱠᱚ ᱞᱟᱹᱭᱮᱜᱼᱟ, ᱤᱝᱞᱮᱱᱰ ᱨᱮ ᱚᱠᱟ ᱢᱟᱱᱮ ᱢᱤᱭᱩᱴᱮᱥᱚᱱ ᱦᱩᱭᱩᱜ ᱠᱟᱱᱟ, ᱢᱟᱱᱮ ᱠᱳᱨᱳᱱᱟ ᱨᱮᱱᱟᱜ, ᱯᱟᱞᱮ ᱚᱱᱟ ᱨᱮᱱᱟᱜ ᱚᱨᱥᱚᱝ ᱛᱮᱜᱮ ᱠᱚ ᱞᱟᱹᱭᱮᱜᱼᱟ᱾ ᱟᱫᱚ ᱟᱥᱚᱜ ᱟᱹᱧ ᱩᱱ ᱞᱚᱜᱚᱱ ᱫᱚ ᱦᱩᱭᱩᱜ ᱨᱮᱱᱟᱜ ᱪᱟᱱᱥ ᱱᱤᱛᱚᱜ ᱵᱟᱹᱪᱩᱜ ᱟᱹᱱᱤᱡ᱾ ᱜᱚᱴᱟ ᱥᱮᱱ ᱚᱱᱟ ᱢᱟᱱᱮ ᱯᱷᱞᱟᱭᱤᱴ ᱤᱭᱟᱹ ᱠᱚᱢᱟ ᱠᱚ ᱵᱚᱱᱫᱮᱜᱼᱟ, ᱢᱟᱱᱮ ᱮᱭᱟᱨᱯᱳᱨᱴ ᱠᱚᱢᱟ ᱠᱚ ᱡᱟᱢᱮᱜᱼᱟ, ᱡᱟᱦᱟᱸ ᱚᱸᱰᱮ ᱠᱷᱚᱱᱟᱜ ᱟᱞᱚ ᱦᱤᱡᱩᱜ ᱢᱟ, ᱚᱱᱟ ᱞᱟᱹᱜᱤᱫ ᱛᱮ᱾ Advance Happy New Year, Happy New Year᱾ ᱦᱳᱭ, ᱮᱰᱵᱷᱟᱱᱥ ᱨᱮᱜᱮ ᱵᱚᱱ ᱞᱟᱹᱭᱟ᱾ ᱠᱟᱨᱚᱱ 1 ᱛᱟᱹᱨᱤᱠᱷ ᱢᱟ ᱚᱱᱮᱧ ᱞᱟᱹᱭ ᱠᱮᱫ, 1 ᱛᱟᱹᱨᱤᱠᱷ ᱟᱵᱚᱣᱟᱜ ᱟᱹᱰᱤ ᱫᱩᱠᱟᱱ ᱫᱤᱱ ᱠᱟᱱ ᱛᱟᱵᱚᱱᱟ᱾ ᱟᱹᱵᱤᱱᱟᱜ ᱚᱲᱟᱜ ᱫᱚ ᱚᱠᱟᱨᱮ? ᱦᱚᱯᱚᱱ ᱵᱟᱹᱵᱩ, ᱟᱹᱞᱤᱧᱟᱜ ᱚᱲᱟᱜ ᱢᱟᱞᱤᱧ ᱞᱟᱹᱭ ᱠᱮᱜᱼᱟ᱾ ᱚᱲᱟᱜ ᱫᱚ ᱟᱹᱞᱤᱧ ᱫᱚ ᱱᱤᱛᱚᱜ ᱫᱚ ᱠᱚᱞᱞᱟᱱᱤ ᱨᱮ ᱢᱮᱱᱟᱜ ᱞᱤᱧᱟ, ᱢᱟᱱᱮ ᱠᱚᱞᱞᱟᱱᱤ ᱵᱤᱨ ᱥᱤᱫᱩ ᱱᱚᱜᱚᱨ ᱟᱹᱛᱩ ᱠᱚ ᱢᱮᱛᱟᱜᱼᱟ᱾ ᱱᱚᱣᱟ ᱫᱚ ᱱᱚᱫᱤᱭᱟ ᱰᱤᱥᱴᱨᱤᱠᱴ ᱨᱮ ᱯᱟᱲᱟᱜ ᱠᱟᱱᱟ, ᱳᱭᱮᱥᱴ ᱵᱮᱝᱜᱚᱞ ᱨᱮᱱᱟᱜ᱾ ᱟᱪᱪᱷᱟ, ᱟᱵᱚ ᱱᱤᱛᱚᱜ, ᱟᱹᱵᱤᱱ ᱫᱚ ᱦᱟᱺᱰᱤ ᱵᱤᱱ ᱧᱩᱭ ᱟᱪᱮ ᱵᱟᱝᱟ? ᱟᱪᱪᱷᱟ, ᱴᱷᱤᱠ ᱜᱮᱭᱟ᱾ ᱟᱹᱞᱤᱧ ᱦᱟᱺᱰᱤ ᱞᱤᱧ ᱧᱩᱭᱟ ᱪᱮ ᱵᱟᱝᱟ, ᱱᱚᱣᱟ ᱠᱟᱛᱷᱟ ᱫᱚ ᱧᱮᱞ ᱵᱤᱱ, ᱟᱵᱚ ᱢᱟ ᱦᱚᱲ ᱠᱟᱱᱟ ᱵᱚᱱ, ᱟᱫᱚ ᱵᱚᱸᱜᱟ ᱦᱟᱺᱰᱤ ᱢᱟ ᱧᱩ ᱦᱩᱭᱩᱜ ᱜᱮᱭᱟ ᱱᱟᱦᱟᱜ᱾ ᱵᱚᱸᱜᱟ ᱥᱟᱨᱮᱡ ᱡᱟᱦᱟᱸ ᱦᱩᱭᱩᱜᱼᱟ, ᱚᱱᱟ ᱢᱟ ᱧᱩ ᱦᱩᱭᱩᱜ ᱜᱮᱭᱟ, ᱚᱸᱰᱮ ᱠᱷᱚᱱᱟᱜ ᱢᱟ ᱯᱩᱪᱩᱡ ᱵᱟᱝ ᱜᱟᱱᱚᱜᱼᱟ᱾ ᱟᱨ ᱚᱱᱟ ᱵᱟᱫ ᱠᱟᱛᱮ ᱫᱚ ᱚᱱᱠᱟ ᱫᱚ ᱥᱚᱢᱚᱭ ᱜᱮ ᱵᱟᱹᱞᱤᱧ ᱧᱟᱢ ᱫᱚ᱾ ᱥᱚᱢᱚᱭ ᱵᱟᱭ ᱧᱟᱢᱚᱜᱼᱟ ᱱᱮᱛᱟᱨ ᱫᱚ᱾ ᱦᱮᱸ, ᱱᱮᱛᱟᱨ ᱢᱟ ᱮᱠᱫᱚᱢ ᱟᱯᱮ ᱠᱚᱜᱮ ᱯᱮ ᱵᱷᱤᱲ ᱟᱠᱟᱫᱤᱧ ᱛᱟᱵᱚᱱ᱾ ᱡᱮ ᱫᱤᱱ ᱜᱮ ᱢᱤᱫᱴᱟᱝ ᱢᱮᱥᱮᱡᱽ ᱤᱧ ᱧᱮᱞᱟ, ᱱᱟᱣᱟ ᱪᱮᱫ ᱥᱮᱨᱮᱧ ᱩᱰᱩᱠᱚᱜ ᱠᱟᱱᱟ, ᱛᱚ ᱪᱟᱯ ᱜᱤᱧ ᱵᱩᱡᱷᱟᱹᱣᱟ᱾ ᱧᱩ ᱨᱮᱭᱟᱜ ᱴᱟᱭᱤᱢ ᱜᱮ ᱵᱟᱝ ᱧᱟᱢᱚᱜ ᱠᱟᱱᱟ᱾ ᱟᱪᱪᱷᱟ, ᱚᱠᱚᱭ ᱞᱟᱹᱭᱟ? ᱢᱩᱠᱮᱥ ᱯᱟᱱᱰᱮ ᱯᱮ ᱮᱱᱮᱡ ᱮᱱ ᱫᱚ ᱚᱱᱟ ᱢᱟ᱾ ᱮᱠᱪᱩᱭᱮᱞᱤ ᱱᱚᱣᱟ ᱢᱤᱫ ᱠᱚᱴᱷᱤᱱ ᱯᱨᱚᱵᱞᱮᱢ ᱠᱟᱱᱟ᱾ ᱚᱱᱟ ᱢᱤᱫᱴᱟᱝ ᱟᱞᱟᱫᱟ ᱛᱮ ᱢᱤᱫ ᱫᱤᱱ ᱞᱟᱭᱤᱵᱷ ᱵᱟᱝ ᱨᱮᱦᱚᱸ ᱵᱷᱤᱰᱤᱭᱳᱧ ᱵᱮᱱᱟᱣᱟ ᱱᱟᱦᱟᱜ᱾ ᱛᱚ ᱛᱟᱺᱜᱤ ᱨᱮ ᱛᱟᱦᱮᱱ ᱢᱟᱵᱚᱱ ᱫᱷᱚᱨᱚᱢ ᱤᱫᱤ ᱠᱟᱛᱮ᱾ ᱱᱚᱣᱟ ᱢᱤᱫᱴᱟᱝ ᱠᱚᱴᱷᱤᱱ ᱥᱟᱵᱡᱮᱠᱴ ᱠᱟᱱᱟ, ᱟᱹᱰᱤ ᱢᱟᱨᱟᱝ, ᱪᱮᱫ ᱠᱚ ᱢᱮᱛᱟᱜᱼᱟ, ᱟᱵᱚ ᱵᱷᱤᱛᱤᱨ ᱨᱮ ᱡᱟᱦᱟᱸ ᱟᱱᱟᱴ ᱥᱟᱢᱟᱝ ᱨᱮ ᱫᱟᱨᱟᱭ ᱠᱟᱱᱟ, ᱚᱱᱟ ᱠᱚ ᱤᱫᱤ ᱠᱟᱛᱮ ᱪᱮᱥᱴᱟᱭᱟᱹᱧ ᱛᱟᱭᱚᱢ ᱛᱮ ᱢᱤᱫᱴᱟᱝ ᱵᱮᱥ ᱧᱚᱜ ᱵᱷᱤᱰᱤᱭᱳ ᱵᱮᱱᱟᱣ ᱨᱮᱱᱟᱜ᱾ ᱚᱱᱟ ᱫᱚ ᱱᱤᱛᱚᱜ ᱫᱚ ᱵᱟᱵᱚᱱ ᱜᱟᱞᱚᱪᱟ᱾ ᱱᱤᱛᱚᱜ ᱫᱚ ᱡᱮᱦᱮᱛᱩ ᱟᱵᱚᱣᱟᱜ ᱵᱷᱟᱹᱜᱤ ᱥᱚᱢᱚᱭ ᱞᱟᱹᱜᱤᱫ ᱵᱷᱟᱹᱜᱤ ᱦᱤᱡᱩᱜ ᱠᱟᱱ 21 ᱵᱷᱟᱹᱜᱤ ᱪᱟᱞᱟᱜ ᱛᱟᱵᱚᱱ, ᱚᱱᱟ ᱵᱚᱱ ᱟᱥᱚᱜᱼᱟ, ᱟᱯᱮ ᱥᱟᱱᱟᱢ ᱦᱚᱲᱟᱜ ᱥᱮ ᱤᱧᱟᱹᱜ ᱦᱚᱸ᱾ ᱚᱱᱟ ᱠᱷᱟᱹᱛᱤᱨ ᱜᱮᱵᱚᱱ ᱨᱚᱯᱚᱲᱟ ᱱᱤᱛᱚᱜ ᱫᱚ᱾ ᱴᱷᱤᱠ, ᱟᱪᱪᱷᱟ, ᱟᱪᱪᱷᱟ᱾ ᱵᱚᱭᱦᱟ ᱠᱚᱲᱟ ᱚᱯᱷᱤᱥᱤᱭᱟᱞ, ᱟᱹᱰᱤ ᱵᱷᱟᱹᱜᱤ ᱠᱚᱥᱪᱮᱱ ᱮᱢ ᱞᱟᱹᱭ ᱟᱠᱟᱫ ᱛᱟᱵᱚᱱᱟ ᱛᱟᱞᱟᱨᱮ, ᱨᱤᱞᱮᱠᱥᱮᱵᱮᱞ ᱢᱤᱫᱴᱟᱝ ᱠᱚᱥᱪᱮᱱ᱾ ᱫᱟᱠᱟ ᱩᱛᱩ ᱤᱥᱤᱱ ᱟᱠᱟᱱᱟ ᱥᱮ ᱵᱟᱝ? ᱟᱪᱪᱷᱟ, ᱚᱱᱟ ᱢᱟ ᱵᱟᱹᱦᱩ ᱠᱩᱞᱤ ᱦᱩᱭᱩᱜᱼᱟ᱾ ᱵᱟᱹᱦᱩ ᱦᱚᱸ ᱫᱟᱠᱟ ᱚᱲᱟᱜ ᱨᱮᱜᱮ ᱢᱮᱱᱟᱭ ᱜᱮᱭᱟ᱾ ᱟᱫᱚ ᱤᱥᱤᱱ ᱠᱮᱜᱼᱟ ᱥᱮ ᱵᱟᱝ? ᱚᱵᱚᱥᱥᱚ ᱱᱤᱛ ᱨᱮᱫᱚ ᱟᱹᱣᱨᱤ ᱤᱥᱤᱱᱚᱜᱼᱟ ᱯᱟᱞᱮᱱ᱾ ᱚᱱᱠᱟᱱ ᱠᱟᱛᱷᱟ᱾ ᱡᱟᱜᱮ 45 ᱢᱤᱱᱤᱴ ᱥᱚᱢᱚᱭ ᱵᱚᱱ ᱠᱷᱟᱸᱰᱟᱣ ᱠᱮᱜᱼᱟ, ᱫᱮᱠᱷᱤ ᱛᱤᱱᱟᱹᱜ ᱜᱷᱟᱹᱲᱤᱡ ᱜᱟᱱ᱾ ᱟᱨ ᱫᱚ ᱟᱨ ᱱᱚᱣᱟ ᱪᱮᱫ? ᱟᱨ ᱱᱚᱣᱟ ᱪᱷᱟᱲᱟ ᱟᱹᱵᱤᱱ ᱫᱚ, ᱟᱪᱪᱷᱟ, ᱱᱚᱣᱟ ᱪᱷᱟᱲᱟ ᱟᱹᱞᱤᱧ ᱟᱨ ᱪᱮᱫ ᱠᱚᱞᱤᱧ ᱪᱤᱠᱟᱹᱭᱮᱫᱼᱟ? ᱱᱚᱣᱟ ᱢᱟ ᱠᱚᱥᱪᱮᱱ ᱫᱚ ᱟᱹᱰᱤ ᱱᱟᱯᱟᱭ ᱜᱮᱭᱟ᱾ ᱱᱚᱣᱟ ᱪᱷᱟᱲᱟ ᱫᱚ ᱟᱹᱞᱤᱧ ᱫᱚ ᱟᱫᱚ ᱪᱮᱫ ᱦᱚᱸ ᱚᱱᱠᱟ ᱫᱚ ᱪᱮᱫ ᱞᱤᱧ ᱪᱤᱠᱟᱹᱭᱟ? ᱫᱟᱠᱟ ᱠᱚᱜᱮᱞᱤᱧ ᱡᱚᱢ ᱵᱟᱲᱟᱭᱟ᱾ ᱟᱨ ᱩᱛᱩ ᱠᱚ ᱚᱲᱟᱜ ᱠᱚᱨᱮ ᱜᱮ ᱛᱟᱦᱮᱱ ᱦᱩᱭᱩᱜᱼᱟ᱾ ᱦᱮᱸ, ᱟᱨ ᱠᱤᱪᱷᱩ ᱠᱤᱪᱷᱩ ᱟᱹᱛᱩ ᱠᱚᱨᱮᱱᱟᱜ, ᱢᱟᱱᱮ ᱢᱤᱫ ᱵᱟᱨᱭᱟ ᱚᱨᱜᱟᱱᱟᱭᱡᱮᱥᱚᱱ ᱠᱚ ᱥᱟᱞᱟᱜ ᱡᱚᱲᱟᱣ ᱢᱮᱱᱟᱜ ᱟᱠᱟᱫ ᱵᱚᱱᱟ, ᱱᱮᱜᱼᱮ ᱱᱤᱝᱠᱟᱹᱱᱟᱜ ᱠᱟᱹᱢᱤ ᱠᱚ᱾ ᱟᱨ ᱢᱤᱫ ᱥᱟᱶᱛᱮ ᱩᱱᱟᱹᱜ ᱠᱟᱹᱢᱤ ᱦᱚᱸ ᱵᱟᱭ ᱜᱟᱱᱚᱜᱼᱟ, ᱡᱟᱦᱟᱱᱟᱜ ᱜᱮ ᱢᱤᱫᱴᱟᱝ ᱠᱟᱹᱢᱤ ᱪᱮᱛᱟᱱ ᱨᱮ ᱵᱮᱥ ᱴᱷᱤᱠ ᱢᱚᱱᱮ ᱵᱟᱝ ᱮᱢ ᱞᱮᱠᱷᱟᱱ ᱦᱚᱸ ᱵᱟᱝ ᱜᱟᱱᱚᱜᱼᱟ᱾ ᱛᱚ ᱱᱚᱣᱟ ᱜᱮ ᱢᱮᱱ ᱠᱟᱹᱢᱤ ᱵᱚᱱ ᱥᱟᱵ ᱫᱟᱲᱮᱭᱟᱜᱼᱟ, ᱴᱷᱤᱠ ᱜᱮᱭᱟ᱾ ᱟᱫᱚ ᱚᱠᱟᱭᱮᱱᱟ? ᱦᱟᱯᱮ, ᱦᱟᱯᱮ᱾ ᱟᱪᱪᱷᱟ, ᱱᱤᱛᱚᱜ ᱫᱚ ᱯᱚᱨᱤᱢᱚᱞ ᱵᱟᱹᱵᱩ, ᱵᱟᱹᱦᱩ ᱢᱟ ᱩᱱᱤ ᱢᱟ ᱫᱟᱠᱟ ᱚᱲᱟᱜ ᱨᱮ ᱵᱷᱤᱲ ᱟᱠᱟᱱᱟᱭ, ᱱᱤᱛᱚᱜ ᱠᱷᱩᱱᱛᱤ ᱠᱚᱭ ᱥᱟᱵ ᱟᱠᱟᱫᱼᱟ᱾ ᱟᱫᱚ ᱱᱤᱛᱚᱜ ᱤᱧ ᱪᱟᱞᱟᱜ ᱢᱟᱱᱮ ᱚᱱᱟ ᱥᱟᱵ ᱠᱟᱛᱮ ᱜᱮ ᱦᱮᱡ ᱮᱢᱟᱱᱚᱜᱼᱟᱭ, ᱚᱱᱟᱛᱮ ᱵᱟᱹᱧ ᱮᱢᱟᱭ ᱠᱟᱱᱟ᱾ ᱰᱤᱜᱤᱨ ᱵᱤᱴᱤ, ᱰᱤᱜᱤᱨ ᱵᱤᱴᱤ ᱩᱱᱤ ᱪᱮᱫ ᱠᱚᱪᱚᱭ ᱪᱷᱩᱴᱟᱹᱣ ᱠᱟᱱᱟ, ᱟᱡᱟᱜ ᱪᱷᱩᱴᱟᱹᱣ ᱢᱮᱱ ᱫᱚ ᱪᱮᱫ ᱠᱚᱪᱚᱭ ᱟᱸᱠᱟᱣᱮᱫᱼᱟ, ᱵᱮᱱᱟᱣᱮᱫᱼᱟᱭ᱾ ᱚᱠᱟᱨᱮ ᱪᱷᱩᱴᱟᱹᱣ ᱠᱟᱱᱟ? ᱩᱱᱤ ᱥᱚᱢᱚᱭ ᱯᱷᱟᱸᱠᱟᱭ ᱧᱟᱢ ᱞᱮᱠᱷᱟᱱ ᱩᱱᱤ ᱫᱚ ᱪᱮᱫ ᱠᱚᱪᱚᱭ ᱵᱮᱱᱟᱣᱟ, ᱟᱸᱠᱟᱣᱟᱭ ᱟᱨ ᱪᱮᱫ, ᱟᱨᱴ, ᱩᱱᱤ ᱟᱸᱠᱟᱣ ᱨᱮ ᱢᱤᱫᱴᱟᱝ ᱵᱮᱥ ᱵᱤᱡᱤ ᱠᱚᱜᱼᱟᱭ᱾ ᱟᱫᱚ ᱩᱱᱤ ᱞᱟᱭᱤᱵᱷ ᱨᱮ ᱦᱤᱡᱩᱜ ᱤᱧ ᱢᱮᱛᱟᱫᱮ ᱜᱮ ᱛᱟᱦᱮᱸᱫ, ᱟᱫᱚ ᱦᱤᱡᱩᱜ ᱟᱭ ᱥᱮ ᱱᱟᱦᱟᱜ ᱵᱟᱝ? ᱦᱮᱸ ᱢᱟ, ᱵᱟᱹᱱᱩᱜ ᱟᱠᱟᱫᱮᱭᱟ᱾ ᱫᱟᱫᱟ ᱡᱚᱦᱟᱨ, ᱦᱮᱸ, ᱡᱚᱦᱟᱨ ᱜᱮ᱾ ᱤᱝᱞᱤᱥ ᱱᱟᱣᱟ ᱥᱮᱨᱢᱟ ᱫᱚ ᱵᱟᱵᱚᱱ ᱢᱟᱱᱟᱣ ᱞᱮᱠᱷᱟᱱ ᱟᱹᱰᱤ ᱱᱟᱯᱟᱭᱚᱜᱼᱟ ᱢᱮᱱᱛᱮ ᱞᱤᱧ, ᱟᱪᱪᱷᱟ, ᱵᱷᱟᱹᱵᱤᱭᱟ᱾ 1 ᱡᱟᱱᱩᱣᱟᱨᱤ ᱨᱮᱫᱚ ᱵᱟᱵᱚᱱ ᱠᱚᱣᱟ᱾ ᱚᱱᱟᱛᱮ ᱟᱹᱞᱤᱧ ᱟᱹᱵᱤᱱ ᱴᱷᱮᱱ ᱟᱨᱫᱟᱥ, ᱥᱟᱱᱟᱢ ᱠᱚ ᱞᱟᱹᱭ ᱟᱠᱚ ᱵᱤᱱ᱾ ᱡᱚᱦᱟᱨ᱾ ᱵᱟᱝ, ᱠᱟᱛᱷᱟ ᱫᱚ ᱥᱟᱹᱨᱤ ᱠᱟᱱ ᱜᱮᱭᱟ, ᱠᱟᱛᱷᱟ ᱫᱚ ᱥᱟᱹᱨᱤ ᱠᱟᱱ ᱜᱮᱭᱟ᱾ ᱟᱪᱪᱷᱟ, ᱚᱱᱟ ᱢᱟᱲᱟᱝ ᱨᱮ ᱢᱤᱫᱴᱟᱝ ᱵᱟᱰᱟᱭ ᱫᱚᱨᱠᱟᱨᱚᱜ ᱠᱟᱱᱟ, ᱟᱵᱚᱣᱟᱜ ᱠᱮᱞᱮᱱᱰᱟᱨ ᱠᱚ ᱢᱟᱱᱮ ᱟᱨᱦᱚᱸ ᱯᱟᱵᱽᱞᱤᱥᱤᱴᱤ ᱫᱚᱨᱠᱟᱨ, ᱠᱮᱞᱮᱱᱰᱟᱨ ᱯᱟᱵᱽᱞᱤᱥᱤᱴᱤ, ᱛᱟᱨᱯᱚᱨᱮ ᱟᱵᱚᱣᱟᱜ ᱚᱠᱟ ᱱᱟᱣᱟ ᱥᱮᱨᱢᱟ, ᱱᱟᱣᱟ ᱥᱮᱨᱢᱟ ᱦᱚᱸᱵᱚᱱ ᱢᱟᱱᱟᱣᱟ᱾ ᱟᱨ ᱱᱚᱣᱟ ᱚᱠᱟ ᱤᱝᱞᱤᱥ ᱛᱮ ᱠᱟᱱᱟ, ᱱᱚᱣᱟ ᱢᱟ ᱯᱩᱨᱟᱹ ᱚᱞ ᱣᱟᱨᱞᱰ ᱜᱮᱠᱚ ᱢᱟᱱᱟᱣᱮᱫ ᱜᱮᱭᱟ᱾ ᱱᱚᱣᱟ ᱦᱚᱸ ᱥᱟᱹᱨᱤ ᱠᱟᱛᱷᱟ ᱠᱟᱱᱟ᱾ ᱱᱚᱣᱟ ᱟᱵᱚ ᱥᱩᱢᱩᱝ ᱠᱟᱛᱷᱟ ᱫᱚ ᱵᱟᱝ ᱠᱟᱱᱟ ᱡᱮ ᱟᱵᱚ ᱥᱩᱢᱩᱝ ᱥᱮ ᱵᱟঙᱟᱞᱤ ᱥᱮ ᱡᱟᱦᱟᱸᱭ ᱦᱤᱱᱫᱤ ᱵᱷᱟᱥᱟᱵᱷᱟᱥᱤ ᱢᱮᱱᱟᱜ ᱠᱚᱣᱟ, ᱡᱮ ᱦᱤᱱᱫᱤ ᱞᱟᱹᱜᱤᱫ ᱛᱮ ᱟᱞᱟᱫᱟ, ᱱᱚᱝᱠᱟ ᱢᱟ ᱦᱟᱸᱜ ᱠᱚ ᱢᱟᱱᱟᱣᱮᱫ ᱨᱮᱦᱚᱸ, ᱟᱠᱚᱣᱟᱜ ᱯᱚᱭᱞᱟ ᱵᱳᱭᱥᱟᱠᱷ ᱠᱚ ᱢᱟᱱᱟᱣᱮᱫ ᱨᱮᱦᱚᱸ, 1 ᱡᱟᱱᱩᱣᱟᱨᱤ ᱦᱚᱸᱠᱚ ᱢᱟᱱᱟᱣᱮᱫ ᱜᱮᱭᱟ᱾ ᱛᱚ ᱢᱟᱱᱟᱣ ᱫᱚ ᱱᱚᱰᱮ ᱫᱚ ᱵᱟᱵᱚᱱ ᱢᱟᱱᱟᱣᱮᱫᱼᱟ, ᱚᱱᱟ ᱫᱚ ᱪᱮᱫ ᱡᱮᱱᱟᱨᱮᱞ ᱯᱩᱨᱟᱹ ᱚᱞ ᱣᱟᱨᱞᱰ ᱢᱮᱱᱟᱜᱼᱟ, ᱚᱱᱟ ᱦᱤᱥᱟᱹᱵ ᱛᱮᱵᱚᱱ ᱪᱤᱠᱟᱹᱭᱮᱫ ᱜᱮᱭᱟ᱾ ᱛᱚᱵᱮ ᱟᱵᱚᱣᱟᱜ ᱚᱠᱟ ᱯᱩᱭᱞᱩ ᱤᱭᱟᱹ, ᱚᱱᱟ ᱫᱚ ᱟᱨᱦᱚᱸ ᱥᱯᱮᱥᱟᱞ ᱵᱚᱱ ᱢᱟᱱᱟᱣᱟ᱾ ᱟᱨ ᱚᱱᱟ ᱢᱟ ᱟᱵᱚᱣᱟᱜ ᱱᱚᱜᱼᱚᱭ ᱥᱟᱠᱨᱟᱛ ᱠᱚ ᱥᱮ ᱵᱟᱝᱠᱷᱟᱱ ᱤᱭᱟᱹ ᱠᱚ ᱛᱟᱞᱟ ᱛᱮᱵᱚᱱ ᱢᱟᱱᱟᱣᱮᱫᱼᱟ᱾ ᱟᱫᱚ ᱚᱱᱟ ᱢᱤᱫᱴᱟᱝ ᱰᱮᱴ ᱡᱩᱫᱤ ᱴᱷᱟᱹᱣᱠᱟᱹ ᱩᱛᱟᱹᱨ ᱫᱟᱲᱮᱭᱟᱜᱼᱟ ᱵᱚᱱ, ᱛᱟᱦᱞᱮ ᱟᱹᱰᱤ ᱱᱟᱯᱟᱭᱚᱜᱼᱟ᱾ ᱚᱱᱟ ᱰᱮᱴ ᱪᱮᱛᱟᱱ ᱨᱮ ᱟᱵᱚᱣᱟᱜ ᱢᱟ ᱟᱹᱰᱤ ᱠᱤᱪᱷᱩ ᱜᱮ ᱱᱤᱛ ᱫᱷᱟᱹᱵᱤᱡ ᱴᱷᱟᱹᱣᱠᱟᱹ ᱵᱟᱝ ᱦᱩᱭ ᱠᱟᱱᱟ, ᱚᱱᱟ ᱢᱤᱫᱴᱟᱝ ᱯᱨᱚᱵᱞᱮᱢ ᱠᱟᱱᱟ᱾ ᱟᱫᱚ ᱤᱧ ᱦᱚᱸ ᱢᱚᱱᱮ ᱠᱷᱚᱱᱟᱜ ᱫᱚᱧ ᱠᱷᱚᱡᱚᱜᱼᱟ ᱟᱵᱚᱣᱟᱜ ᱜᱮ ᱯᱩᱭᱞᱩ ᱵᱚᱪᱷᱚᱨ ᱵᱚᱱ ᱢᱟᱱᱟᱣᱟ᱾ ᱛᱚ ᱚᱱᱟ ᱦᱚᱸᱵᱚᱱ ᱢᱟᱱᱟᱣᱟ, ᱥᱟᱶᱛᱮ ᱱᱚᱣᱟ ᱫᱚ ᱦᱩᱭᱩᱜ ᱠᱟᱱᱟ ᱯᱩᱨᱟᱹ ᱡᱮᱱᱟᱨᱮᱞ ᱠᱟᱱᱟ, ᱟᱨ ᱱᱚᱣᱟ ᱫᱚ ᱢᱟᱱᱟᱣ ᱫᱚ ᱵᱟᱝ ᱠᱟᱱᱟ, ᱡᱚᱛᱚ ᱦᱚᱲ ᱠᱚ ᱤᱭᱟᱹᱭᱮᱫᱼᱟ, ᱟᱵᱚ ᱦᱚᱸᱵᱚᱱ ᱪᱤᱠᱟᱹᱭᱮᱫᱼᱟ᱾ ᱛᱚ ᱟᱵᱚᱣᱟᱜ ᱡᱩᱫᱤ ᱡᱟᱦᱟᱱᱟᱜ ᱡᱟᱦᱟᱸ ᱛᱤᱥᱚᱜ ᱰᱮᱴ ᱴᱷᱤᱠᱚᱜᱼᱟ, ᱴᱷᱟᱹᱣᱠᱟᱹᱜᱼᱟ, ᱛᱟᱦᱞᱮ ᱚᱱᱟ ᱜᱮᱵᱚᱱ ᱢᱟᱱᱟᱣᱟ᱾ ᱚᱱᱟ ᱫᱚ ᱮᱠᱫᱚᱢ ᱥᱟᱹᱨᱤ ᱠᱟᱛᱷᱟ, ᱡᱷᱚᱛᱚ ᱦᱚᱲ ᱜᱮᱵᱚᱱ ᱟᱥᱚᱜ ᱠᱟᱱᱟ, ᱡᱷᱚᱛᱚ ᱦᱚᱲ ᱜᱮᱵᱚᱱ ᱠᱷᱚᱡᱚᱜᱼᱟ ᱟᱵᱚᱣᱟᱜ ᱫᱚ ᱟᱵᱚ ᱛᱮᱜᱮ ᱵᱚᱱ ᱪᱤᱠᱟᱹᱭ ᱢᱟ᱾ ᱢᱟᱱᱮ ᱟᱵᱚᱣᱟᱜ ᱫᱚ ᱟᱵᱚ ᱜᱮᱵᱚᱱ ᱤᱡᱽᱡᱚᱛᱟ, ᱮᱴᱟᱜ ᱦᱚᱲ ᱫᱚ ᱛᱷᱚᱲᱤ ᱤᱡᱽᱡᱚᱛᱟᱭ ᱚᱱᱟ ᱫᱚ, ᱥᱮ ᱚᱱᱟ ᱫᱚ ᱮᱴᱟᱜ ᱦᱚᱲ ᱫᱚ ᱛᱷᱚᱲᱤ ᱚᱱᱟ ᱫᱚ ᱢᱟᱱᱟᱣᱟ᱾ ᱚᱱᱟ ᱫᱚ ᱟᱹᱰᱤ ᱱᱟᱯᱟᱭ ᱠᱟᱛᱷᱟ ᱠᱟᱱ ᱜᱮᱭᱟ᱾ ᱟᱨ ᱱᱚᱣᱟ ᱚᱠᱟ ᱵᱚᱱ ᱪᱤᱠᱟᱹᱭᱟ, ᱱᱚᱣᱟ ᱢᱟᱵᱚᱱ ᱵᱟᱰᱟᱭ ᱜᱮ, ᱛᱮᱦᱮᱧ ᱚᱠᱚᱭ ᱦᱤᱱᱫᱤ ᱵᱷᱟᱥᱟᱧ ᱞᱟᱹᱭ ᱠᱮᱫ, ᱵᱮᱝᱜᱚᱞᱤᱧ ᱞᱟᱹᱭ ᱠᱮᱫ, ᱡᱟᱦᱟᱸᱭ ᱜᱮ ᱦᱩᱭᱩᱜᱼᱟ, ᱪᱮ ᱢᱩᱥᱞᱤᱢᱮ ᱦᱩᱭᱮᱱ ᱠᱤ ᱵᱟᱝᱠᱷᱟᱱ ᱟᱨ ᱤᱝᱨᱮᱡᱤ ᱦᱩᱭᱮᱱ, ᱡᱷᱚᱛᱚ ᱜᱮ ᱱᱚᱣᱟ ᱰᱮᱴ ᱫᱚᱵᱚᱱ ᱤᱭᱟᱨ ᱞᱮᱠᱟᱛᱮ ᱱᱚᱣᱟ ᱪᱟᱹᱞᱩ ᱜᱮᱭᱟ᱾ ᱟᱵᱚ ᱚᱱᱟ ᱦᱚᱸ ᱵᱟᱵᱚᱱ ᱚᱢᱟᱱᱱᱚ ᱫᱟᱲᱮᱭᱟᱜᱼᱟ, ᱵᱟᱵᱚᱱ ᱴᱷᱮᱞᱟᱣ ᱜᱤᱰᱤ ᱫᱟᱲᱮᱭᱟᱜᱼᱟ᱾ ᱱᱚᱣᱟ ᱞᱮᱠᱟ ᱛᱮᱜᱮ ᱚᱨᱥᱚᱝ ᱮᱫ ᱵᱚᱱ ᱜᱮᱭᱟᱭ ᱟᱵᱚ᱾ ᱛᱚ ᱚᱱᱟ ᱞᱮᱠᱟ ᱛᱮᱜᱮ ᱵᱚᱱ ᱜᱟᱞᱚᱪᱮᱜᱼᱟ᱾ ᱫᱟᱫᱟ, ᱟᱱᱟᱠᱚᱲ ᱵᱚᱱ᱾ ᱟᱪᱪᱷᱟ, ᱥᱟᱱᱛᱟᱞᱤ ᱢᱤᱭᱩᱡᱤᱠ ᱠᱟᱛᱷᱟ ᱢᱟ ᱟᱹᱰᱤ ᱡᱚᱛᱷᱟᱛ ᱠᱟᱱ ᱜᱮᱭᱟ᱾ ᱱᱚᱣᱟ ᱱᱚᱣᱟ ᱢᱤᱫᱴᱟᱝ, ᱛᱮᱦᱮᱧ ᱫᱚ ᱱᱚᱣᱟ ᱤᱫᱤ ᱠᱟᱛᱮ ᱵᱟᱹᱧ ᱠᱷᱚᱡᱚᱜ ᱠᱟᱱᱟ ᱛᱮᱦᱮᱧ ᱫᱷᱚᱨᱚᱢ ᱤᱫᱤ ᱠᱟᱛᱮ ᱡᱟᱦᱟᱱᱟᱜ ᱵᱚᱱ ᱨᱚᱯᱚᱲᱟ, ᱠᱟᱨᱚᱱ ᱦᱤᱡᱩᱜ ᱠᱟᱱ ᱥᱮᱨᱢᱟ ᱟᱵᱚᱱ ᱥᱟᱹᱜᱩᱱ ᱞᱮᱠᱟᱛᱮ ᱛᱮᱦᱮᱧ ᱫᱚᱵᱚᱱ ᱜᱟᱞᱚᱪᱮᱜᱼᱟ᱾ ᱚᱱᱟ ᱢᱤᱫ ᱟᱞᱟᱜᱽ ᱥᱟᱵᱡᱮᱠᱴ ᱠᱟᱱᱟ, ᱚᱱᱟ ᱞᱟᱹᱜᱤᱫ ᱛᱮ ᱵᱚᱨᱚᱝ ᱟᱞᱟᱫᱟ ᱢᱤᱫ ᱫᱷᱟᱣ ᱞᱟᱭᱤᱵᱷ ᱵᱚᱱ ᱦᱤᱡᱩᱜ, ᱠᱤ ᱵᱟᱝᱠᱷᱟᱱ ᱫᱚ ᱵᱷᱤᱰᱤᱭᱳ ᱵᱮᱱᱟᱣ, ᱡᱟᱦᱟᱱᱟᱜ ᱜᱮ ᱪᱤᱠᱟᱹ ᱨᱚᱯᱚᱲ ᱫᱚᱨᱠᱟᱨ ᱮᱠᱫᱚᱢ ᱴᱷᱤᱠ ᱥᱟᱺᱦᱤᱡ ᱛᱮ᱾ ᱟᱨ ᱟᱪᱪᱷᱟ, ᱟᱵᱚ 50 ᱢᱤᱱᱤᱴ ᱦᱩᱭ ᱜᱚᱫ ᱮᱱᱟ, ᱟᱫᱚ ᱟᱨ ᱡᱟᱹᱥᱛᱤ ᱜᱷᱟᱹᱲᱤᱡ ᱵᱟᱵᱚᱱ ᱤᱭᱟᱹᱭᱟ᱾ ᱵᱷᱟᱹᱜᱤ ᱜᱮ ᱥᱚᱢᱚᱭ ᱵᱚᱱ ᱠᱷᱟᱸᱰᱟᱣ ᱠᱮᱜᱼᱟ᱾ ᱟᱫᱚ ᱡᱷᱚᱛᱚ ᱠᱚᱥᱪᱮᱱ ᱠᱚ ᱱᱟᱦᱟᱜ ᱮᱱᱥᱟᱨ ᱵᱟᱹᱧ ᱮᱢ ᱜᱚᱫ ᱫᱟᱲᱮᱭᱟᱜ ᱜᱚᱫᱟᱜ ᱠᱟᱱᱟ, ᱚᱱᱟ ᱞᱟᱹᱜᱤᱫ ᱛᱮ ᱤᱠᱟᱹᱧ ᱦᱟᱛᱟᱣᱮᱜᱼᱟ᱾ ᱟᱫᱚ ᱮᱱᱛᱮ ᱨᱮᱦᱚᱸᱧ ᱧᱮᱞᱟ᱾ ᱫᱟᱫᱟ, ᱟᱹᱵᱤᱱ ᱥᱟᱶ ᱯᱟᱨᱥᱚᱱᱟᱞᱤ ᱠᱟᱛᱷᱟ ᱞᱟᱹᱜᱤᱫ ᱢᱤᱫᱴᱟᱝ ᱯᱞᱟᱴᱯᱷᱚᱨᱢ ᱞᱟᱹᱭ ᱵᱤᱱ, ᱡᱟᱦᱟᱸ ᱨᱮ ᱟᱹᱵᱤᱱ ᱦᱟᱢᱮᱥᱟ ᱮᱠᱴᱤᱵᱷ ᱵᱤᱱ ᱛᱟᱦᱮᱱᱟ᱾ ᱟᱹᱰᱤ ᱟᱹᱰᱤ ᱥᱟᱨᱦᱟᱣ᱾ ᱤᱧᱟᱹᱜ ᱚᱯᱤᱱᱤᱭᱚᱱ, ᱟᱪᱪᱷᱟ, ᱤᱧᱟᱹᱜ ᱚᱯᱤᱱᱤᱭᱚᱱ, ᱟᱹᱰᱤ ᱵᱷᱟᱹᱜᱤ ᱠᱟᱛᱷᱟᱢ ᱞᱟᱹᱭ ᱠᱟᱫ ᱛᱟᱵᱚᱱᱟ᱾ ᱢᱤᱫᱴᱟᱝ ᱚᱱᱠᱟᱱᱟᱜ, ᱟᱪᱪᱷᱟ, ᱤᱧ ᱪᱤᱱᱛᱟᱹᱭᱮᱫᱼᱟ ᱪᱮᱫ ᱚᱠᱟᱨᱮ ᱠᱷᱟᱱ ᱫᱚ ᱢᱟᱱᱮ ᱡᱷᱚᱛᱚ ᱦᱚᱲ ᱥᱟᱞᱟᱜ ᱢᱚᱴᱟᱢᱩᱴᱤ ᱚᱯᱤᱱᱤᱭᱚᱱ ᱵᱚᱱ ᱮᱢ ᱫᱟᱲᱮᱭᱟᱜᱼᱟ᱾ ᱚᱱᱟ ᱞᱟᱹᱜᱤᱫ ᱛᱮ ᱢᱤᱫᱴᱟᱝ ᱢᱮᱱᱟᱜᱼᱟ ᱯᱷᱮᱥᱵᱩᱠ ᱜᱨᱩᱯ, ᱢᱤᱫᱴᱟᱝ ᱜᱨᱩᱯ ᱢᱮᱱᱛᱮ ᱫᱚ ᱱᱚᱝᱠᱟ, ᱡᱟᱦᱟᱸ ᱤᱧᱟᱹᱜ ᱯᱮᱡᱽ ᱟᱱᱰᱟᱨ ᱨᱮᱜᱮ ᱢᱤᱫᱴᱟᱝ ᱜᱨᱩᱯ ᱤᱧ ᱵᱮᱱᱟᱣ ᱟᱠᱟᱫ, ᱟᱫᱚ ᱚᱸᱰᱮ ᱚᱱᱟ ᱫᱚ ᱤᱭᱟᱹ ᱦᱩᱭᱩᱜᱼᱟ, ᱚᱸᱰᱮ ᱠᱤᱪᱷᱩ ᱜᱨᱩᱯ ᱡᱟᱦᱟᱸᱭ ᱠᱚ, ᱥᱯᱮᱥᱟᱞᱤ ᱡᱟᱦᱟᱸᱭ ᱱᱚᱝᱠᱟᱱᱟᱜ ᱠᱚᱵᱚᱱ ᱜᱟᱞᱚᱪᱟ ᱥᱮ ᱱᱚᱝᱠᱟᱱᱟᱜ ᱵᱮᱯᱟᱨ ᱤᱫᱤ ᱠᱟᱛᱮ ᱟᱹᱰᱤ ᱨᱚᱠᱚᱢ ᱠᱚᱥᱪᱮᱱ ᱢᱮᱱᱟᱜ ᱛᱟᱵᱚᱱᱟ, ᱥᱮ ᱟᱵᱚ ᱠᱚᱵᱚᱱ ᱢᱤᱫ ᱜᱟᱞᱚᱪ ᱞᱮᱠᱷᱟᱱ ᱡᱟᱦᱟᱱᱟᱜ ᱢᱤᱫᱴᱟᱝ ᱵᱷᱟᱹᱜᱤ ᱥᱚᱞᱤᱭᱩᱥᱚᱱ ᱵᱚᱱ ᱟᱹᱜᱩ ᱫᱟᱲᱮᱭᱟᱜᱼᱟ, ᱚᱱᱠᱟᱱᱟᱜ ᱜᱟᱞᱚᱪ ᱦᱩᱭᱩᱜ ᱫᱚᱨᱠᱟᱨ᱾ ᱚᱱᱟ ᱞᱟᱹᱜᱤᱫ ᱛᱮ ᱚᱱᱠᱟᱱᱟᱜ ᱜᱨᱩᱯ ᱤᱧ ᱩᱭᱦᱟᱹᱨᱮᱫ ᱜᱮᱭᱟ᱾ ᱛᱚ ᱟᱯᱮ ᱡᱟᱦᱟᱸ ᱞᱮᱠᱟ ᱨᱤᱠᱩᱭᱮᱥᱴ ᱛᱟᱵᱚᱱ ᱯᱮ ᱯᱷᱮᱥᱵᱩᱠ ᱛᱟᱱᱟᱜ ᱨᱮ, ᱛᱟᱦᱞᱮ ᱚᱸᱰᱮ ᱚᱱᱟ ᱜᱨᱩᱯ ᱨᱮ ᱟᱵᱚ ᱵᱚᱱ ᱥᱟᱢᱤᱞ ᱵᱚᱱ ᱛᱟᱦᱮᱱᱟ ᱟᱨ ᱢᱤᱫᱴᱟᱝ ᱱᱤᱨᱫᱤᱥᱴᱚ ᱴᱟᱭᱤᱢ ᱛᱟᱦᱮᱱᱟ, ᱥᱮ ᱵᱟᱝᱠᱷᱟᱱ ᱚᱱᱟᱨᱮ ᱡᱟᱦᱟᱱᱟᱜ ᱜᱮ ᱡᱟᱦᱟᱱᱟᱜ ᱜᱟᱞᱚᱪ ᱠᱟᱛᱮ ᱚᱸᱰᱮ ᱜᱮᱵᱚᱱ ᱤᱭᱟᱹ ᱨᱮᱱᱟᱜ ᱵᱚᱱ ᱪᱮᱥᱴᱟᱭᱟ᱾ ᱚᱱᱟ ᱢᱤᱫᱴᱟᱝ ᱜᱟᱱᱚᱜᱼᱟ᱾ ᱟᱨ ᱫᱚᱥᱟᱨ ᱟᱨᱦᱚᱸ ᱧᱮᱞᱮᱜᱼᱟ ᱮᱴᱟᱜ ᱪᱮᱫ ᱚᱯᱥᱚᱱ ᱠᱚᱨᱟᱣ ᱜᱟᱱᱚᱜᱼᱟ᱾ ᱟᱪᱪᱷᱟ, ᱮᱰᱵᱷᱟᱱᱥ ᱨᱮ᱾ ᱟᱫᱚ ᱚᱱᱟ ᱫᱚ ᱱᱟᱦᱟᱜ ᱱᱤᱛᱚᱜ ᱟᱹᱣᱨᱤ ᱴᱷᱤᱠᱚᱜᱼᱟ, ᱯᱨᱳᱜᱨᱟᱢ ᱠᱟᱛᱷᱟ ᱱᱟᱦᱟᱜ ᱱᱤᱛᱚᱜ ᱤᱧ ᱟᱹᱣᱨᱤ ᱜᱚᱴᱟᱜᱼᱟ, ᱪᱮᱫ ᱞᱮᱠᱟ ᱚᱠᱟ ᱠᱚ ᱥᱮ ᱱᱟᱦᱟᱜ ᱠᱚᱨᱟᱣ ᱦᱩᱭᱩᱜ ᱠᱟᱱᱟ᱾ ᱟᱪᱪᱷᱟ, ᱦᱟᱯᱮ, ᱦᱟᱯᱮ, ᱠᱤᱪᱷᱩ ᱜᱟᱱ ᱠᱚᱥᱪᱮᱱ ᱱᱚᱰᱮᱧ ᱧᱮᱞ ᱜᱚᱫ ᱞᱮᱜᱮ᱾ ᱱᱚᱰᱮ ᱫᱚ ᱠᱷᱟᱨᱥᱚᱣᱟ ᱠᱚ᱾ 1 ᱡᱟᱱᱩᱣᱟᱨᱤ ᱨᱮ ᱜᱩᱞᱤ ᱠᱟᱛᱮ ᱠᱚ ᱜᱚᱡ ᱞᱮᱫ ᱠᱚᱣᱟ᱾ ᱚᱱᱟ ᱠᱷᱟᱹᱛᱤᱨ ᱟᱵᱚ ᱫᱚ ᱵᱟᱝ ᱢᱟᱱᱟᱣ ᱞᱟᱹᱜᱤᱫ ᱛᱮ ᱱᱟᱣᱟ ᱤᱭᱟᱨ ᱫᱚ ᱱᱟᱯᱟᱭ ᱠᱚᱜᱼᱟ᱾ ᱚᱱᱤᱞ ᱦᱮᱢᱵᱨᱚᱢ ᱜᱚᱢᱠᱮ, ᱟᱹᱵᱤᱱᱟᱜ ᱚᱠᱟ ᱞᱟᱹᱭ, ᱚᱱᱟ ᱫᱚ ᱡᱚᱛᱷᱟᱛ ᱜᱮ᱾ ᱮᱛᱚᱦᱚᱵ ᱨᱮ, ᱱᱚᱣᱟ ᱵᱷᱤᱰᱤᱭᱳ ᱮᱛᱚᱦᱚᱵ ᱨᱮ ᱚᱱᱟ ᱦᱚᱸᱞᱤᱧ ᱢᱮᱱ ᱛᱤᱭᱳᱜ ᱟᱠᱟᱫ ᱜᱮᱭᱟ ᱡᱮ ᱟᱵᱚᱨᱮᱱ ᱟᱭᱢᱟ ᱦᱚᱲ ᱠᱚ ᱜᱩᱞᱤ ᱟᱠᱟᱫ ᱠᱚᱣᱟ, ᱜᱩᱞᱤ ᱜᱚᱡ ᱟᱠᱟᱫ ᱠᱚᱣᱟ ᱡᱟᱦᱟᱸ 1 ᱛᱟᱹᱨᱤᱠᱷ ᱦᱤᱞᱳᱜ, ᱚᱱᱟ ᱫᱚ ᱟᱵᱚ ᱞᱟᱹᱜᱤᱫ ᱛᱮ ᱥᱚᱠ ᱫᱤᱱ ᱠᱟᱱᱟ᱾ ᱟᱨ ᱚᱱᱟ ᱠᱷᱟᱹᱛᱤᱨ ᱛᱮᱜᱮ 1 ᱛᱟᱹᱨᱤᱠᱷ ᱫᱚ ᱵᱟᱝ ᱞᱟᱭᱤᱵᱷ ᱠᱟᱛᱮ ᱛᱮᱦᱮᱧ ᱞᱟᱭᱤᱵᱷ ᱠᱮᱜᱼᱟ᱾ ᱟᱨ ᱟᱵᱚ ᱫᱚ, ᱪᱮᱫ ᱠᱚ ᱢᱮᱛᱟᱜᱼᱟ, ᱚᱱᱟ ᱫᱚ ᱡᱟᱛᱮ 1 ᱛᱟᱹᱨᱤᱠᱷ ᱫᱚ ᱦᱚᱲ ᱠᱚ ᱱᱟᱣᱟ ᱤᱭᱟᱨ ᱠᱚ ᱥᱮᱞᱤᱵᱨᱮᱥᱚᱱ ᱨᱮᱦᱚᱸ ᱟᱵᱚ ᱫᱚ ᱫᱩᱠ ᱫᱤᱱ ᱥᱮᱞᱤᱵᱨᱮᱥᱚᱱ ᱨᱮᱭᱟᱜ ᱰᱮᱴ ᱠᱟᱱᱟ᱾ ᱟᱫᱚ ᱚᱱᱟ ᱡᱤᱱᱤᱥ ᱡᱟᱦᱟᱸ ᱛᱤᱱᱟᱹᱜ ᱜᱮ ᱟᱯᱮ ᱟᱵᱚ ᱥᱳᱥᱟᱞ ᱢᱤᱰᱤᱭᱟ ᱪᱮᱛᱟᱱ ᱛᱮ ᱠᱤ ᱵᱟᱝᱠᱷᱟᱱ ᱡᱟᱦᱟᱸ ᱞᱮᱠᱟ ᱛᱮᱜᱮ ᱚᱱᱟ ᱥᱚᱫᱚᱨ ᱨᱮᱭᱟᱜ ᱠᱩᱨᱩᱢᱩᱴᱩ ᱢᱟ ᱥᱟᱱᱟᱢ ᱠᱚ᱾ ᱟᱨ ᱚᱱᱟ ᱥᱟᱶᱛᱮ ᱱᱚᱣᱟ ᱦᱚᱸ ᱥᱟᱹᱨᱤ ᱠᱟᱛᱷᱟ ᱠᱟᱱᱟ, ᱵᱚᱪᱷᱚᱨ ᱵᱚᱫᱚᱞᱚᱜ ᱠᱟᱱᱟ, ᱡᱷᱚᱛᱚ ᱯᱩᱨᱟᱹ ᱣᱟᱨᱞᱰ ᱥᱟᱨᱟ ᱱᱚᱣᱟ ᱰᱮᱴ ᱠᱚ ᱢᱟᱱᱟᱣᱟ᱾ ᱱᱚᱣᱟ ᱰᱮᱴ ᱢᱮᱱᱛᱮ ᱫᱚ ᱱᱚᱣᱟ ᱵᱚᱪᱷᱚᱨ ᱵᱚᱞᱚᱱ ᱠᱟᱱᱟ, ᱛᱚ ᱟᱵᱚ 1-2 ᱛᱟᱹᱨᱤᱠᱷ ᱟᱞᱚᱵᱚᱱ ᱢᱟᱱᱟᱣ ᱢᱟ, ᱠᱟᱨᱚᱱ ᱡᱟᱛᱮ ᱚᱱᱟ ᱠᱷᱟᱹᱛᱤᱨ ᱛᱮ ᱢᱤᱫᱴᱟᱝ ᱱᱟᱣᱟ ᱥᱮᱨᱢᱟ ᱡᱟᱛᱮ ᱵᱷᱟᱹᱜᱤ ᱪᱟᱞᱟᱜ ᱛᱟᱵᱚᱱ, ᱱᱚᱣᱟ ᱫᱚ ᱟᱵᱚ ᱵᱚᱱ ᱠᱷᱚᱡᱚᱜ ᱜᱮᱭᱟ ᱵᱟᱹᱠᱤ ᱥᱚᱢᱚᱭ ᱠᱚ᱾ ᱟᱨ ᱚᱱᱟ ᱠᱟᱛᱷᱟ ᱜᱮ᱾ ᱟᱨ ᱪᱮᱫ ᱠᱚ ᱢᱮᱛᱟᱜᱼᱟ, ᱚᱱᱟ ᱠᱟᱛᱷᱟ ᱵᱚᱦᱚᱜ ᱨᱮ ᱫᱚᱦᱚ ᱠᱟᱛᱮ ᱜᱮ ᱱᱟᱦᱟᱜ ᱛᱮᱦᱮᱧ ᱞᱟᱭᱤᱵᱷ 1 ᱛᱟᱹᱨᱤᱠᱷ ᱫᱚ ᱱᱚᱣᱟ ᱫᱚ ᱵᱟᱵᱚᱱ ᱠᱚᱨᱟᱣᱮᱫᱼᱟ᱾ ᱟᱪᱪᱷᱟ, ᱠᱷᱚᱨᱪᱚ᱾ ᱫᱟᱫᱟ, ᱱᱚᱣᱟ ᱥᱮᱨᱮᱧ ᱨᱮᱱᱟᱜ ᱥᱟᱹᱜᱩᱱ ᱫᱟᱨᱟᱢ, ᱱᱟᱣᱟ ᱥᱮᱨᱢᱟ ᱨᱮᱭᱟᱜ ᱥᱟᱹᱜᱩᱱ ᱫᱟᱨᱟᱢ᱾ ᱟᱭᱢᱟ ᱟᱭᱢᱟ ᱥᱟᱨᱦᱟᱣ, ᱱᱟᱣᱟ ᱥᱮᱨᱢᱟ ᱥᱟᱱᱟᱢ ᱠᱚᱣᱟᱜ ᱜᱮ ᱥᱟᱹᱜᱩᱱ ᱠᱚᱜ ᱛᱟᱵᱚᱱ ᱢᱟ᱾ ᱟᱪᱪᱷᱟ, ᱛᱚ ᱵᱟᱹᱭ ᱵᱟᱹᱭᱛᱮ ᱟᱹᱰᱤ ᱜᱟᱱ ᱚᱠᱛᱚ ᱦᱩᱭ ᱤᱫᱤᱭᱮᱱᱟ, 53 ᱢᱤᱱᱤᱴᱥ ᱞᱮᱠᱟ ᱦᱩᱭᱱᱟ᱾ ᱟᱫᱚ ᱵᱚᱱ ᱢᱩᱪᱟᱹᱫᱟ᱾ ᱥᱮ ᱟᱨ ᱪᱮᱫ ᱠᱚ ᱵᱟᱹᱠᱤ ᱛᱟᱦᱮᱱ ᱠᱟᱱᱟ? ᱟᱪᱪᱷᱟ, ᱰᱤᱥᱠᱨᱤᱯᱥᱚᱱ ᱟᱨ ᱦᱩᱭᱩᱜ ᱠᱟᱱᱟ ᱮᱱᱰᱤᱝ᱾ ᱟᱪᱪᱷᱟ, ᱟᱯᱮ ᱱᱚᱣᱟ ᱞᱟᱹᱜᱤᱫ ᱱᱟᱣᱟ ᱥᱟᱱᱛᱟᱞᱤ ᱨᱮ ᱜᱟᱢᱟ ᱯᱟ ᱥᱚᱝ ᱵᱮᱱᱟᱣ ᱵᱤᱱ, ᱨᱤᱯᱞᱟᱭ ᱯᱞᱤᱡ᱾ ᱟᱪᱪᱷᱟ, ᱪᱮᱫ ᱠᱟᱱᱟ? ᱞᱟᱹᱭᱫᱟ, ᱱᱟᱣᱟ ᱥᱮᱨᱢᱟ ᱞᱟᱹᱜᱤᱫ ᱱᱟᱣᱟ ᱱᱟᱣᱟ ᱥᱟᱱᱛᱟᱞᱤ ᱥᱟᱨᱮᱜᱟᱢᱟ ᱯᱟ ᱥᱚᱝ ᱵᱮᱱᱟᱣ ᱵᱤᱱ᱾ ᱥᱟᱨᱮᱜᱟᱢᱟᱯᱟ ᱥᱚᱝ ᱢᱮᱱᱮ ᱫᱚ ᱵᱟᱹᱞᱤᱧ ᱵᱩᱡᱷᱟᱹᱣ ᱞᱮᱜᱼᱟ, ᱪᱮᱫ ᱞᱮᱠᱟᱱ ᱥᱮᱨᱮᱧ᱾ ᱟᱪᱪᱷᱟ, ᱟᱪᱪᱷᱟ᱾ ᱟᱪᱪᱷᱟ, ᱢᱚᱝᱜᱚᱞ ᱦᱟᱸᱥᱫᱟ ᱜᱚᱢᱠᱮ, ᱟᱹᱞᱤᱧ ᱢᱟ ᱚᱱᱠᱟ ᱢᱟ ᱥᱮᱨᱮᱧ ᱢᱟ ᱵᱟᱹᱞᱤᱧ ᱵᱮᱱᱟᱣᱮᱫᱼᱟ ᱱᱤᱛᱚᱜ ᱫᱚ᱾ ᱱᱤᱛᱠᱟᱨ ᱵᱷᱳᱨ ᱫᱚ ᱱᱟᱣᱟᱱᱟᱜ ᱵᱟᱨᱦᱮ ᱨᱮᱱᱟᱜ ᱡᱟᱦᱟᱱᱟᱜ ᱯᱨᱚᱰᱟᱠᱥᱚᱱ ᱨᱮᱭᱟᱜ ᱜᱮ ᱵᱟᱝᱞᱤᱧ ᱵᱮᱱᱟᱣᱮᱫᱼᱟ᱾ ᱟᱨ ᱡᱩᱫᱤ ᱟᱹᱞᱤᱧᱟᱜ ᱥᱮᱨᱮᱧ ᱡᱩᱫᱤ ᱟᱹᱵᱤᱱᱟᱜ ᱤᱭᱩᱴᱤᱭᱩᱵᱽ ᱨᱮ ᱠᱷᱚᱡᱚᱜ ᱠᱟᱱ ᱠᱷᱟᱱ, ᱛᱟᱦᱚᱞᱮ ᱥᱮᱨᱮᱧ ᱟᱹᱞᱤᱧ ᱡᱟᱦᱟᱸᱞᱤᱧ ᱵᱮᱱᱟᱣᱮᱫᱼᱟ ᱫᱷᱚᱨᱚ, ᱚᱱᱟ ᱥᱮᱨᱮᱧ ᱠᱚ ᱜᱮ ᱟᱹᱵᱤᱱᱟᱜ ᱨᱮ ᱟᱲᱟᱜ ᱫᱟᱲᱮᱭᱟᱜᱼᱟ᱾ ᱛᱚ ᱚᱱᱟ ᱫᱚ ᱨᱚᱯᱚᱲ ᱛᱟᱞᱟᱛᱮ, ᱦᱳᱣᱟᱴᱥᱮᱯ ᱛᱟᱞᱟᱛᱮ ᱦᱩᱭᱩᱜ, ᱵᱟᱝᱠᱷᱟᱱ ᱡᱟᱦᱟᱸ ᱢᱮᱥᱮᱧᱡᱟᱨ ᱛᱮ ᱦᱩᱭᱩᱜ, ᱡᱟᱦᱟᱸ ᱞᱮᱠᱟ ᱛᱮᱜᱮ ᱟᱹᱵᱤᱱ ᱵᱟᱰᱟᱭ ᱦᱚᱪᱚ ᱞᱤᱧ ᱵᱤᱱ᱾ ᱟᱨ ᱛᱤᱥ ᱵᱤᱱ ᱦᱤᱡᱩᱜᱼᱟ ᱞᱟᱭᱤᱵᱷ ᱨᱮ? ᱯᱤᱨᱩ ᱦᱟᱸᱥᱫᱟ ᱵᱚᱭᱦᱟ, ᱮᱠᱪᱩᱭᱮᱞᱤ ᱛᱤᱥᱤᱧ ᱦᱤᱡᱩᱜᱼᱟ ᱱᱟᱦᱟᱜ ᱵᱟᱝ ᱴᱷᱤᱠ ᱟᱠᱟᱱᱟ᱾ ᱛᱚᱵᱮ ᱛᱟᱞᱟᱨ ᱛᱟᱞᱟᱨ ᱦᱤᱡᱩᱜ ᱤᱧ ᱦᱚᱸ ᱵᱮᱥᱤᱧ ᱵᱩᱡᱷᱟᱹᱣ ᱜᱮᱭᱟ᱾ ᱟᱨ ᱡᱩᱫᱤ ᱚᱱᱠᱟ ᱵᱚᱱ ᱤᱭᱟᱹᱭ ᱠᱷᱟᱱ ᱫᱚᱥᱨᱟ ᱟᱨᱦᱚᱸ ᱟᱹᱰᱤ ᱞᱚᱜᱚᱱ ᱜᱮ ᱦᱤᱡᱩᱜᱼᱟ᱾ ᱟᱹᱰᱤ ᱥᱟᱨᱦᱟᱣ ᱱᱟᱣᱟ ᱫᱤᱱ ᱧᱮᱞ ᱞᱟᱹᱜᱤᱫ ᱛᱮ ᱥᱤᱝᱨᱟᱹᱭ ᱫᱟ᱾ ᱱᱟᱣᱟ ᱟᱸᱥ ᱜᱮᱵᱚᱱ ᱫᱚᱦᱚᱭᱟ, ᱱᱟᱣᱟ ᱫᱤᱱ ᱵᱷᱟᱹᱜᱤ ᱪᱟᱞᱟᱜ ᱛᱟᱵᱚᱱ ᱢᱟ᱾ ᱟᱨ ᱟᱵᱚᱣᱟᱜ ᱠᱩᱨᱩᱢᱩᱴᱩ ᱠᱟᱹᱢᱤ ᱠᱚ ᱛᱟᱞᱟᱛᱮ ᱤᱱᱟᱹᱜᱮ᱾ ᱤᱧ ᱦᱟᱸᱜ ᱤᱧ ᱮᱱᱟᱣᱩᱱᱥᱟ, ᱱᱚᱣᱟ ᱢᱟ ᱴᱟᱴᱠᱟ ᱜᱤᱧ ᱦᱮᱡ ᱮᱱᱟ ᱞᱟᱭᱤᱵᱷ ᱨᱮ᱾ ᱟᱫᱚ ᱥᱮᱠᱮᱱᱰ ᱴᱟᱭᱤᱢ ᱡᱚᱠᱷᱚᱱ ᱤᱧ ᱦᱤᱡᱩᱜᱼᱟ, ᱩᱱ ᱡᱚᱠᱷᱚᱱ ᱫᱚ ᱢᱟᱲᱟᱝ ᱨᱤᱧ ᱵᱟᱲᱟᱭ ᱦᱚᱪᱚ ᱵᱚᱱᱟ, ᱡᱟᱦᱟᱱᱟᱜ ᱠᱚ ᱥᱟᱵᱡᱮᱠᱴ ᱤᱫᱤ ᱠᱟᱛᱮ ᱦᱤᱡᱩᱜ ᱦᱩᱭᱩᱜ ᱠᱷᱟᱱ ᱫᱚ᱾ ᱡᱚᱦᱟᱨ ᱜᱮ, ᱛᱟᱦᱞᱮ 55 ᱢᱤᱱᱤᱴ ᱦᱩᱭᱱᱟ, ᱟᱫᱚ ᱵᱚᱱ ᱢᱩᱪᱟᱹᱫᱮᱜᱼᱟ᱾ ᱢᱟ ᱮᱱᱠᱷᱟᱱ ᱥᱟᱱᱟᱢ ᱠᱚᱜᱮ ᱪᱮᱫ ᱞᱮᱠᱟ ᱢᱩᱪᱟᱹᱫ ᱨᱮ ᱡᱚᱦᱟᱨᱤᱧ ᱪᱟᱞ ᱟᱵᱚᱱ ᱠᱟᱱᱟ᱾ ᱜᱚᱢᱠᱮ, ᱢᱤᱫ ᱫᱷᱟᱣ ᱞᱟᱭᱤᱵᱷ ᱨᱮ ᱦᱮᱡ ᱞᱮᱱᱠᱷᱟᱱ ᱵᱟᱝ ᱜᱟᱱᱚᱜᱼᱟ? ᱟᱹᱰᱤ ᱱᱟᱯᱟᱭ, ᱜᱚᱢᱠᱮ, ᱦᱟᱯᱛᱟ ᱨᱮ ᱵᱤᱥᱥᱚᱡᱤᱛ ᱢᱩᱨᱢᱩ ᱵᱚᱭᱦᱟᱭ ᱞᱟᱹᱭᱮᱜᱼᱟ, ᱦᱟᱯᱛᱟ ᱨᱮ ᱢᱤᱫ ᱫᱷᱟᱣ ᱦᱮᱡ ᱞᱮᱱᱠᱷᱟᱱ᱾ ᱮᱠᱪᱩᱭᱮᱞᱤ ᱪᱮᱫ ᱞᱮᱠᱟᱜ ᱠᱟᱱᱟ, ᱦᱟᱯᱛᱟ ᱨᱮ ᱥᱟᱱᱰᱮ ᱠᱤ ᱥᱟᱱᱰᱮ ᱞᱟᱭᱤᱵᱷ ᱨᱮ ᱦᱮᱡ ᱞᱮᱱᱠᱷᱟᱱ ᱢᱟ ᱵᱷᱟᱹᱜᱤᱜᱼᱟ᱾ ᱟᱨ ᱵᱤᱥᱮᱥ ᱠᱟᱭᱛᱮ ᱥᱟᱱᱰᱮ ᱵᱟᱝᱠᱷᱟᱱ ᱫᱚ ᱥᱟᱴᱟᱨᱰᱮ ᱨᱮ ᱟᱹᱰᱤᱜᱟᱱ ᱥᱚᱢᱚᱭ ᱥᱩᱴᱤᱝ ᱠᱚ ᱜᱤᱰᱤ ᱦᱩᱭᱩᱜ ᱠᱟᱱᱟ᱾ ᱪᱮᱫᱟᱜ? ᱥᱩᱴᱤᱝ ᱨᱮ ᱡᱟᱦᱟᱸ ᱡᱟᱦᱟᱸ ᱟᱨᱴᱤᱥᱴ ᱠᱚᱠᱚ ᱛᱟᱦᱮᱱᱟ ᱱᱟᱦᱟᱜ, ᱩᱱᱠᱩ ᱠᱚᱦᱚᱸ ᱪᱷᱩᱴᱤ ᱫᱚᱨᱠᱟᱨ ᱛᱟᱠᱚ, ᱢᱟᱱᱮ ᱩᱱᱠᱩ ᱦᱚᱸ ᱪᱷᱩᱴᱤ ᱥᱚᱢᱚᱭ ᱜᱤᱧ ᱧᱟᱢ ᱠᱚᱣᱟ᱾ ᱮᱱᱮ ᱱᱤᱭᱟᱹ ᱢᱤᱫᱴᱟᱝ ᱛᱟᱞᱟᱨᱮ ᱮᱴᱠᱮᱴᱚᱬᱮᱜ ᱠᱟᱱᱟ᱾ ᱟᱨ ᱵᱟᱹᱠᱤ ᱥᱚᱢᱚᱭ ᱫᱚ ᱴᱷᱤᱠ ᱜᱮᱭᱟ᱾ ᱛᱚᱵᱮ ᱧᱮᱞ ᱤᱧ ᱚᱱᱟ ᱢᱤᱫᱴᱟᱝ ᱥᱤᱰᱤᱭᱩᱞ ᱠᱚᱨᱟᱣ ᱜᱟᱱᱚᱜᱼᱟ᱾ ᱡᱩᱫᱤ ᱱᱚᱝᱠᱟ ᱟᱯᱮ ᱯᱮ ᱟᱸᱥᱚᱜ ᱠᱟᱱᱟ ᱞᱟᱭᱤᱵᱷ ᱨᱮ ᱦᱤᱡᱩᱜ ᱢᱟᱹᱧ, ᱠᱷᱟᱱ ᱢᱟ ᱟᱹᱰᱤ ᱵᱷᱟᱹᱜᱤ ᱡᱤᱱᱤᱥ᱾ ᱤᱧ ᱦᱚᱧ ᱠᱷᱚᱡᱚᱜ ᱠᱟᱱᱟ ᱡᱮ ᱞᱟᱭᱤᱵᱷ ᱨᱮ ᱦᱤᱡᱩᱜ᱾ ᱟᱫᱚ ᱚᱱᱠᱟᱜᱮ ᱥᱚᱯᱛᱟᱦᱚ ᱨᱮ ᱢᱤᱫ ᱵᱟᱨ ᱫᱷᱟᱣ ᱵᱚᱱ ᱫᱩᱲᱩᱵ ᱫᱟᱲᱮᱭᱟᱜ ᱠᱷᱟᱱ ᱵᱷᱟᱹᱜᱤᱜᱼᱟ᱾ ᱱᱟᱣᱟ ᱟᱨᱦᱚᱸ ᱟᱹᱰᱤ ᱨᱚᱠᱚᱢ ᱠᱚᱥᱪᱮᱱ ᱠᱚ ᱛᱟᱦᱮᱱᱟ, ᱡᱟᱦᱟᱸ ᱠᱚ ᱞᱟᱹᱠᱛᱤ ᱠᱟᱱᱟ, ᱡᱚᱛᱚ ᱦᱚᱲ ᱟᱸᱡᱚᱢ ᱦᱚᱸ ᱞᱟᱹᱠᱛᱤ ᱠᱟᱱᱟ, ᱥᱮ ᱟᱯᱮ ᱴᱷᱮᱡ ᱠᱷᱚᱱᱟᱜ ᱦᱚᱸ ᱚᱱᱟ ᱠᱚ ᱵᱟᱰᱟᱭ ᱫᱚᱨᱠᱟᱨ ᱠᱟᱱᱟ᱾ ᱛᱚ ᱴᱷᱤᱠ ᱜᱮᱭᱟ ᱱᱟᱦᱟᱜ, ᱢᱟ ᱮᱱᱠᱷᱟᱱ ᱢᱩᱪᱟᱹᱫᱟᱵᱚᱱ᱾ ᱱᱤᱛᱚᱜ ᱫᱚ ᱱᱚᱜᱼᱚᱭ 1 ᱜᱷᱚᱱᱴᱟ ᱜᱟᱱ ᱦᱩᱭᱩᱜ ᱠᱟᱱᱟ, ᱦᱩᱭᱩᱜ ᱞᱟᱹᱜᱤᱫ᱾ ᱦᱮᱸ, ᱵᱤᱱ ᱫᱟᱫᱟ ᱪᱮᱫ? ᱟᱪᱪᱷᱟ, ᱥᱴᱟᱨ ᱚᱯᱮᱨᱟ ᱨᱮᱱ ᱰᱮᱱᱥᱟᱨ ᱞᱤᱧ ᱢᱮᱱ ᱮᱫᱟ, ᱟᱹᱵᱤᱱᱟᱜ ᱜᱟᱱᱟ ᱨᱮᱱᱟᱜ ᱠᱚᱵᱷᱟᱨ ᱥᱚᱝ ᱵᱮᱱᱟᱣ ᱞᱟᱹᱜᱤᱫ ᱵᱤᱱ᱾ ᱠᱚᱵᱷᱟᱨ ᱥᱚᱝ ᱫᱚ ᱵᱮᱱᱟᱣ ᱵᱤᱱ, ᱠᱚᱵᱷᱟᱨ ᱥᱚᱝ ᱵᱮᱱᱟᱣ ᱨᱮᱫᱚ ᱡᱟᱦᱟᱱᱟᱜ ᱢᱟ ᱯᱨᱚᱵᱞᱮᱢ ᱢᱟ ᱵᱟᱭ ᱠᱟᱱᱟ, ᱵᱟᱝ ᱠᱟᱱᱟ᱾ ᱵᱚᱭᱦᱟ, ᱢᱟᱱᱮ ᱠᱚᱵᱷᱟᱨ ᱥᱚᱝ ᱱᱤᱡᱮ ᱠᱟᱛᱮ ᱡᱩᱫᱤ ᱟᱹᱵᱤᱱ ᱚᱱᱟ ᱵᱤᱱ ᱵᱮᱱᱟᱣᱟ, ᱚᱱᱟ ᱞᱟᱹᱜᱤᱫ ᱛᱮᱫᱚ ᱪᱮᱫ ᱠᱚ ᱢᱮᱛᱟᱜᱼᱟ, ᱢᱟᱱᱮ ᱥᱴᱨᱟᱭᱤᱠ ᱫᱚ ᱵᱟᱝ ᱧᱩᱨᱩᱜᱼᱟ, ᱥᱮ ᱢᱟᱱᱮ ᱚᱱᱟ ᱞᱟᱹᱜᱤᱫ ᱛᱮᱫᱚ ᱵᱟᱞᱮ ᱤᱭᱟᱹᱭᱟ, ᱢᱟᱱᱮ ᱡᱟᱦᱟᱸᱭ ᱫᱚ ᱡᱟᱦᱟᱱᱟᱜ ᱫᱚ ᱵᱟᱝ ᱵᱷᱮᱡᱟ ᱤᱭᱟᱹ ᱦᱩᱭᱩᱜᱼᱟ᱾ ᱟᱫᱚ ᱢᱤᱫᱴᱟᱝ ᱡᱤᱱᱤᱥ ᱦᱩᱭ ᱫᱟᱲᱮᱭᱟᱜᱼᱟ, ᱡᱟᱦᱟᱸ ᱠᱚ ᱠᱚᱯᱤᱨᱟᱭᱤᱴ ᱢᱮᱱᱟᱜᱼᱟ ᱱᱟᱦᱟᱜ, ᱡᱟᱦᱟᱸ ᱥᱮᱨᱮᱧ ᱠᱚ, ᱡᱷᱚᱛᱚ ᱥᱮᱨᱮᱧ ᱫᱚ ᱱᱟᱦᱟᱜ ᱵᱟᱝᱟ ᱦᱚᱭᱛᱳ, ᱠᱤᱪᱷᱩ ᱠᱤᱪᱷᱩ ᱥᱮᱨᱮᱧ ᱠᱚᱯᱤᱨᱟᱭᱤᱴ ᱢᱮᱱᱟᱜᱼᱟ, ᱚᱱᱟ ᱫᱚ ᱦᱩᱭ ᱫᱟᱲᱮᱭᱟᱜᱼᱟ ᱟᱨᱱᱤᱝ ᱵᱟᱝ ᱦᱤᱡᱩᱜᱼᱟ ᱟᱹᱵᱤᱱᱟᱜ ᱪᱮᱱᱮᱞ ᱨᱮ᱾ ᱟᱨ ᱵᱟᱹᱠᱤ ᱡᱩᱫᱤ ᱵᱷᱤᱰᱤᱭᱳ ᱵᱷᱟᱹᱜᱤ ᱵᱤᱱ ᱵᱮᱱᱟᱣᱮᱫ ᱠᱷᱟᱱ ᱫᱚ ᱥᱟᱵᱥᱠᱨᱟᱭᱵᱟᱨ ᱠᱚ ᱵᱟᱹᱲᱛᱤᱜᱼᱟ, ᱵᱷᱤᱭᱩ ᱵᱟᱹᱲᱛᱤᱜᱼᱟ, ᱦᱚᱲ ᱠᱚ ᱜᱚᱦᱚᱲᱚᱜᱼᱟ᱾ ᱤᱱᱟᱹ ᱯᱚᱨᱮ ᱟᱹᱵᱤᱱᱟᱜ ᱮᱴᱟᱜ ᱵᱷᱤᱰᱤᱭᱳ ᱛᱮ ᱟᱨᱱᱤᱝ ᱵᱤᱱ ᱠᱚᱨᱟᱣ ᱫᱟᱲᱮᱭᱟᱜᱼᱟ᱾ ᱱᱚᱝᱠᱟ ᱟᱹᱞᱤᱧ ᱦᱚᱸᱞᱤᱧ ᱠᱚᱨᱟᱣ ᱜᱮᱭᱟ᱾ ᱡᱮᱞᱮᱠᱟ ᱱᱚᱣᱟ ᱤᱝᱞᱤᱥ ᱥᱮᱨᱮᱧ ᱠᱚ ᱚᱠᱟᱞᱤᱧ ᱠᱚᱵᱷᱟᱨ ᱥᱚᱝ ᱞᱤᱧ ᱵᱮᱱᱟᱣᱮᱫᱼᱟ, ᱛᱚ ᱤᱝᱞᱤᱥ ᱥᱮᱨᱮᱧ ᱠᱚᱵᱷᱟᱨ ᱥᱮᱨᱮᱧ ᱵᱮᱱᱟᱣ ᱨᱮᱭᱟᱜ ᱫᱚ ᱚᱱᱟ ᱨᱮᱫᱚ ᱟᱨᱱᱤᱝ ᱫᱚ ᱵᱟᱹᱪᱩᱜ ᱟᱠᱟᱫᱼᱟ᱾ ᱪᱮᱫᱟᱜ ᱥᱮ ᱚᱱᱟ ᱨᱮᱫᱚ ᱩᱱᱠᱩᱣᱟᱜ ᱠᱚᱯᱤᱨᱟᱭᱤᱴ ᱢᱮᱱᱟᱜᱼᱟ᱾ ᱩᱱᱠᱩ ᱠᱚ ᱟᱠᱚᱣᱟᱜ ᱠᱚᱯᱤᱨᱟᱭᱤᱴ ᱛᱮ ᱚᱱᱟ ᱨᱮᱱᱟᱜ ᱟᱹᱞᱤᱧ ᱴᱷᱮᱱ ᱡᱩᱫᱤ ᱱᱚᱰᱮ 1 ᱢᱤᱞᱤᱭᱚᱱ ᱦᱚᱸ ᱵᱷᱤᱭᱩ ᱦᱩᱭᱩᱜ ᱠᱟᱱᱟ, ᱚᱱᱟ ᱨᱮ ᱡᱟᱦᱟᱸ ᱛᱤᱱᱟᱹᱜ ᱵᱷᱤᱭᱩ ᱦᱩᱭᱩᱜ ᱠᱟᱱᱟ, ᱚᱱᱟ ᱨᱮᱱᱟᱜ ᱟᱨᱱᱤᱝ ᱫᱚ ᱩᱱᱤ ᱡᱟᱦᱟᱸᱭ ᱵᱮᱱᱟᱣ ᱟᱠᱟᱫ ᱩᱱᱤ ᱧᱟᱢᱮᱜᱼᱟ᱾ ᱟᱫᱚ ᱠᱷᱟᱱ ᱚᱱᱟᱨᱮ ᱟᱹᱞᱤᱧᱟᱜ ᱯᱨᱚᱯᱷᱤᱴ ᱫᱚ ᱱᱚᱣᱟ ᱠᱟᱱᱟ ᱡᱮ ᱱᱚᱜᱼᱚᱭ ᱡᱮ ᱥᱟᱱᱛᱟᱞᱤ ᱠᱤᱰᱥ ᱪᱮᱱᱮᱞ ᱨᱮ ᱡᱟᱦᱟᱸ ᱤᱝᱞᱤᱥ ᱥᱮᱨᱮᱧ ᱟᱲᱟᱜᱚᱜ ᱠᱟᱱᱟ, ᱚᱱᱟ ᱥᱮᱨᱮᱧ ᱛᱟᱞᱟᱛᱮ ᱟᱹᱰᱤᱜᱟᱱ ᱚᱰᱤᱭᱮᱱᱥ ᱠᱚ ᱵᱮᱱᱟᱜ ᱠᱟᱱᱟ ᱵᱟᱦᱨᱮ ᱫᱤᱥᱚᱢ ᱨᱮ᱾ ᱤᱝᱞᱤᱥ ᱥᱮᱨᱮᱧ ᱠᱚᱵᱷᱟᱨ ᱡᱩᱫᱤ ᱵᱷᱟᱹᱜᱤ ᱦᱩᱭᱩᱜ ᱠᱟᱱ ᱠᱷᱟᱱ ᱵᱤᱫᱮᱥ, ᱡᱮᱢᱚᱱ ᱱᱤᱛᱚᱜ ᱠᱚ ᱵᱮᱱᱟᱣ ᱠᱟᱱᱟ ᱢᱟᱞᱚᱭᱮᱥᱤᱭᱟ, ᱤᱱᱫᱳᱱᱮᱥᱤᱭᱟ, ᱱᱚᱣᱟ ᱟᱵᱚ ᱮᱥᱤᱭᱟ ᱠᱟᱱᱴᱨᱤ ᱠᱚᱨᱮ ᱟᱨ ᱠᱤᱪᱷᱩ ᱤᱭᱩᱨᱳᱯ ᱠᱟᱱᱴᱨᱤ ᱠᱚᱨᱮ, ᱛᱚ ᱚᱱᱟ ᱠᱚᱨᱮ ᱱᱤᱛᱚᱜ ᱵᱷᱤᱭᱩᱣᱟᱨ ᱠᱚ ᱵᱮᱱᱟᱣ ᱠᱟᱱᱟ, ᱢᱟᱱᱮ ᱮᱴᱟᱜ ᱡᱟᱹᱛᱤ ᱦᱚᱸᱠᱚ ᱟᱸᱡᱚᱢᱮᱫᱼᱟ ᱥᱮᱨᱮᱧ᱾ ᱟᱫᱚ ᱱᱚᱣᱟ ᱤᱝᱞᱤᱥ ᱥᱮᱨᱮᱧ ᱨᱮᱱᱟᱜ ᱠᱚᱵᱷᱟᱨ ᱟᱸᱡᱚᱢ ᱟᱸᱡᱚᱢ ᱛᱮ ᱟᱵᱚᱣᱟᱜ ᱥᱟᱱᱛᱟᱲ ᱥᱮᱨᱮᱧ ᱦᱚᱸᱠᱚ ᱟᱸᱡᱚᱢᱮᱫᱼᱟ᱾ ᱡᱮᱦᱮᱛᱩ ᱠᱚ ᱧᱮᱞᱟ ᱱᱚᱣᱟ ᱪᱮᱱᱮᱞ ᱨᱮᱢᱟ ᱟᱹᱰᱤ ᱤᱱᱴᱟᱨᱮᱥᱴᱤᱝ ᱤᱱᱴᱟᱨᱮᱥᱴᱤᱝ ᱢᱤᱭᱩᱡᱤᱠ ᱢᱮᱱᱟᱜᱼᱟ, ᱩᱱᱠᱩ ᱟᱠᱚ ᱴᱷᱮᱱ ᱢᱟ ᱦᱟᱸᱜ ᱱᱚᱣᱟ ᱢᱟ ᱠᱚᱢᱚᱱ ᱵᱟᱝ ᱠᱟᱱᱟ᱾ ᱛᱚ ᱩᱱᱠᱩ ᱴᱷᱮᱱ ᱮᱱᱴᱨᱤ ᱠᱷᱟᱹᱛᱤᱨ ᱛᱮ ᱤᱝᱞᱤᱥ ᱥᱮᱨᱮᱧ ᱠᱚᱵᱷᱟᱨ ᱥᱮᱨᱮᱧ ᱫᱚ ᱠᱚᱨᱟᱣ᱾ ᱟᱨ ᱚᱱᱟ ᱛᱟᱞᱟᱛᱮ ᱟᱵᱚᱣᱟᱜ ᱥᱮᱨᱮᱧᱴᱟᱜ ᱜᱞᱳᱵᱟᱞᱟᱭᱡᱮᱥᱚᱱ ᱨᱮᱱᱟᱜ ᱢᱤᱫᱴᱟᱝ ᱚᱯᱥᱚᱱ, ᱢᱟᱱᱮ ᱡᱟᱭᱜᱟ ᱛᱮᱭᱟᱨᱚᱜ ᱠᱟᱱᱟ᱾ ᱛᱚ ᱚᱱᱮ ᱚᱱᱟ ᱡᱤᱱᱤᱥ ᱠᱷᱟᱹᱛᱤᱨ ᱛᱮᱜᱮ ᱱᱟᱦᱟᱜ ᱤᱝᱞᱤᱥ ᱥᱮᱨᱮᱧ ᱠᱚᱦᱚᱸ ᱵᱮᱱᱟᱣ᱾ ᱟᱨ ᱫᱚᱥᱟᱨ ᱠᱟᱛᱷᱟ ᱦᱩᱭᱱᱟ, ᱟᱵᱚᱨᱮᱱ ᱦᱚᱲ ᱦᱚᱸ ᱟᱹᱰᱤ ᱦᱚᱲ ᱵᱟᱠᱚ ᱵᱟᱰᱟᱭᱟ ᱡᱮ ᱟᱵᱚ ᱦᱚᱸ ᱤᱝᱞᱤᱥ ᱥᱮᱨᱮᱧ ᱠᱚᱵᱚᱱ ᱥᱮᱨᱮᱧ ᱫᱟᱲᱮᱭᱟᱜ ᱜᱮᱭᱟ ᱢᱮᱱᱛᱮ᱾ ᱵᱟᱲᱟᱭᱟᱠᱚ, ᱟᱹᱰᱤ ᱦᱚᱲ ᱫᱚᱠᱚ ᱵᱟᱲᱟᱭᱟ, ᱟᱵᱚ ᱫᱚ ᱚᱱᱟ ᱠᱚᱫᱚ ᱚᱦᱚ ᱠᱮᱵᱚᱱᱟ᱾ ᱥᱮ ᱵᱟᱝᱠᱷᱟᱱ ᱟᱹᱰᱤ ᱦᱚᱲ ᱫᱚᱠᱚ ᱢᱚᱱᱮᱭᱟ ᱤᱝᱞᱤᱥ ᱜᱚᱫᱮᱜᱼᱟᱭ᱾ ᱱᱮᱜᱮᱴᱤᱵᱷ ᱛᱮᱦᱚᱸ ᱠᱚ ᱧᱮᱞᱟ, ᱯᱚᱡᱤᱴᱤᱵᱷ ᱛᱮᱦᱚᱸ ᱠᱚ ᱧᱮᱞᱟ, ᱡᱷᱚᱛᱚ ᱨᱚᱠᱚᱢ ᱞᱮᱠᱟᱱ ᱦᱚᱲ ᱢᱮᱱᱟᱜ ᱠᱚ ᱛᱟᱵᱚᱱᱟ᱾ ᱛᱚ ᱚᱱᱟ ᱫᱚ ᱚᱱᱮ ᱚᱱᱠᱟ, ᱟᱫᱚ ᱡᱟᱦᱟᱸᱭ ᱜᱮ ᱱᱟᱜ ᱠᱚ ᱢᱚᱱᱮ ᱡᱮ ᱵᱟᱝᱟ ᱤᱝᱞᱤᱥ ᱥᱮᱨᱮᱧ ᱦᱚᱸᱵᱚᱱ ᱫᱟᱲᱮᱭᱟᱜ ᱜᱮᱭᱟ, ᱤᱝᱞᱤᱥ ᱥᱮᱨᱮᱧ ᱞᱮᱠᱟᱱᱟᱜ ᱠᱳᱣᱟᱞᱤᱴᱤ ᱢᱤᱭᱩᱡᱤᱠ ᱦᱚᱸᱵᱚᱱ ᱮᱢ ᱫᱟᱲᱮᱭᱟᱜ ᱜᱮᱭᱟ, ᱟᱨ ᱟᱵᱚ ᱴᱷᱮᱱ ᱫᱚ ᱮᱵᱤᱞᱤᱴᱤ ᱢᱮᱱᱟᱜᱼᱟ, ᱠᱳᱣᱟᱞᱤᱴᱤ ᱫᱚ ᱢᱮᱱᱟᱜ ᱛᱟᱵᱚᱱᱟ, ᱵᱮᱱᱟᱣ ᱫᱟᱲᱮᱭᱟᱜᱼᱟ ᱵᱚᱱ᱾ ᱤᱱᱟᱹ ᱴᱩᱠᱩ ᱫᱚ ᱫᱮᱠᱷᱟᱣ ᱞᱟᱹᱠᱛᱤ ᱠᱟᱱ ᱜᱮᱭᱟ ᱟᱵᱚᱨᱮᱱ ᱧᱮᱧᱮᱞᱤᱭᱟᱹ ᱠᱚᱴᱷᱮᱱ ᱦᱩᱭᱩᱜ ᱠᱤ ᱮᱴᱟᱜ ᱚᱰᱤᱭᱮᱱᱥ ᱠᱚᱴᱷᱮᱱ ᱦᱩᱭᱩᱜ᱾ ᱟᱫᱚ ᱚᱱᱟ ᱡᱤᱱᱤᱥ ᱜᱮ, ᱟᱫᱚ ᱚᱱᱟ ᱠᱚ ᱫᱮᱠᱷᱟᱣ ᱠᱷᱟᱹᱛᱤᱨ ᱛᱮᱜᱮ ᱚᱸᱰᱮ ᱫᱚ ᱟᱨᱱᱤᱝ ᱠᱚᱭᱚᱜ ᱞᱮᱠᱷᱟᱱ ᱫᱚ ᱵᱟᱝ ᱜᱟᱱᱚᱜᱼᱟ᱾ ᱚᱸᱰᱮ ᱫᱚ ᱥᱩᱫᱷᱩ ᱥᱟᱵᱥᱠᱨᱟᱭᱵᱟᱨ ᱵᱟᱹᱲᱛᱤᱜᱼᱟ, ᱵᱷᱤᱣᱟᱨ ᱠᱚ ᱵᱟᱹᱲᱛᱤᱜᱼᱟ᱾ ᱛᱚ ᱚᱱᱠᱟ ᱜᱮ ᱟᱹᱵᱤᱱ ᱦᱚᱸ, ᱟᱯᱮ ᱦᱚᱸ ᱡᱟᱦᱟᱸ ᱠᱚᱯᱮ ᱠᱚᱵᱷᱟᱨᱮᱫ ᱠᱷᱟᱱ ᱠᱚᱵᱷᱟᱨ ᱯᱮ᱾ ᱠᱚᱵᱷᱟᱨ ᱢᱟᱱᱮ ᱫᱚ ᱟᱨᱱᱤᱝ ᱵᱟᱝ ᱦᱩᱭᱩᱜ ᱨᱮᱦᱚᱸ ᱚᱥᱩᱵᱤᱫᱷᱟ ᱫᱚ ᱵᱟᱝ ᱠᱟᱱᱟ, ᱢᱮᱱᱠᱷᱟᱱ ᱫᱚ ᱪᱮᱱᱮᱞ ᱴᱟᱜ ᱛᱚ ᱜᱨᱳᱜᱼᱟ, ᱦᱚᱲ ᱛᱚᱠᱚ ᱵᱟᱰᱟᱭᱟ ᱱᱩᱭ ᱵᱷᱟᱹᱜᱤ ᱥᱮᱨᱮᱧᱟᱭ, ᱱᱚᱜᱼᱚ ᱱᱟ ᱢᱟᱲᱟᱝ ᱩᱫᱩᱜ ᱫᱚᱨᱠᱟᱨ ᱠᱟᱱᱟ᱾ ᱛᱚ ᱱᱚᱜᱼᱚ ᱱᱚᱝᱠᱟᱱ ᱠᱟᱛᱷᱟ᱾ ᱟᱪᱪᱷᱟ, ᱢᱟ ᱮᱱᱠᱷᱟᱱ ᱮᱠᱫᱚᱢ 1 ᱜᱷᱚᱱᱴᱟ ᱦᱩᱭ ᱩᱛᱟᱹᱨ ᱜᱚᱫ ᱮᱱᱟ, ᱟᱫᱚ ᱵᱚᱱ ᱢᱩᱪᱟᱹᱫᱟ᱾ ᱢᱩᱪᱟᱹᱫ ᱨᱮ ᱫᱚᱥᱨᱟ ᱠᱟᱨᱛᱮ ᱤᱱᱟᱹᱜᱤᱧ ᱢᱮᱱᱟ ᱡᱮ 2021 ᱥᱟᱱᱟᱢ ᱦᱚᱲᱟᱜ ᱵᱷᱟᱹᱜᱤ ᱪᱟᱞᱟᱜ ᱛᱟᱵᱚᱱ ᱢᱟ᱾ ᱟᱨ ᱡᱟᱦᱟᱸᱭ ᱠᱚ ᱵᱚᱱ ᱵᱟᱰᱟᱭ ᱵᱟᱵᱚᱱ ᱵᱟᱰᱟᱭ, ᱵᱟᱰᱟᱭ ᱦᱚᱪᱚ ᱠᱚ ᱢᱟᱵᱚᱱ ᱡᱮ ᱟᱵᱚᱣᱟᱜ 1 ᱛᱟᱹᱨᱤᱠᱷ ᱦᱤᱞᱳᱜ, ᱢᱟᱱᱮ ᱱᱤᱭᱩ ᱤᱭᱟᱨ ᱨᱮᱱᱟᱜ, ᱦᱮᱯᱤ ᱱᱤᱭᱩ ᱤᱭᱟᱨ ᱨᱮ, ᱢᱟᱱᱮ ᱯᱩᱭᱞᱩ ᱫᱤᱱ ᱨᱮ ᱟᱵᱚᱣᱟᱜ ᱫᱚ ᱫᱩᱠᱟᱱ ᱫᱤᱱ ᱠᱟᱱᱟ᱾ ᱟᱨ ᱚᱱᱟ ᱫᱩᱠᱟᱱ ᱫᱤᱱ ᱥᱳᱥᱟᱞ ᱢᱤᱰᱤᱭᱟ ᱛᱟᱞᱟᱛᱮ ᱛᱤᱱᱟᱹᱜ ᱵᱚᱱ ᱯᱟᱥᱱᱟᱣᱟ, ᱩᱱᱟᱹᱜ ᱱᱟᱯᱟᱭᱚᱜᱼᱟ ᱡᱮ ᱵᱟᱝᱟ ᱱᱚᱣᱟ ᱨᱮ ᱟᱵᱚᱨᱮᱱ ᱦᱚᱲ ᱱᱩᱱᱟᱹᱜ ᱦᱚᱲ ᱠᱚ ᱜᱩᱞᱤ ᱜᱚᱡ ᱦᱚᱪᱚ ᱞᱮᱱᱟ, ᱱᱚᱣᱟ ᱦᱚᱸ ᱦᱤᱲᱤᱧ ᱞᱮᱠᱷᱟᱱ ᱵᱟᱝ ᱜᱟᱱᱚᱜᱼᱟ᱾ ᱡᱟᱛᱮ ᱩᱱᱠᱩᱣᱟᱜ ᱟᱛᱢᱟ ᱥᱟᱱᱛᱤ ᱞᱟᱹᱜᱤᱫ ᱛᱮ ᱢᱳᱢᱵᱟᱛᱤ ᱛᱮ ᱦᱩᱭᱩᱜ ᱥᱮ ᱵᱟᱝᱠᱷᱟᱱ ᱡᱟᱦᱟᱱᱟᱜ ᱞᱮᱠᱟᱱᱟᱜ ᱯᱤᱠᱪᱟᱨ ᱜᱮ ᱮᱢ ᱠᱟᱛᱮ ᱟᱵᱚ ᱵᱚᱱ ᱥᱮᱭᱟᱨ ᱢᱟ᱾ ᱛᱟᱦᱚᱞᱮ ᱠᱷᱟᱱ ᱚᱱᱟ ᱡᱤᱱᱤᱥ ᱟᱨᱦᱚᱸ, ᱚᱱᱟ ᱵᱚᱱ ᱡᱟᱹᱥᱛᱤ ᱦᱚᱲ ᱴᱷᱮᱱ ᱵᱚᱱ ᱥᱮᱴᱮᱨ ᱦᱚᱪᱚᱭᱟ᱾ ᱚᱱᱟ ᱢᱤᱫᱴᱟᱝ ᱠᱩᱨᱩᱢᱩᱴᱩ ᱛᱟᱦᱮᱱ ᱢᱟ᱾ ᱟᱨ ᱚᱱᱟ ᱥᱟᱶ ᱥᱟᱶᱛᱮ ᱱᱟᱣᱟ ᱥᱮᱨᱢᱟ ᱦᱚᱸ ᱱᱟᱯᱟᱭ ᱪᱟᱞᱟᱜ ᱢᱟ᱾ ᱟᱨ 2020 ᱦᱚᱸᱵᱚᱱ ᱵᱤᱫᱟᱹᱭ ᱠᱮᱜᱼᱟ ᱡᱟᱦᱟᱸ ᱞᱮᱠᱟ ᱠᱟᱛᱮ᱾ ᱱᱚᱝᱠᱟᱱ ᱫᱤᱱ ᱡᱟᱛᱮ ᱛᱟᱭᱚᱢ ᱫᱟᱨᱟᱢ ᱟᱞᱚᱢ ᱧᱮᱞ ᱦᱩᱭᱩᱜ ᱛᱟᱵᱚᱱ ᱢᱟ, ᱱᱚᱣᱟ ᱦᱚᱸᱵᱚᱱ ᱟᱥᱚᱜᱼᱟ᱾ ᱡᱟᱛᱮ ᱚᱱᱟ ᱩᱭᱦᱟᱹᱨ ᱠᱚ ᱫᱚᱦᱚ ᱠᱟᱛᱮ ᱜᱮ ᱛᱮᱦᱮᱧᱟᱜ ᱱᱚᱣᱟ ᱞᱟᱭᱤᱵᱷ ᱫᱚ ᱵᱚᱱ ᱢᱩᱪᱟᱹᱫᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱡᱚᱦᱟᱨ᱾